ᱡᱚᱦᱟᱨ, ᱤᱧ ᱞᱚᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱫᱟᱨᱟᱢ᱾ ᱮᱱᱛᱮ ᱠᱷᱟᱱ ᱜᱟᱯᱟᱞᱢᱟᱨᱟᱣ ᱨᱮᱱᱟᱜ ᱥᱟᱛᱟᱢ ᱛᱤᱦᱤᱧ ᱫᱚ ᱥᱟᱶᱦᱮᱫ ᱠᱟᱱ ᱛᱟᱵᱚᱱᱟ᱾ ᱪᱮᱫᱟᱜ ᱥᱮ ᱛᱤᱦᱤᱧ ᱦᱚᱸ ᱟᱵᱚ ᱡᱩᱫᱤ ᱵᱚᱱ ᱧᱮᱞᱟ, ᱢᱤᱫᱴᱟᱝ ᱥᱟᱶᱛᱟ ᱨᱮᱱᱟᱜ ᱟᱹᱨᱥᱤ ᱫᱚ ᱥᱟᱶᱦᱮᱫ ᱜᱮ ᱠᱟᱱᱟ᱾ ᱟᱨ ᱚᱱᱟ ᱥᱟᱶᱦᱮᱫ ᱟᱭᱢᱟ ᱫᱤᱱ ᱠᱷᱚᱱ ᱟᱵᱚ ᱥᱟᱞᱟᱜ ᱥᱟᱶ ᱥᱟᱶᱛᱮ ᱦᱮᱡ ᱟᱹᱜᱩ ᱟᱠᱟᱱ ᱛᱮ ᱚᱱᱟ ᱥᱟᱶᱦᱮᱫ ᱵᱚᱱ ᱢᱮᱛᱟᱣᱟᱜ ᱠᱟᱱᱟ᱾ ᱦᱚᱲ ᱦᱚᱯᱚᱱᱟᱜ ᱥᱮ ᱮᱴᱟᱜ ᱦᱚᱯᱚᱱ ᱠᱚᱦᱚᱸ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱚᱣᱟᱜ ᱦᱚᱸ ᱥᱟᱶᱦᱮᱫ ᱢᱮᱱᱟᱜ ᱟᱠᱟᱫᱟ᱾ ᱢᱮᱱᱫᱚ ᱩᱱᱠᱩᱣᱟᱜ ᱚᱞ ᱥᱟᱶᱦᱮᱫ, ᱨᱚᱲ ᱥᱟᱶᱦᱮᱫ ᱵᱟᱱᱟᱨ ᱢᱮᱱᱟᱜ ᱟᱠᱟᱫ ᱛᱟᱠᱚᱣᱟ᱾ ᱟᱵᱚᱣᱟᱜ ᱦᱚᱸ ᱢᱮᱱᱟᱜ ᱟᱠᱟᱫᱟ᱾ ᱯᱨᱚᱛᱤᱴᱤ ᱡᱟᱹᱛ ᱨᱮᱱ ᱦᱚᱲᱟᱜ ᱜᱮ, ᱯᱨᱚᱛᱤᱴᱤ ᱯᱟᱹᱨᱥᱤ ᱨᱮᱱ ᱦᱚᱲᱟᱜ ᱜᱮ ᱡᱟᱦᱟᱸ ᱥᱟᱶᱦᱮᱫ ᱠᱟᱱ ᱛᱟᱠᱚᱣᱟ, ᱚᱱᱟ ᱫᱚ ᱨᱚᱲ ᱥᱟᱶᱦᱮᱫ ᱥᱮ ᱦᱚᱲ ᱥᱟᱶᱦᱮᱫ ᱠᱷᱚᱱᱟᱜ ᱜᱮ ᱦᱮᱡ ᱟᱠᱟᱱᱟ᱾ ᱢᱮᱱᱫᱚ ᱯᱳᱭᱞᱳ ᱫᱚ ᱚᱞ ᱵᱮᱞ ᱨᱮᱱᱟᱜ ᱡᱟᱦᱟᱱᱟᱜ ᱵᱚᱱᱫᱮᱡᱽ ᱵᱟᱝ ᱛᱟᱦᱮᱸ ᱠᱟᱱᱟ᱾ ᱟᱨ ᱩᱱ ᱠᱷᱚᱱᱟᱜ ᱦᱮᱡ ᱟᱠᱟᱱᱟ, ᱵᱟᱹᱭ ᱵᱟᱹᱭ ᱛᱮ ᱚᱞ ᱨᱮ ᱠᱚᱱᱵᱷᱟᱨᱴ ᱟᱠᱟᱱᱟ, ᱵᱟᱹᱭ ᱵᱟᱹᱭ ᱛᱮ ᱱᱚᱣᱟ ᱚᱞ ᱛᱚᱞ ᱮᱛᱚᱦᱚᱵ ᱟᱠᱟᱱᱟ᱾ ᱴᱷᱤᱠ ᱱᱚᱣᱟ ᱵᱟᱵᱚᱫ ᱛᱮᱜᱮ ᱜᱟᱞᱢᱟᱨᱟᱣ ᱨᱮᱱᱟᱜ ᱢᱮᱱᱟᱜ ᱟᱠᱟᱫᱟ᱾ ᱢᱮᱱᱫᱚ ᱛᱤᱦᱤᱧ ᱦᱚᱸᱜᱼᱚᱭ ᱱᱚᱣᱟ ᱥᱟᱶᱦᱮᱫ ᱪᱟᱨᱪᱟᱣ ᱪᱟᱨᱪᱟᱣ ᱛᱮ ᱥᱟᱱᱟᱢ ᱯᱟᱹᱨᱥᱤ ᱨᱮᱱᱟᱜ ᱥᱟᱶᱦᱮᱫ ᱢᱩᱨᱟᱹᱭ ᱥᱮ ᱥᱟᱶᱦᱮᱫ ᱵᱟᱜᱟᱱ ᱟᱹᱰᱤ ᱪᱮᱨᱦᱟ ᱧᱮᱞᱚᱜᱚᱜ ᱠᱟᱱᱟ, ᱥᱟᱡᱟᱣ ᱟᱠᱟᱱᱟ, ᱥᱟᱯᱲᱟᱣ ᱟᱠᱟᱱᱟ᱾ ᱚᱱᱟ ᱞᱮᱠᱟᱨᱮ ᱥᱟᱦᱤᱛᱛᱚ ᱮᱠᱟᱰᱮᱢᱤ ᱯᱟᱦᱴᱟ ᱥᱮᱫ ᱠᱷᱚᱱ ᱡᱟᱣ ᱥᱮᱨᱢᱟ ᱜᱮ ᱱᱚᱣᱟ ᱥᱟᱶᱦᱮᱫ ᱪᱟᱨᱪᱟᱣ ᱨᱮ ᱟᱯᱱᱟᱨᱟᱜ ᱮᱱᱮᱢ ᱠᱷᱟᱹᱛᱤᱨ ᱛᱮ ᱡᱩᱣᱟᱹᱱ ᱠᱚ ᱥᱤᱨᱯᱟᱹ ᱠᱚ ᱧᱟᱢᱟ, ᱧᱟᱢᱟᱠᱚ, ᱜᱤᱫᱽᱨᱟᱹ ᱥᱟᱶᱦᱮᱫ ᱞᱟᱹᱜᱤᱫ ᱥᱤᱨᱯᱟᱹ ᱠᱚ ᱧᱟᱢᱟ᱾ ᱱᱚᱝᱠᱟ ᱜᱮ ᱟᱨᱦᱚᱸ ᱟᱭᱢᱟ ᱥᱤᱨᱯᱟᱹ ᱠᱚ ᱢᱮᱱᱟᱜ ᱟᱠᱟᱫᱟ ᱮᱠᱟᱰᱮᱢᱤ ᱯᱟᱦᱴᱟ ᱥᱮᱫ ᱠᱷᱚᱱ, ᱡᱟᱦᱟᱸ ᱠᱷᱟᱹᱛᱤᱨ ᱛᱮ ᱟᱨᱠᱤ ᱥᱤᱨᱯᱟᱹ ᱠᱚ ᱪᱟᱞ ᱟᱠᱚᱣᱟ ᱚᱱᱚᱞᱤᱭᱟᱹ, ᱚᱱᱚᱬᱦᱤᱭᱟᱹ ᱠᱚ, ᱥᱟᱱᱟᱢ ᱠᱚᱜᱮ, ᱡᱟᱦᱟᱸᱭ ᱠᱚ ᱚᱞ ᱵᱮᱞ ᱥᱟᱞᱟᱜ ᱡᱚᱯᱲᱟᱣ ᱢᱮᱱᱟᱜ ᱠᱚᱣᱟ, ᱡᱟᱦᱟᱸᱭ ᱚᱞ ᱛᱚᱞ ᱠᱟᱛᱮ ᱥᱟᱶᱦᱮᱫ ᱢᱩᱨᱟᱹᱭ ᱠᱚ ᱦᱟᱨᱟ ᱵᱩᱨᱩᱭᱮᱫᱟ᱾ ᱴᱷᱤᱠ ᱚᱱᱠᱟ ᱜᱮ ᱥᱟᱱᱛᱟᱲᱤ ᱥᱟᱶᱦᱮᱫ ᱨᱮᱦᱚᱸ ᱚᱱᱟ ᱦᱟᱨᱟ ᱵᱩᱨᱩ ᱥᱮ ᱮᱱᱮᱢ ᱟᱭᱢᱟ ᱜᱟᱱ ᱚᱱᱚᱞᱤᱭᱟᱹᱣᱟᱜ ᱢᱮᱱᱟᱜ ᱟᱠᱟᱫᱟ, ᱚᱱᱟ ᱨᱮᱱᱟᱜ ᱢᱟᱹᱱ ᱦᱚᱸᱠᱚ ᱧᱟᱢᱟ, ᱮᱴᱟᱜ ᱯᱟᱹᱨᱥᱤ ᱨᱮᱱᱟᱜ ᱦᱚᱸ ᱢᱮᱱᱟᱜ ᱟᱠᱟᱫᱟ᱾ ᱱᱤᱭᱟᱹ ᱥᱮᱨᱢᱟ ᱦᱚᱸ 23 ᱜᱚᱴᱟᱝ ᱯᱟᱹᱨᱥᱤ ᱨᱮ, 23 ᱜᱚᱴᱟᱝ ᱯᱟᱹᱨᱥᱤ ᱥᱟᱶᱦᱮᱫ, ᱯᱟᱹᱨᱥᱤ ᱨᱮᱱᱟᱜ ᱥᱟᱶᱦᱮᱫ ᱪᱟᱨᱪᱟᱣ ᱟᱠᱟᱱᱟ ᱥᱮ ᱯᱟᱹᱨᱥᱤ ᱥᱟᱶᱦᱮᱫ ᱪᱟᱨᱪᱟᱣ ᱠᱷᱟᱹᱛᱤᱨ ᱛᱮ 23 ᱜᱚᱴᱟᱝ ᱚᱱᱚᱞᱤᱭᱟᱹ ᱠᱚ ᱥᱤᱨᱯᱟᱹ ᱠᱚ ᱧᱟᱢ ᱟᱠᱟᱫᱟ, ᱡᱩᱵᱟ ᱮᱣᱟᱨᱰ ᱠᱚ ᱧᱟᱢ ᱟᱠᱟᱫᱟ, ᱱᱚᱣᱟ ᱡᱩᱣᱟᱹᱱ ᱚᱱᱚᱞᱤᱭᱟᱹ ᱠᱚ ᱧᱟᱢ ᱟᱠᱟᱫᱟ᱾ ᱱᱚᱣᱟ 23ᱴᱤ ᱢᱩᱫᱽᱨᱮ ᱥᱟᱱᱛᱟᱲᱤ ᱯᱟᱹᱨᱥᱤ ᱦᱚᱸ ᱛᱟᱦᱮᱸ ᱟᱠᱟᱱᱟ, ᱥᱟᱱᱛᱟᱲᱤ ᱥᱟᱶᱦᱮᱫ ᱦᱚᱸ ᱛᱟᱦᱮᱸ ᱟᱠᱟᱱᱟ᱾ ᱟᱨ ᱟᱹᱰᱤ ᱱᱟᱯᱟᱭ ᱥᱮ ᱟᱹᱰᱤ ᱢᱟᱹᱱ ᱥᱟᱛᱟᱞᱟᱜ, ᱜᱚᱨᱚᱵᱽ ᱥᱟᱛᱟᱞᱟᱜ ᱛᱤᱦᱤᱧ ᱥᱟᱱᱛᱟᱲ ᱦᱚᱯᱚᱱ ᱴᱷᱮᱱ ᱱᱚᱣᱟ ᱢᱤᱫᱴᱟᱝ ᱢᱟᱦᱟ ᱢᱟᱹᱦᱤᱛ ᱠᱟᱱᱟ, ᱫᱤᱱ ᱠᱟᱱᱟ, ᱡᱮ ᱥᱟᱱᱛᱟᱲᱤ ᱜᱟᱢᱟᱢ ᱥᱟᱶᱦᱮᱫ ᱪᱟᱨᱪᱟᱣ ᱨᱮ ᱥᱤᱨᱯᱟᱹᱭ ᱦᱟᱢᱮᱴ ᱠᱮᱫᱟ ᱢᱟᱱᱚᱛᱟᱱᱤ ᱥᱟᱞᱜᱮ ᱦᱟᱸᱥᱫᱟ᱾ ᱜᱟᱢᱟᱢ ᱨᱮᱱᱟᱜ ᱧᱩᱛᱩᱢ ᱫᱚ ᱦᱩᱭᱩᱜᱚᱜ ᱠᱟᱱᱟ ᱡᱟᱱᱟᱢ ᱫᱤᱥᱚᱢ ᱩᱡᱟᱹᱲᱚᱜ ᱠᱟᱱᱟ᱾ ᱛᱤᱦᱤᱧ ᱞᱮᱠᱟᱱ ᱫᱤᱱ ᱨᱮᱱᱟᱜ ᱮᱠᱫᱚᱢ ᱵᱟᱥᱛᱚᱵ ᱪᱤᱛᱟᱹᱨ ᱠᱟᱱᱟ, ᱥᱟᱹᱨᱤᱭᱟᱹᱛ ᱪᱤᱛᱟᱹᱨ ᱠᱟᱱᱟ᱾ ᱡᱟᱱᱟᱢ ᱫᱤᱥᱚᱢ ᱩᱡᱟᱹᱲᱚᱜ ᱠᱟᱱᱟ᱾ ᱚᱠᱟ ᱨᱮᱱᱟᱜ ᱡᱟᱱᱟᱢ ᱫᱤᱥᱚᱢ ᱵᱟᱝ ᱩᱡᱟᱹᱲᱚᱜ ᱠᱟᱱᱟ? ᱜᱚᱴᱟ ᱨᱮᱱᱟᱜ ᱡᱟᱱᱟᱢ ᱫᱤᱥᱚᱢ ᱩᱡᱟᱹᱲᱚᱜ ᱠᱟᱱᱟ᱾ ᱡᱟᱦᱟᱸ ᱨᱮᱜᱮ ᱦᱚᱲ ᱦᱚᱯᱚᱱ ᱢᱮᱱᱟᱜ ᱟᱠᱟᱫ ᱠᱚᱣᱟ, ᱡᱟᱦᱟᱸ ᱨᱮᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱜᱚᱴᱟ ᱠᱷᱚᱱᱟᱜ ᱠᱚ ᱰᱤᱜᱽᱞᱟᱹᱣ ᱴᱟᱺᱰᱤ ᱦᱚᱪᱚᱜᱚᱜ ᱠᱟᱱᱟ᱾ ᱟᱨ ᱱᱚᱣᱟ ᱠᱷᱟᱹᱛᱤᱨ ᱛᱮ ᱱᱚᱝᱠᱟᱱ ᱢᱤᱫᱴᱟᱝ ᱚᱞ ᱡᱚᱠᱷᱚᱱ ᱥᱟᱢᱟᱝ ᱥᱚᱫᱚᱨ ᱟᱠᱟᱱᱟ ᱟᱨ ᱱᱚᱣᱟ ᱨᱮ ᱥᱤᱨᱯᱟᱹ ᱦᱟᱢᱮᱴ ᱠᱷᱟᱹᱛᱤᱨ ᱛᱮ ᱜᱚᱨᱚᱵᱽ ᱦᱚᱸᱭ ᱟᱹᱭᱠᱟᱹᱨ ᱟᱠᱟᱫᱟ, ᱟᱴᱠᱟᱨ ᱟᱠᱟᱫᱟᱭ ᱚᱱᱚᱞᱤᱭᱟᱹ᱾ ᱢᱮᱱᱠᱷᱟᱱ ᱚᱱᱚᱞᱤᱭᱟᱹ ᱢᱟ ᱜᱚᱨᱚᱵᱽ ᱮ ᱟᱴᱠᱟᱨ ᱟᱠᱟᱫ, ᱫᱤᱥᱚᱢ ᱦᱚᱲ ᱦᱚᱸ ᱜᱚᱨᱚᱵᱽ ᱠᱚ ᱟᱴᱠᱟᱨ ᱟᱠᱟᱫᱟ᱾ ᱧᱮᱞᱟᱵᱚᱱ ᱚᱱᱟ ᱨᱮᱱᱟᱜ ᱜᱮ ᱢᱤᱫᱴᱟᱝ ᱦᱩᱰᱤᱧ ᱢᱟᱪᱷᱟ ᱨᱮᱛᱮᱫ᱾ ᱮᱱᱛᱮᱠᱷᱟᱱ ᱱᱚᱣᱟ ᱵᱟᱵᱚᱫ ᱛᱮ ᱟᱭᱢᱟ ᱠᱤᱪᱷᱩ ᱜᱟᱞᱢᱟᱨᱟᱣ ᱨᱮᱱᱟᱜ ᱢᱮᱱᱟᱜ ᱟᱠᱟᱫᱟ, ᱥᱟᱶᱦᱮᱫ ᱵᱟᱵᱚᱫ ᱛᱮ ᱥᱮ ᱱᱚᱣᱟ ᱡᱩᱣᱟᱹᱱ ᱚᱱᱚᱞᱤᱭᱟᱹ ᱞᱮᱠᱟᱛᱮ ᱥᱤᱨᱯᱟᱹᱭ ᱦᱟᱢᱮᱴ ᱟᱠᱟᱫ ᱢᱟᱱᱚᱛᱟᱱᱤ ᱥᱟᱞᱜᱮ ᱦᱟᱸᱥᱫᱟ, ᱩᱱᱤ ᱥᱟᱞᱟᱜ ᱨᱚᱯᱚᱲ ᱨᱮᱱᱟᱜ ᱢᱮᱱᱟᱜ ᱟᱠᱟᱫᱟ᱾ ᱟᱨ ᱟᱵᱚ ᱥᱟᱞᱟᱜ ᱱᱤᱛ ᱡᱚᱯᱲᱟᱣ ᱠᱟᱛᱮ ᱢᱮᱱᱟᱭ ᱠᱟᱫᱮᱭᱟ ᱢᱟᱱᱚᱛᱟᱱᱤ ᱥᱟᱞᱜᱮ ᱦᱟᱸᱥᱫᱟ᱾ ᱟᱭᱢᱟ ᱠᱤᱪᱷᱩ ᱵᱚᱱ ᱨᱚᱯᱚᱲᱟ᱾ ᱟᱨ ᱛᱤᱦᱤᱧ ᱞᱮᱠᱟᱱ ᱫᱤᱱ ᱨᱮ ᱱᱚᱣᱟ ᱥᱤᱨᱳᱯᱟᱭ ᱧᱟᱢ ᱠᱟᱛᱮ ᱥᱟᱹᱨᱤᱜᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱱᱚᱣᱟ ᱵᱟᱵᱚᱫ ᱛᱮᱜᱮ ᱮᱠᱫᱚᱢ ᱦᱩᱰᱤᱧ ᱢᱟᱪᱷᱟ ᱢᱤᱫᱴᱟᱝ ᱠᱩᱠᱞᱤ, ᱡᱮ ᱚᱱᱟ ᱥᱤᱨᱯᱟᱹ ᱧᱟᱢ ᱠᱟᱛᱮ ᱟᱢᱟᱜ ᱟᱹᱭᱠᱟᱹᱣ ᱚᱠᱟ ᱞᱮᱠᱟ? ᱱᱚᱣᱟ ᱥᱤᱨᱯᱟᱹᱧ ᱛᱮᱦᱮᱧ ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱡᱩᱣᱟᱹᱱ ᱚᱱᱚᱞᱤᱭᱟᱹ ᱯᱟᱦᱴᱟ ᱥᱮᱫ ᱠᱷᱚᱱ, ᱛᱮᱦᱮᱧ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱥᱟᱦᱤᱛ ᱟᱠᱟᱫᱮᱢᱤ ᱱᱟᱣᱟ ᱫᱤᱞᱞᱤ ᱯᱟᱦᱴᱟ ᱥᱮᱫ ᱠᱷᱚᱱ ᱡᱟᱦᱟᱸ ᱡᱩᱣᱟᱹᱱ ᱥᱤᱨᱯᱟᱹ 2022 ᱞᱟᱹᱜᱤᱫ ᱛᱮᱠᱚ ᱵᱟᱪᱷᱚᱱ ᱠᱤᱫᱤᱧᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱡᱟᱦᱟᱸ ᱛᱤᱱᱟᱹᱜ ᱜᱮ ᱡᱩᱨᱤ ᱢᱮᱢᱵᱟᱨ ᱠᱚ ᱟᱨ ᱡᱟᱦᱟᱸ ᱠᱚ ᱵᱟᱪᱷᱚᱱ ᱠᱤᱫᱤᱧᱟ, ᱩᱱᱠᱩ ᱤᱧ ᱯᱟᱦᱴᱟ ᱥᱮᱫ ᱠᱷᱚᱱᱟᱜ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱡᱟᱦᱟᱸ ᱫᱚ ᱤᱧᱟᱹᱜ ᱯᱚᱛᱚᱵ ᱡᱟᱱᱟᱢ ᱫᱤᱥᱚᱢ ᱩᱡᱟᱹᱲᱚᱜ ᱠᱟᱱᱟ, ᱚᱱᱟ ᱞᱟᱹᱜᱤᱫ ᱠᱚ ᱵᱟᱪᱷᱚᱱ ᱠᱤᱫᱤᱧᱟ᱾ ᱟᱨ ᱱᱚᱣᱟ ᱯᱚᱛᱚᱵ ᱛᱟᱞᱟᱨᱮ ᱡᱟᱦᱟᱸ ᱜᱤᱧ ᱚᱞ ᱥᱚᱫᱚᱨ ᱟᱠᱟᱫ, ᱚᱱᱟ ᱟᱠᱚ ᱠᱚ ᱵᱩᱡᱷᱟᱹᱣ ᱠᱮᱜᱼᱟ, ᱟᱹᱭᱠᱟᱹᱣ ᱠᱮᱜᱼᱟ ᱠᱚ, ᱚᱱᱟ ᱛᱮᱠᱚ ᱵᱟᱪᱷᱟᱣ ᱥᱚᱫᱚᱨ ᱠᱤᱫᱤᱧᱟ᱾ ᱚᱱᱟ ᱞᱟᱹᱜᱤᱫ ᱟᱭᱢᱟ ᱥᱟᱨᱦᱟᱣ᱾ ᱟᱹᱰᱤ ᱨᱟᱹᱥᱠᱟᱹᱧ ᱵᱩᱡᱷᱟᱹᱣᱟ᱾ ᱮᱠᱟᱞ, ᱜᱚᱨᱚᱵᱽ ᱨᱮᱱᱟᱜ ᱦᱚᱸ ᱠᱟᱱ ᱜᱮᱭᱟ ᱟᱨ ᱥᱟᱨᱦᱟᱣ ᱨᱮᱱᱟᱜ ᱦᱚᱸ ᱠᱟᱱ ᱜᱮᱭᱟ᱾ ᱛᱤᱦᱤᱧ ᱞᱮᱠᱟᱱ ᱫᱤᱱ ᱨᱮ ᱛᱤᱦᱤᱧ ᱡᱟᱦᱟᱸ ᱡᱩᱣᱟ ᱮᱣᱟᱨᱰ ᱧᱟᱢ ᱟᱠᱟᱱᱟ, ᱟᱫᱚ ᱢᱮᱱᱠᱷᱟᱱ ᱱᱚᱣᱟ ᱚᱞ ᱛᱚᱞ ᱵᱟᱵᱚᱫ ᱛᱮᱦᱚᱸ ᱱᱟᱥᱮᱱᱟᱜ ᱢᱤᱫᱴᱟᱝ ᱦᱩᱰᱤᱧ ᱢᱟᱪᱷᱟ ᱠᱩᱠᱞᱤ ᱛᱟᱦᱮᱱᱟ ᱡᱮ ᱱᱚᱣᱟ ᱚᱞ ᱛᱚᱞ ᱛᱤᱥ ᱠᱷᱚᱱ ᱮᱛᱚᱦᱚᱵ ᱟᱠᱟᱱᱟ? ᱱᱚᱣᱟ ᱚᱞ ᱛᱚᱞ ᱫᱚᱧ ᱮᱦᱚᱵ ᱞᱮᱜᱼᱟ, 2018 ᱠᱷᱚᱱᱤᱧ ᱮᱦᱚᱵ ᱞᱮᱜᱼᱟ᱾ 18 ᱠᱷᱚᱱᱤᱧ ᱮᱦᱚᱵ ᱞᱮᱫ ᱛᱮ 20 ᱦᱟᱹᱨᱤᱡ ᱛᱮᱫᱚᱧ ᱠᱚᱢᱯᱞᱤᱴ ᱠᱮᱜᱼᱟ᱾ ᱟᱨ 21 ᱨᱮ ᱪᱷᱟᱯᱟ ᱥᱚᱫᱚᱨ ᱮᱱᱟ ᱛᱮ᱾ 21 ᱨᱮ ᱪᱷᱟᱯᱟ ᱥᱚᱫᱚᱨ ᱠᱮᱜᱼᱟᱹᱧ ᱟᱨ ᱱᱚᱜᱼᱚᱭ ᱱᱟᱦᱟᱜ 22 ᱨᱮ ᱠᱷᱟᱱ ᱜᱮ ᱱᱚᱜᱼᱚᱭ ᱧᱟᱢ ᱠᱮᱜᱼᱟ᱾ ᱦᱳᱭ᱾ ᱮᱱᱛᱮᱠᱷᱟᱱ ᱢᱟᱱᱮ ᱛᱤᱦᱤᱧ ᱱᱚᱣᱟ ᱚᱞ ᱛᱚᱞ ᱵᱟᱵᱚᱫ ᱛᱮ ᱡᱟᱦᱟᱸᱭ ᱡᱩᱨᱤ ᱢᱮᱢᱵᱟᱨ ᱠᱚᱣᱟᱜ ᱦᱚᱸ ᱠᱟᱛᱷᱟ ᱦᱤᱡᱩᱜᱚᱜ ᱠᱟᱱᱟ, ᱥᱮ ᱡᱟᱦᱟᱸᱭ ᱡᱩᱨᱤ ᱢᱮᱢᱵᱟᱨ ᱠᱚ ᱛᱤᱦᱤᱧ ᱥᱟᱞᱜᱮ ᱫᱟᱹᱭ ᱥᱟᱨᱦᱟᱣ ᱮ ᱪᱟᱞ ᱟᱠᱚ ᱠᱟᱱᱟ, ᱩᱱᱠᱩ ᱡᱩᱨᱤ ᱢᱮᱢᱵᱟᱨ ᱠᱚᱣᱟᱜ ᱧᱩᱛᱩᱢ ᱦᱚᱸ ᱱᱟᱥᱮᱱᱟᱜ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱥᱟᱱᱛᱟᱲᱤ ᱨᱮ ᱡᱟᱦᱟᱸᱭ ᱡᱩᱨᱤ ᱢᱮᱢᱵᱟᱨ ᱠᱚᱠᱚ ᱛᱟᱦᱮᱸ ᱠᱟᱱᱟ, ᱛᱟᱦᱮᱸ ᱠᱟᱱᱟᱭ ᱥᱨᱤ ᱵᱟᱫᱚᱞ ᱦᱮᱢᱵᱨᱚᱢ, ᱛᱟᱦᱮᱸ ᱠᱟᱱᱟᱭ ᱥᱨᱤ ᱵᱤᱥᱱᱩ ᱠᱩᱢᱟᱨ ᱢᱩᱨᱢᱩ, ᱛᱟᱦᱮᱸ ᱠᱟᱱᱟᱭ ᱥᱨᱤ ᱴᱷᱟᱠᱩᱨ ᱪᱚᱨᱚᱱ ᱢᱟᱨᱟᱱᱰᱤ, ᱱᱩᱠᱩ ᱠᱚᱠᱚ ᱛᱟᱦᱮᱸ ᱟᱠᱟᱱ ᱛᱟᱦᱮᱸᱫ ᱡᱩᱨᱤ ᱢᱮᱢᱵᱟᱨ ᱞᱮᱠᱟᱛᱮ᱾ ᱟᱨ ᱡᱟᱦᱟᱸ ᱨᱮ ᱡᱩᱣᱟᱹᱱ ᱚᱱᱚᱞᱤᱭᱟᱹ ᱞᱮᱠᱟᱛᱮ ᱥᱚᱨᱮᱥ ᱢᱤᱫᱴᱟᱝ ᱴᱷᱟᱶ ᱦᱟᱢᱮᱴ ᱠᱟᱛᱮ ᱱᱮᱥᱟᱜ ᱥᱮ ᱱᱤᱭᱟᱹ ᱵᱟᱨᱟᱜ ᱥᱤᱨᱯᱟᱹᱭ ᱦᱟᱢᱮᱴ ᱠᱟᱫᱟ᱾ ᱢᱮᱱᱠᱷᱟᱱ ᱫᱟᱹᱭ, ᱱᱚᱣᱟ ᱡᱟᱦᱟᱸ ᱚᱞ ᱠᱟᱱᱟ ᱡᱟᱱᱟᱢ ᱫᱤᱥᱚᱢ ᱩᱡᱟᱹᱲᱚᱜ ᱠᱟᱱᱟ, ᱱᱤᱭᱟᱹ ᱜᱮ ᱯᱳᱭᱞᱳ ᱯᱩᱛᱷᱤ ᱥᱮ ᱱᱚᱣᱟ ᱞᱟᱦᱟ ᱦᱚᱸ ᱯᱩᱛᱷᱤ ᱠᱚ ᱛᱟᱦᱮᱸ ᱠᱟᱱᱟ? ᱵᱟᱝᱟ, ᱱᱚᱣᱟ ᱞᱟᱦᱟ ᱫᱚ ᱯᱩᱛᱷᱤ ᱛᱤᱧ ᱫᱚ ᱵᱟᱭ ᱛᱟᱦᱮᱸ ᱠᱟᱱᱟ᱾ ᱟᱨ ᱱᱚᱣᱟ ᱫᱚ ᱤᱧᱟᱹᱜ ᱯᱳᱭᱞᱳ ᱯᱩᱛᱷᱤ ᱠᱟᱱᱟ᱾ ᱟᱨ ᱱᱚᱣᱟ ᱠᱚ ᱞᱟᱦᱟ ᱫᱚ ᱯᱟᱛᱷᱟᱢ ᱠᱚᱨᱮ ᱜᱮ ᱤᱧᱟᱹᱜ ᱚᱱᱚᱬᱦᱮ ᱠᱚ ᱪᱷᱟᱯᱟ ᱥᱚᱫᱚᱨᱚᱜ ᱠᱟᱱ ᱛᱟᱦᱮᱸ ᱠᱟᱱᱟ᱾ ᱟᱨ ᱤᱧᱟᱹᱜ ᱯᱩᱛᱷᱤ ᱤᱫᱤ ᱠᱟᱛᱮ ᱫᱚ ᱱᱚᱣᱟ ᱜᱮ ᱤᱧᱟᱹᱜ ᱯᱳᱭᱞᱳ ᱯᱩᱛᱷᱤ ᱠᱟᱱᱟ᱾ ᱩᱱᱠᱩ ᱠᱚ ᱱᱟᱥᱮᱱᱟᱜ ᱠᱟᱹᱴᱤᱡ ᱧᱩᱛᱩᱢᱤᱧ ᱞᱟᱹᱭ ᱛᱟᱠᱚᱣᱟ, ᱡᱟᱦᱟᱸᱭ ᱱᱮᱥ ᱱᱤᱭᱟᱹ ᱵᱟᱨ ᱟᱨᱠᱤ ᱟᱢ ᱥᱟᱞᱟᱜ ᱠᱚᱢᱯᱤᱴᱤᱴᱟᱨ ᱞᱮᱠᱟ ᱛᱮᱠᱚ ᱛᱟᱦᱮᱸ ᱠᱟᱱᱟ᱾ ᱛᱟᱦᱮᱸ ᱠᱟᱱᱟᱭ ᱠᱟᱞᱤᱨᱟᱢ ᱢᱩᱨᱢᱩᱭ ᱛᱟᱦᱮᱸ ᱠᱟᱱᱟ, ᱩᱱᱤ ᱢᱤᱫᱴᱟᱝ ᱚᱱᱚᱬᱦᱮ ᱯᱩᱛᱷᱤ ᱠᱷᱟᱹᱛᱤᱨ ᱛᱮ᱾ ᱛᱟᱦᱮᱸ ᱠᱟᱱᱟᱭ ᱨᱟᱡᱤᱵᱽ ᱢᱩᱨᱢᱩᱭ ᱛᱟᱦᱮᱸ ᱠᱟᱱᱟ, ᱩᱱᱤᱭᱟᱜ ᱦᱚᱸ ᱚᱱᱚᱬᱦᱮ ᱯᱩᱛᱷᱤ ᱛᱟᱦᱮᱸ ᱠᱟᱱᱟ᱾ ᱚᱧᱡᱚᱱ ᱠᱚᱨᱢᱚᱠᱟᱨᱮ ᱛᱟᱦᱮᱸ ᱠᱟᱱᱟ ᱚᱱᱚᱬᱦᱮ ᱯᱩᱛᱷᱤ ᱨᱮ᱾ ᱛᱟᱦᱮᱸ ᱠᱟᱱᱟᱭ ᱢᱚᱝᱜᱚᱞ ᱢᱩᱨᱢᱩᱭ ᱛᱟᱦᱮᱸ ᱠᱟᱱᱟ, ᱩᱱᱤᱭᱟᱜ ᱦᱚᱸ ᱚᱱᱚᱬᱦᱮ ᱯᱩᱛᱷᱤ ᱛᱟᱦᱮᱸ ᱠᱟᱱᱟ᱾ ᱫᱟᱥᱨᱟᱛᱷ ᱦᱮᱢᱵᱨᱚᱢᱮ ᱛᱟᱦᱮᱸ ᱠᱟᱱᱟ, ᱩᱱᱤ ᱦᱚᱸ ᱚᱱᱚᱬᱦᱮ ᱯᱩᱛᱷᱤ ᱛᱟᱦᱮᱸ ᱠᱟᱱ ᱛᱟᱭᱟ᱾ ᱟᱨ ᱢᱤᱫᱴᱟᱝ ᱢᱟᱛᱨᱚ ᱱᱚᱵᱷᱮᱞ ᱟᱢᱟᱜ ᱛᱟᱦᱮᱸ ᱠᱟᱱᱟ, ᱟᱨ ᱚᱱᱟᱨᱮ ᱡᱩᱵᱟ ᱮᱣᱟᱨᱰ ᱮᱢ ᱧᱟᱢ ᱟᱠᱟᱫᱟ᱾ ᱱᱚᱣᱟ ᱥᱟᱹᱨᱤᱜᱮ ᱟᱹᱰᱤ ᱜᱚᱨᱚᱵᱽ ᱨᱮᱱᱟᱜ ᱠᱟᱛᱷᱟ ᱠᱟᱱ ᱜᱮᱭᱟ᱾ ᱟᱨ ᱴᱷᱤᱠ ᱱᱚᱝᱠᱟ ᱜᱮ ᱟᱢᱟᱜ ᱚᱞᱚᱜ ᱡᱤᱭᱚᱱ ᱥᱮ ᱚᱞᱚᱱ ᱡᱤᱭᱚᱱ ᱞᱟᱦᱟ ᱤᱫᱤᱜ ᱢᱟ, ᱚᱱᱟ ᱵᱟᱵᱚᱫ ᱛᱮ ᱥᱟᱨᱟ ᱜᱷᱟᱹᱲᱤᱡ ᱟᱸᱥ ᱫᱚ ᱛᱟᱦᱮᱱ ᱜᱮᱭᱟ᱾ ᱢᱮᱱᱠᱷᱟᱱ ᱟᱨᱦᱚᱸ ᱠᱟᱹᱴᱤᱡ ᱟᱢᱟᱜ ᱚᱞᱚᱜ ᱯᱟᱲᱦᱟᱣ ᱵᱟᱵᱚᱫ ᱛᱮᱦᱚᱸ ᱱᱟᱥᱮᱱᱟᱜ ᱵᱟᱰᱟᱭ ᱥᱟᱱᱟᱣᱟ ᱥᱮ ᱵᱟᱰᱟᱭ ᱨᱮᱱᱟᱜ ᱞᱟᱹᱠᱛᱤ ᱢᱮᱱᱟᱜ ᱠᱟᱫᱟ᱾ ᱟᱢᱟᱜ ᱚᱞᱚᱜ ᱡᱤᱭᱚᱱ ᱚᱠᱟ ᱞᱮᱠᱟ ᱛᱟᱦᱮᱸ ᱠᱟᱱ ᱛᱟᱢᱟ? ᱚᱞᱚᱜ ᱡᱤᱭᱚᱱ ᱠᱚ ᱛᱤᱱᱟᱹᱜ ᱫᱩᱠ ᱦᱟᱨᱠᱮᱛ ᱥᱮ ᱛᱤᱱᱟᱹᱜ ᱱᱟᱯᱟᱭ ᱛᱮ ᱟᱨᱠᱤᱢ ᱠᱷᱟᱸᱰᱟᱣ ᱟᱹᱜᱩ ᱠᱟᱫᱟ ᱟᱢᱟᱜ ᱡᱤᱭᱚᱱ ᱠᱟᱹᱦᱱᱤ ᱨᱮ? ᱦᱳᱭ, ᱟᱞᱮ ᱫᱚ ᱚᱲᱟᱜ ᱨᱮ ᱥᱟᱸᱜᱮ ᱵᱚᱭᱦᱟ ᱠᱟᱱᱟᱞᱮ᱾ ᱟᱨ ᱵᱟᱵᱟ ᱵᱟᱭ ᱠᱟᱹᱢᱤ ᱛᱟᱦᱮᱱ, ᱪᱟᱹᱥᱤ ᱠᱟᱱᱟᱞᱮ᱾ ᱟᱨ ᱟᱞᱮ ᱫᱚ ᱥᱟᱸᱜᱮ ᱵᱚᱭᱦᱟ, ᱢᱚᱬᱮ ᱵᱚᱭᱦᱟ ᱠᱚᱛᱮ ᱤᱧ ᱡᱚᱛᱚ ᱠᱷᱚᱱᱤᱧ ᱦᱩᱰᱤᱧᱟ᱾ ᱟᱨ ᱠᱩᱲᱤ ᱫᱚ ᱯᱩᱱ ᱵᱚᱭᱦᱟ ᱟᱞᱮ, ᱟᱨ ᱠᱚᱲᱟ ᱢᱤᱫ ᱵᱚᱭᱦᱟ ᱫᱟᱫᱟ ᱠᱟᱱᱟ᱾ ᱟᱨ ᱤᱧ ᱡᱚᱛᱚ ᱠᱷᱚᱱᱤᱧ ᱦᱩᱰᱤᱧᱟ᱾ ᱟᱨ ᱵᱟᱵᱟ ᱢᱟ ᱵᱟᱭ ᱪᱟᱹᱠᱨᱤᱭᱟ, ᱟᱫᱚ ᱚᱱᱠᱟ ᱛᱮᱜᱮ ᱦᱟᱱᱛᱮ ᱱᱟᱛᱮ ᱠᱟᱛᱮ ᱟᱞᱮ ᱟᱹᱛᱩ ᱥᱠᱩᱞ ᱨᱮᱜᱮᱧ ᱯᱟᱲᱦᱟᱣ ᱟᱠᱟᱫᱼᱟ, ᱥᱚᱢᱩᱫᱟᱭ ᱵᱤᱠᱟᱥ ᱩᱪᱪᱚ ᱵᱤᱫᱽᱫᱟᱞᱚᱭ᱾ ᱚᱸᱰᱮ 10th ᱦᱟᱹᱨᱤᱡ ᱤᱧ ᱯᱟᱲᱦᱟᱣ ᱠᱮᱜᱼᱟ᱾ ᱩᱥᱠᱮ ᱵᱟᱫ ᱤᱱᱴᱟᱨ ᱫᱚ ᱱᱚᱰᱮ ᱜᱳᱵᱤᱱᱫᱯᱩᱨ ᱨᱟᱡᱮᱱᱫᱨᱚ ᱢᱚᱦᱟᱵᱤᱫᱽᱫᱟᱞᱚᱭ ᱠᱷᱚᱱᱤᱧ ᱠᱚᱢᱯᱞᱤᱴ ᱟᱠᱟᱫᱼᱟ᱾ ᱟᱨ ᱤᱱᱟᱹ ᱛᱟᱭᱚᱢ ᱜᱨᱮᱡᱩᱭᱮᱥᱚᱱ ᱫᱚ LBSM college ᱠᱟᱨᱟᱱᱰᱤ ᱠᱷᱚᱱᱤᱧ ᱥᱟᱹᱛ ᱟᱠᱟᱫᱼᱟ᱾ ᱟᱨ ᱚᱸᱰᱮ ᱠᱚᱢᱯᱞᱤᱴ ᱠᱟᱛᱮ 2011 ᱨᱮ ᱜᱷᱟᱴᱥᱤᱞᱟ ᱠᱚᱞᱮᱡᱽ, ᱜᱷᱟᱴᱥᱤᱞᱟ, ᱯᱤᱡᱤᱧ ᱠᱚᱢᱯᱞᱤᱴ ᱟᱠᱟᱫᱼᱟ ᱚᱱᱟ ᱠᱚᱞᱮᱡᱽ ᱠᱷᱚᱱᱟᱜ᱾ ᱟᱨ ᱤᱧ ᱫᱚ ᱯᱟᱲᱦᱟᱣ ᱥᱟᱶ ᱥᱟᱶᱛᱮ, ᱱᱚᱛᱮ ᱪᱮᱫ ᱤᱧ ᱢᱮᱱᱟ, ᱟᱯᱱᱟ ᱥᱟᱭᱤᱰ ᱥᱠᱩᱞ ᱨᱮ ᱜᱤᱫᱽᱨᱟᱹ ᱠᱚᱦᱚᱸᱧ ᱯᱟᱲᱦᱟᱣ ᱠᱚ ᱛᱟᱦᱮᱸᱫ ᱜᱮ᱾ ᱡᱟᱦᱟᱸ ᱞᱮᱠᱟ ᱢᱮᱴᱨᱤᱠ ᱤᱧ ᱯᱟᱥ ᱠᱮᱜᱼᱟ, ᱚᱱᱠᱟ ᱜᱮ ᱴᱤᱭᱩᱥᱚᱱ ᱤᱧ ᱯᱟᱲᱦᱟᱣ ᱠᱚ ᱛᱟᱦᱮᱸᱫ᱾ ᱟᱨ ᱴᱤᱭᱩᱥᱚᱱ ᱯᱟᱲᱦᱟᱣ ᱯᱟᱲᱦᱟᱣ ᱛᱮᱜᱮ ᱚᱱᱟ ᱯᱩᱭᱥᱟᱹ ᱠᱚᱛᱮ ᱜᱮ ᱤᱱᱴᱟᱨ ᱠᱮᱜᱼᱟᱹᱧ᱾ ᱟᱨ ᱤᱱᱟᱹ ᱛᱟᱭᱚᱢ ᱤᱱᱴᱟᱨ ᱡᱚᱠᱷᱚᱱ ᱟᱨᱚ ᱥᱠᱩᱞ ᱨᱮ, ᱯᱨᱟᱭᱵᱷᱮᱴ ᱥᱠᱩᱞ ᱨᱤᱧ ᱯᱟᱲᱦᱟᱣ ᱠᱚ ᱛᱟᱦᱮᱸᱫ᱾ ᱯᱨᱟᱭᱵᱷᱮᱴ ᱥᱠᱩᱞ ᱨᱤᱧ ᱯᱟᱲᱦᱟᱣ ᱠᱚ ᱛᱟᱦᱮᱸᱫ᱾ ᱚᱱᱟ ᱯᱟᱲᱦᱟᱣ ᱯᱟᱲᱦᱟᱣ ᱛᱮ ᱜᱨᱮᱡᱩᱭᱮᱥᱚᱱ ᱤᱧ ᱠᱚᱢᱯᱞᱤᱴ ᱠᱮᱜᱼᱟ᱾ ᱟᱨ ᱯᱤᱡᱤ ᱠᱚᱢᱯᱞᱤᱴ ᱦᱚᱸ ᱚᱱᱟ ᱥᱠᱩᱞ ᱨᱮᱜᱮ ᱯᱟᱲᱦᱟᱣ ᱯᱟᱲᱦᱟᱣ ᱛᱤᱧ ᱠᱚᱢᱯᱞᱤᱴ ᱠᱮᱜᱼᱟ᱾ ᱟᱨ ᱯᱤᱡᱤ ᱡᱟᱦᱟᱸ ᱞᱮᱠᱟᱧ ᱠᱚᱢᱯᱞᱤᱴ ᱠᱮᱜᱼᱟ 2013 ᱨᱮ, ᱤᱱᱟᱹ ᱛᱟᱭᱚᱢ ᱠᱷᱟᱱ ᱜᱮ 2013, 14 ᱠᱷᱚᱱᱟᱜ ᱱᱚᱰᱮ ᱴᱟᱴᱟ ᱥᱴᱤᱞ, TCS ᱯᱟᱦᱴᱟ ᱥᱮᱫ ᱠᱷᱚᱱ ᱡᱟᱦᱟᱸ ᱥᱟᱱᱛᱷᱟᱞᱤ ᱠᱚ ᱥᱮᱱᱴᱟᱨ ᱠᱚᱨᱮ ᱯᱟᱲᱦᱟᱣ ᱪᱟᱞᱟᱜᱼᱟ, ᱚᱸᱰᱮᱧ ᱮᱯᱞᱟᱭ ᱠᱮᱜᱼᱟ, ᱚᱸᱰᱮᱧ ᱠᱟᱹᱢᱤ ᱠᱮᱜᱼᱟ, ᱚᱸᱰᱮᱧ ᱯᱟᱲᱦᱟᱣ ᱠᱮᱫ ᱠᱚᱣᱟ᱾ ᱟᱨ ᱚᱱᱟ ᱚᱸᱰᱮ ᱠᱷᱚᱱ ᱜᱮ ᱛᱟᱭᱚᱢ ᱫᱚ ᱵᱤᱮᱰ ᱤᱧ ᱠᱚᱢᱯᱞᱤᱴ ᱠᱮᱜᱼᱟ᱾ ᱟᱨ ᱚᱸᱰᱮ ᱛᱟᱦᱮᱸ ᱛᱟᱦᱮᱸ ᱠᱷᱚᱱ ᱜᱮ ᱱᱟᱰᱮ ᱪᱟᱠᱩᱞᱤᱭᱟ ᱰᱤᱜᱽᱨᱤ ᱠᱚᱞᱮᱡᱽ ᱨᱤᱧ ᱡᱚᱭᱮᱱ ᱠᱮᱜᱼᱟ ᱱᱤᱛᱚᱜ᱾ ᱟᱨ ᱱᱤᱛᱚᱜ ᱫᱚ ᱠᱚᱱᱴᱤᱱᱤᱭᱩ ᱚᱸᱰᱮ ᱜᱮ ᱢᱤᱱᱟᱹᱧᱟ ᱪᱟᱠᱩᱞᱤᱭᱟ ᱰᱤᱜᱽᱨᱤ ᱠᱚᱞᱮᱡᱽ ᱨᱮᱜᱮ᱾ ᱟᱢ ᱥᱟᱱᱛᱟᱲᱤ ᱛᱮ ᱮᱢᱮ ᱛᱟᱦᱮᱸ ᱠᱟᱱ ᱛᱟᱢᱟ ᱵᱟᱝ? ᱦᱳᱭ, ᱥᱟᱱᱛᱟᱲᱤ ᱛᱮᱜᱮ ᱮᱢᱮ ᱛᱟᱦᱮᱸ ᱠᱟᱱᱟ᱾ ᱟᱨ ᱤᱧᱟᱹᱜ ᱫᱚ ᱥᱟᱱᱛᱟᱲᱤ ᱛᱮ ᱮᱢᱮ ᱛᱟᱦᱮᱸ ᱠᱟᱱᱟ ᱟᱨ ᱵᱤᱮᱰ ᱦᱚᱸ ᱥᱟᱱᱛᱟᱲᱤ ᱛᱮᱜᱮ ᱛᱟᱦᱮᱸ ᱠᱟᱱᱟ᱾ ᱟᱹᱰᱤ ᱚᱱᱟ ᱫᱚ ᱣᱤᱢᱮᱱᱥ, ᱦᱮᱸ, ᱦᱮᱸ᱾ ᱣᱤᱢᱮᱱᱥ ᱠᱚᱞᱮᱡᱽ ᱡᱟᱢᱥᱮᱫᱽᱯᱩᱨ, ᱚᱸᱰᱮ ᱠᱷᱚᱱ ᱵᱤᱮᱰ ᱠᱚᱢᱯᱞᱤᱴ᱾ ᱮᱠᱟᱞ, ᱮᱠᱟᱞ᱾ ᱟᱨ ᱛᱤᱦᱤᱧ ᱟᱭᱢᱟ ᱜᱟᱱ ᱠᱩᱲᱤ ᱜᱤᱫᱽᱨᱟᱹ ᱴᱷᱮᱱ ᱟᱢ ᱫᱚ ᱢᱤᱫᱴᱟᱝ ᱩᱫᱽᱜᱟᱹᱣᱤᱡ ᱞᱮᱠᱟ ᱠᱟᱱᱟᱢ᱾ ᱟᱢ ᱧᱮᱞᱛᱮ ᱟᱹᱰᱤ ᱦᱚᱲ ᱠᱚ ᱥᱮᱬᱟᱭᱟ, ᱚᱱᱟ ᱞᱮᱠᱟᱨᱮ ᱩᱱᱠᱩᱣᱟᱜ ᱦᱚᱸ ᱢᱤᱫᱴᱟᱝ ᱵᱟᱰᱟᱭ ᱨᱮᱱᱟᱜ ᱠᱩᱠᱞᱤ ᱠᱚᱦᱚᱸ ᱢᱮᱱᱟᱜ ᱟᱠᱟᱫ ᱛᱟᱠᱚᱣᱟ᱾ ᱩᱱᱠᱩ ᱯᱟᱦᱴᱟ ᱠᱷᱚᱱᱟᱜ ᱜᱮ ᱢᱤᱫᱴᱟᱝ ᱠᱩᱠᱞᱤ ᱤᱧ ᱦᱚᱸ ᱟᱢ ᱴᱷᱮᱱᱤᱧ ᱫᱚᱦᱚ ᱞᱟᱹᱜᱤᱫᱚᱜᱼᱟ᱾ ᱞᱟᱹᱭᱟᱠᱚ ᱢᱤᱫᱴᱟᱝ ᱠᱩᱲᱤ ᱜᱤᱫᱽᱨᱟᱹ ᱥᱮ ᱢᱤᱫᱴᱟᱝ ᱠᱩᱲᱤ ᱦᱚᱯᱚᱱᱟᱜ ᱟᱭᱢᱟ ᱜᱟᱱ ᱥᱚᱝᱥᱟᱨ ᱨᱮ ᱠᱟᱹᱢᱤ ᱛᱟᱭ᱾ ᱥᱮᱛᱟᱜ ᱨᱮ ᱵᱮᱨᱮᱫ ᱠᱷᱚᱱ ᱮᱛᱚᱦᱚᱵ ᱠᱟᱛᱮ ᱢᱟᱱᱮ ᱪᱷᱚᱸᱪ ᱪᱷᱚᱲᱟ, ᱜᱮᱡ ᱜᱩᱨᱤᱡ, ᱛᱤᱠᱤ ᱥᱚᱵᱚᱫ, ᱤᱥᱤᱱ ᱵᱟᱥᱟᱝ, ᱟᱨᱦᱚᱸ ᱡᱟᱦᱟᱱᱟᱜ ᱠᱟᱹᱢᱤ ᱵᱟᱦᱨᱮ ᱨᱮ ᱢᱮᱱᱟᱜ ᱟᱠᱟᱫᱟ, ᱥᱠᱩᱞ ᱡᱟᱦᱟᱸ ᱞᱮᱠᱟ ᱢᱮᱱᱟᱜ ᱟᱠᱟᱫ ᱛᱟᱢᱟ, ᱚᱱᱟ ᱥᱟᱱᱟᱢ ᱠᱚ ᱠᱟᱹᱢᱤ ᱡᱮ ᱦᱚᱸᱜᱼᱚᱭ ᱩᱱᱟᱹᱜ ᱡᱚᱦᱚᱲ ᱥᱟᱨᱟ ᱜᱷᱟᱹᱲᱤᱡ, ᱢᱮᱱᱠᱷᱟᱱ ᱮᱱ ᱨᱮᱦᱚᱸ ᱦᱚᱸᱜᱼᱚᱭ ᱱᱚᱣᱟ ᱚᱞ ᱵᱮᱞ ᱞᱟᱹᱜᱤᱫ ᱛᱮ ᱚᱠᱛᱚ ᱪᱮᱫ ᱞᱮᱠᱟᱨᱮᱢ ᱩᱰᱩᱠ ᱛᱟᱦᱮᱸᱫ? ᱚᱱᱮᱧ ᱞᱟᱹᱭ ᱠᱮᱫ, ᱱᱩᱱᱟᱹᱜ ᱰᱷᱮᱨ ᱠᱟᱹᱢᱤ ᱛᱟᱦᱮᱱ ᱛᱩᱞᱩᱡ, ᱢᱮᱱᱠᱷᱟᱱ ᱚᱲᱟᱜ ᱨᱮ ᱥᱟᱸᱜᱮ ᱵᱚᱭᱦᱟ, ᱟᱨ ᱡᱚᱛᱚ ᱠᱷᱚᱱᱤᱧ ᱦᱩᱰᱤᱧᱟ, ᱮᱱᱠᱷᱟᱱ ᱱᱤᱡᱮᱨ ᱵᱷᱟᱜᱽ, ᱢᱟᱱᱮ, ᱡᱚᱛᱚ ᱦᱚᱲ ᱠᱟᱹᱢᱤ ᱦᱩᱭᱩᱜ ᱜᱮᱭᱟ᱾ ᱟᱨ ᱠᱩᱲᱤ ᱵᱚᱭᱦᱟ ᱥᱟᱸᱜᱮᱢ ᱛᱟᱦᱮᱱ ᱠᱷᱟᱡ ᱫᱚ ᱵᱟᱢ ᱠᱟᱹᱢᱤ ᱞᱮᱠᱷᱟᱡ ᱫᱚ, ᱚᱱᱮ ᱚᱠᱚᱭ ᱢᱮᱱ ᱠᱟᱛᱷᱟ ᱛᱮ ᱱᱮᱭᱟᱣ ᱠᱷᱟᱹᱯᱟᱹᱨᱤ ᱦᱚᱸ ᱦᱩᱭᱩᱜᱼᱟ᱾ ᱦᱮᱸ᱾ ᱟᱢ ᱫᱚ ᱵᱟᱢ ᱠᱟᱹᱢᱤ ᱠᱟᱱᱟ, ᱟᱞᱮ ᱜᱮᱞᱮ ᱠᱟᱹᱢᱤ ᱠᱟᱱᱟ, ᱟᱢ ᱫᱚ ᱤᱥᱤᱱ ᱫᱟᱠᱟ ᱨᱮᱢ ᱪᱮᱯᱚᱜ ᱠᱟᱱᱟ᱾ ᱮᱱᱠᱷᱟᱱ ᱚᱱᱟ ᱦᱤᱥᱟᱹᱵ ᱛᱮ ᱚᱲᱟᱜ ᱨᱮᱦᱚᱸ ᱠᱟᱹᱢᱤ ᱦᱩᱭᱩᱜ ᱜᱮᱭᱟ, ᱠᱟᱹᱢᱤ ᱥᱟᱹᱛ ᱠᱟᱛᱮ ᱵᱟᱦᱨᱮ ᱦᱚᱸ ᱪᱟᱞᱟᱜ ᱦᱩᱭᱩᱜᱼᱟ᱾ ᱱᱤᱡᱮᱨᱟᱜ ᱦᱚᱸ ᱧᱮᱞ ᱦᱩᱭᱩᱜᱼᱟ, ᱟᱨ ᱚᱠᱛᱚ ᱨᱮ ᱵᱟᱹᱫᱽ ᱦᱚᱸ ᱪᱟᱞᱟᱜ ᱦᱩᱭᱩᱜᱼᱟ, ᱦᱩᱲᱩ ᱤᱨ ᱦᱚᱸ ᱪᱟᱞᱟᱜ ᱦᱩᱭᱩᱜᱼᱟ᱾ ᱮᱱᱠᱷᱟᱱ ᱡᱚᱛᱚᱣᱟᱜ ᱠᱟᱹᱢᱤ ᱥᱟᱹᱛ ᱠᱟᱛᱮᱫ ᱜᱮ ᱱᱚᱣᱟ ᱨᱮᱦᱚᱸ ᱞᱟᱦᱟᱜ ᱦᱩᱭ ᱟᱠᱟᱱᱟ᱾ ᱟᱫᱚ ᱢᱤᱫ ᱠᱟᱛᱷᱟ ᱢᱮᱱ ᱥᱟᱱᱟᱧᱟ, ᱡᱩᱫᱤ ᱤᱪᱪᱷᱟ ᱛᱟᱦᱮᱱᱟ ᱚᱞ ᱯᱟᱲᱦᱟᱣ ᱨᱮᱭᱟᱜ, ᱮᱱᱠᱷᱟᱱ ᱱᱚᱣᱟ ᱡᱟᱦᱟᱸ ᱥᱟᱭᱤᱰ ᱛᱮ ᱡᱟᱦᱟᱸ ᱚᱲᱟᱜ ᱫᱩᱣᱟᱹᱨ ᱨᱮᱭᱟᱜ ᱠᱟᱹᱢᱤ, ᱚᱱᱟ ᱫᱚ ᱨᱩᱠᱟᱣᱟᱴ ᱵᱟᱭ ᱮᱢᱟ᱾ ᱢᱚᱱᱮ ᱞᱟᱜᱟᱣ ᱞᱮᱠᱷᱟᱱ ᱚᱲᱟᱜ ᱨᱮᱭᱟᱜ ᱦᱚᱸᱢ ᱠᱟᱹᱢᱤᱭᱟ ᱟᱨ ᱱᱟᱛᱮ ᱱᱤᱡᱮᱨᱟᱜ ᱦᱚᱸᱢ ᱠᱟᱹᱢᱤᱭᱟ᱾ ᱮᱠᱟᱞ᱾ ᱟᱨ ᱠᱟᱹᱢᱤ ᱥᱟᱹᱛ ᱠᱟᱛᱮᱫ ᱦᱚᱸ ᱱᱤᱡᱮᱨᱟᱜ ᱮᱢ ᱚᱰᱚᱠ ᱜᱮᱭᱟ᱾ ᱮᱠᱟᱞ, ᱩᱰᱩᱠᱚᱜ ᱜᱮᱭᱟ, ᱚᱠᱛᱚ ᱩᱰᱩᱠᱚᱜ ᱜᱮᱭᱟ ᱡᱩᱫᱤ ᱢᱚᱱᱮ ᱛᱟᱦᱮᱱᱟ᱾ ᱟᱨ ᱢᱚᱱᱮ ᱢᱩᱨᱩᱠ ᱠᱟᱛᱮ ᱡᱩᱫᱤᱢ ᱠᱟᱹᱢᱤᱭᱟ, ᱮᱸᱰᱮᱠᱷᱟᱱ ᱚᱠᱛᱚ ᱠᱩᱲᱟᱹᱜ ᱜᱮᱭᱟ, ᱚᱠᱚᱭ ᱦᱚᱸ ᱵᱟᱭ ᱟᱠᱚᱴ ᱫᱟᱲᱮᱭᱟᱜᱼᱟ᱾ ᱢᱮᱱᱠᱷᱟᱱ ᱱᱚᱜᱼᱚᱭ ᱡᱮ ᱩᱱᱟᱹᱜ ᱵᱚᱭᱦᱟ ᱟᱯᱮ, ᱦᱚᱭᱛᱳ ᱩᱱᱟᱹᱜ ᱜᱟᱱ ᱠᱩᱲᱤ ᱵᱚᱭᱦᱟ ᱢᱮᱱᱟᱜ ᱟᱠᱟᱫ ᱯᱮᱭᱟ, ᱵᱟᱢ ᱠᱟᱹᱢᱤ ᱞᱮᱠᱷᱟᱱ ᱡᱟᱦᱟᱸ ᱞᱮᱠᱟ ᱞᱟᱹᱭ ᱠᱮᱫᱟᱢ, ᱢᱚᱱᱮ ᱢᱚᱱᱮᱛᱮ ᱢᱤᱫᱴᱟᱝ ᱦᱚᱭᱛᱳ ᱱᱟᱥᱮᱱᱟᱜ ᱨᱟᱹᱜᱤ ᱟᱴᱠᱟᱨᱚᱜᱼᱟ, ᱦᱩᱭ ᱫᱟᱲᱮᱭᱟᱜᱼᱟ, ᱥᱟᱵᱷᱟᱵᱤᱠ, ᱱᱚᱣᱟ ᱫᱚ ᱴᱷᱮᱞᱟᱣ ᱥᱟᱦᱟ ᱨᱮᱱᱟᱜ ᱵᱟᱝ ᱠᱟᱱᱟ᱾ ᱢᱮᱱᱠᱷᱟᱱ ᱮᱱ ᱨᱮᱦᱚᱸ ᱱᱤᱛᱚᱜ ᱦᱚᱸᱜᱼᱚᱭ ᱱᱚᱣᱟ ᱥᱤᱨᱳᱯᱟ ᱧᱟᱢ ᱠᱟᱛᱮᱫ ᱚᱲᱟᱜ ᱦᱚᱲᱟᱜ ᱟᱹᱭᱠᱟᱹᱣ ᱚᱠᱟ ᱞᱮᱠᱟ? ᱚᱲᱟᱜ ᱦᱚᱲ ᱱᱚᱣᱟ ᱠᱚ ᱵᱟᱵᱚᱫ ᱛᱮ ᱟᱨᱠᱤ ᱪᱮᱫ ᱠᱚᱠᱚ ᱢᱮᱱ ᱵᱟᱲᱟᱣᱟᱢ ᱠᱟᱱᱟ? ᱱᱚᱣᱟ ᱠᱷᱚᱵᱚᱨ ᱟᱸᱡᱚᱢ ᱠᱟᱛᱮᱫ ᱩᱱᱠᱩ ᱛᱤᱱᱟᱹᱜ ᱨᱟᱹᱥᱠᱟᱹ ᱠᱚ ᱟᱹᱭᱠᱟᱹᱣ ᱮᱫᱟ? ᱚᱲᱟᱜ ᱦᱚᱲ ᱢᱟ, ᱢᱟᱱᱮ, ᱵᱟᱠᱚ ᱴᱷᱤᱠᱟᱹ ᱟᱱᱟ ᱡᱮ, ᱟᱨ ᱤᱧ ᱦᱚᱸ ᱵᱟᱹᱧ ᱴᱷᱤᱠᱟᱹ ᱟᱱ ᱛᱟᱦᱮᱸᱫ᱾ ᱱᱤᱛᱚᱜ ᱡᱟᱦᱟᱸ ᱞᱮᱠᱟ ᱦᱚᱞᱟ ᱦᱚᱸ ᱟᱭᱢᱟ ᱠᱚ ᱦᱮᱡ ᱮᱱᱟ ᱦᱚᱲ᱾ ᱮᱱᱠᱷᱟᱱ ᱚᱲᱟᱜ ᱦᱚᱲ ᱦᱚᱸ, ᱢᱟᱱᱮ, ᱟᱹᱰᱤ ᱨᱟᱹᱥᱠᱟᱹ ᱠᱚ ᱵᱩᱡᱷᱟᱹᱣᱮᱫᱼᱟ᱾ ᱡᱚᱛᱚ ᱜᱮ ᱚᱲᱟᱜ ᱨᱮᱞᱮ ᱛᱟᱦᱮᱸ ᱠᱟᱱᱟ ᱦᱚᱞᱟ ᱦᱚᱸ᱾ ᱟᱨ ᱛᱮᱦᱮᱧ ᱦᱚᱸ ᱚᱲᱟᱜ ᱨᱮ ᱢᱮᱱᱟᱜ ᱞᱮᱭᱟ᱾ ᱟᱭᱳ ᱦᱚᱸ ᱵᱟᱹᱫᱽ ᱵᱟᱭ ᱪᱟᱞᱟᱣ ᱞᱮᱱᱟ, ᱢᱟᱱᱮ, ᱦᱚᱲ ᱠᱚ ᱦᱤᱡᱩᱜ ᱠᱟᱱᱟ, ᱟᱡ ᱦᱚᱸ ᱨᱟᱹᱥᱠᱟᱹᱭ ᱵᱩᱡᱷᱟᱹᱣᱮᱫᱼᱟ, ᱢᱟᱱᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱡᱚᱛᱚ ᱜᱮ ᱚᱲᱟᱜ ᱦᱚᱲ ᱨᱟᱹᱥᱠᱟᱹ ᱠᱚ ᱵᱩᱡᱷᱟᱹᱣᱮᱫᱼᱟ ᱡᱮ ᱤᱧ ᱠᱷᱟᱹᱛᱤᱨ ᱛᱮ ᱡᱚᱛᱚ, ᱢᱟᱱᱮ, ᱫᱤᱥᱚᱢ ᱡᱟᱠ ᱦᱚᱲ ᱠᱚ ᱴᱷᱮᱱ ᱟᱠᱚ ᱦᱚᱸ ᱩᱯᱨᱩᱢ ᱠᱚ ᱧᱟᱢᱮᱫᱼᱟ᱾ ᱟᱹᱰᱤ ᱨᱟᱹᱥᱠᱟᱹ ᱠᱚ ᱵᱩᱡᱷᱟᱹᱣᱮᱫᱼᱟ᱾ ᱟᱨ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱱᱚᱣᱟ ᱫᱚ, ᱪᱮᱫᱟᱜ ᱥᱮ ᱥᱟᱶᱦᱮᱫ ᱨᱮ ᱮᱱᱮᱢ ᱦᱩᱰᱤᱧ ᱢᱟᱪᱷᱟ ᱢᱤᱫᱴᱟᱝ ᱠᱟᱛᱷᱟ ᱫᱚ ᱵᱟᱝ ᱠᱟᱱᱟ᱾ ᱥᱟᱶᱦᱮᱫ ᱨᱮ ᱟᱹᱰᱤ ᱢᱟᱨᱟᱝ ᱱᱚᱣᱟ ᱫᱚ ᱢᱤᱫᱴᱟᱝ ᱮᱱᱮᱢ ᱠᱟᱱᱟ᱾ ᱡᱟᱣᱜᱮ ᱮᱠᱫᱚᱢ ᱱᱚᱣᱟ ᱥᱟᱶᱦᱮᱫ ᱨᱮᱱᱟᱜ ᱱᱟᱜᱟᱢ ᱨᱮ ᱠᱷᱚᱫᱟ ᱛᱟᱦᱮᱱᱟ ᱡᱮ ᱡᱩᱣᱟᱹᱱ ᱚᱱᱚᱞᱤᱭᱟᱹ ᱞᱮᱠᱟᱛᱮ 2022 ᱥᱟᱹᱦᱤᱛ ᱨᱮ ᱮᱣᱟᱨᱰ ᱮ ᱧᱟᱢ ᱟᱠᱟᱫᱟ ᱥᱮ ᱥᱤᱨᱳᱯᱟᱭ ᱧᱟᱢ ᱟᱠᱟᱫᱟ ᱥᱟᱶᱦᱮᱫ ᱨᱮ ᱮᱱᱮᱢ ᱠᱷᱟᱹᱛᱤᱨ ᱛᱮ, ᱥᱟᱶᱦᱮᱫ ᱨᱮ ᱚᱞ ᱠᱷᱟᱹᱛᱤᱨ ᱛᱮ, ᱜᱟᱢᱟᱢ ᱚᱞ ᱠᱷᱟᱹᱛᱤᱨ ᱛᱮ, ᱡᱟᱦᱟᱸ ᱫᱚ ᱡᱟᱱᱟᱢ ᱫᱤᱥᱚᱢ ᱩᱡᱟᱹᱲᱚᱜ ᱠᱟᱱᱟ᱾ ᱟᱫᱚ ᱦᱚᱸᱜᱼᱚᱭ ᱱᱚᱣᱟ ᱯᱩᱛᱷᱤ ᱨᱮ ᱦᱤᱡᱩᱜ ᱟᱹᱧ ᱱᱟᱥᱮᱱᱟᱜ, ᱡᱟᱱᱟᱢ ᱫᱤᱥᱚᱢ ᱩᱡᱟᱹᱲᱚᱜ ᱠᱟᱱᱟ᱾ ᱱᱚᱣᱟ ᱧᱩᱛᱩᱢ ᱢᱟ ᱟᱹᱰᱤ ᱪᱮᱨᱦᱟ, ᱢᱮᱱᱠᱷᱟᱱ ᱵᱷᱤᱛᱤᱨ ᱨᱮ ᱚᱠᱟ ᱚᱠᱟ ᱥᱟᱛᱟᱢ ᱵᱟᱵᱚᱛ ᱛᱮ ᱛᱚᱡᱽᱵᱤᱡᱽ ᱟᱠᱟᱱᱟ? ᱱᱚᱣᱟ ᱡᱟᱦᱟᱸ ᱡᱟᱱᱟᱢ ᱫᱤᱥᱚᱢ ᱩᱡᱟᱹᱲᱚᱜ ᱠᱟᱱᱟ, ᱱᱚᱣᱟ ᱯᱚᱛᱚᱵ ᱫᱚ ᱤᱧ ᱟᱞᱮ ᱪᱷᱮᱛᱨᱚ ᱨᱮᱭᱟᱜ ᱯᱚᱨᱤᱫᱨᱤᱥᱥᱚ ᱧᱮᱞ ᱠᱟᱛᱮ ᱜᱤᱧ ᱚᱞ ᱥᱚᱫᱚᱨ ᱟᱠᱟᱫᱼᱟ᱾ ᱱᱚᱣᱟ ᱡᱟᱦᱟᱸ ᱟᱞᱮ ᱢᱟ, ᱪᱮᱫ ᱤᱧ ᱢᱮᱱᱟ, ᱥᱟᱦᱨᱤ, ᱟᱨᱫᱷᱚ ᱥᱟᱦᱨᱤ ᱪᱷᱮᱛᱨᱚ ᱠᱟᱱᱟᱞᱮ᱾ ᱟᱞᱮ ᱫᱚ ᱡᱟᱢᱥᱮᱫᱽᱯᱩᱨ ᱡᱟᱦᱟᱸ ᱴᱮᱞᱠᱳ ᱠᱳᱢᱯᱟᱱᱤ ᱡᱟᱯᱟᱜ ᱪᱷᱮᱛᱨᱚ ᱠᱟᱱᱟᱞᱮ᱾ ᱟᱨ ᱟᱞᱮ ᱫᱚ ᱱᱚᱰᱮ ᱵᱟᱥᱤᱱᱫᱟ ᱦᱚᱲ ᱠᱟᱱᱟᱞᱮ᱾ ᱮᱱᱠᱷᱟᱱ ᱱᱤᱛᱚᱜ ᱡᱟᱦᱟᱸ ᱞᱮᱠᱟ ᱴᱮᱞᱠᱳ ᱠᱳᱢᱯᱟᱱᱤ ᱮᱨᱤᱭᱟ ᱨᱮ ᱟᱭᱢᱟ ᱠᱳᱢᱯᱟᱱᱤ ᱢᱮᱱᱟᱜᱼᱟ, ᱡᱟᱦᱟᱸ ᱞᱮᱠᱟ ᱴᱟᱴᱟ ᱯᱟᱣᱟᱨ ᱢᱮᱱᱟᱜᱼᱟ, ᱥᱤᱢᱮᱱᱴ ᱯᱞᱟᱱᱴ ᱢᱮᱱᱟᱜᱼᱟ, ᱟᱨ ᱴᱟᱴᱟ ᱢᱳᱴᱚᱨᱥ, ᱟᱭᱢᱟ ᱞᱮᱠᱟᱱ ᱤᱭᱟᱹ ᱢᱮᱱᱟᱜᱼᱟ᱾ ᱮᱱᱠᱷᱟᱱ ᱚᱱᱟ ᱠᱳᱢᱯᱟᱱᱤ ᱡᱟᱦᱟᱸ ᱯᱟᱣᱟᱨ ᱯᱞᱟᱱᱴ ᱡᱟᱦᱟᱸ ᱯᱟᱣᱟᱨ ᱮ ᱥᱟᱯᱞᱟᱭᱮᱜᱼᱟ, ᱮᱱᱠᱷᱟᱱ ᱟᱞᱮ ᱥᱮᱫ ᱛᱮᱜᱮ ᱥᱮᱬᱟ ᱥᱮᱬᱟ ᱴᱟᱣᱟᱨ ᱠᱚᱠᱚ ᱯᱟᱨᱚᱢ ᱟᱠᱟᱜᱼᱟ᱾ ᱮᱱᱠᱷᱟᱱ ᱚᱱᱟ ᱡᱟᱦᱟᱸ ᱴᱟᱣᱟᱨ ᱠᱚ, ᱯᱷᱟᱣᱩᱱᱰᱮᱥᱚᱱ ᱡᱟᱦᱟᱸ ᱨᱮᱠᱚ ᱵᱤᱫ ᱠᱮᱜᱼᱟ ᱴᱟᱣᱟᱨ ᱱᱟᱦᱟᱜ, ᱮᱱᱠᱷᱟᱱ ᱟᱞᱮ ᱠᱚᱣᱟᱜ ᱦᱟᱥᱟ ᱠᱚᱨᱮ ᱜᱮ ᱵᱤᱫ ᱮᱱᱟ᱾ ᱮᱱᱠᱷᱟᱱ ᱚᱱᱮ ᱡᱟᱦᱟᱸ ᱦᱟᱥᱟ ᱠᱚ ᱵᱤᱫ ᱠᱮᱜᱼᱟ, ᱮᱱᱠᱷᱟᱱ ᱢᱟᱲᱟᱝ ᱡᱟᱦᱟᱸ ᱠᱷᱚᱱᱟᱜ ᱤᱭᱟᱹ ᱪᱟᱥ ᱠᱟᱹᱢᱤ ᱠᱚ ᱦᱩᱭᱩᱜ ᱠᱟᱱ ᱛᱟᱦᱮᱸᱫ, ᱮᱱᱠᱷᱟᱱ ᱚᱱᱟ ᱢᱟ ᱵᱚᱱᱫᱚ ᱤᱫᱤᱭᱮᱱᱟ᱾ ᱮᱱᱠᱷᱟᱱ ᱵᱚᱱᱫᱚ ᱤᱫᱤᱭᱮᱱ ᱠᱷᱟᱱ ᱫᱚᱦᱲᱟ ᱡᱚᱠᱷᱚᱱ 1-2 ᱥᱟᱞ ᱵᱟᱫ ᱨᱮ ᱚᱱᱟ ᱠᱚᱢᱯᱞᱤᱴ ᱠᱮᱜᱼᱟ ᱠᱚ, ᱟᱨ ᱠᱚᱢᱯᱞᱤᱴ ᱠᱟᱛᱮᱫ ᱚᱱᱟ ᱵᱟᱹᱫᱽ ᱢᱟ ᱨᱟᱹᱯ ᱮᱱᱟ᱾ ᱥᱚᱨᱤ ᱥᱟᱨ, ᱠᱮᱪᱮᱫ ᱠᱷᱟᱹᱛᱤᱨ ᱛᱮ᱾ ᱮᱱᱠᱷᱟᱱ ᱚᱱᱮ ᱡᱟᱦᱟᱸ ᱵᱟᱹᱫᱽ ᱠᱚ ᱨᱟᱹᱯ ᱮᱱᱟ, ᱮᱱᱠᱷᱟᱱ ᱚᱱᱟ ᱨᱟᱹᱯ ᱠᱟᱛᱮᱫ ᱛᱟᱭᱱᱚᱢ ᱛᱮ ᱫᱚᱦᱲᱟ ᱵᱟᱠᱚ ᱤᱭᱟᱹ ᱞᱮᱜᱼᱟ, ᱵᱮᱱᱟᱣ ᱫᱚᱦᱚ ᱞᱮᱜᱼᱟ᱾ ᱟᱨ ᱛᱟᱭᱚᱢ ᱟᱨ ᱚᱱᱮ ᱡᱟᱦᱟᱸ ᱴᱟᱣᱟᱨ ᱵᱤᱫ ᱡᱚᱠᱷᱚᱱ ᱯᱩᱭᱥᱟᱹ ᱠᱚ ᱧᱟᱢ ᱮᱱᱟ, ᱮᱱᱠᱷᱟᱱ ᱚᱱᱟ ᱯᱩᱭᱥᱟᱹ, ᱦᱮᱞᱳ ᱥᱟᱨ, ᱵᱟᱭ ᱧᱮᱞᱚᱜ ᱠᱟᱱᱟ᱾ ᱮᱱᱠᱷᱟᱱ ᱚᱱᱟ ᱵᱟᱹᱫᱽ ᱵᱤᱫ, ᱵᱟᱹᱫᱽ ᱨᱮᱭᱟᱜ ᱯᱩᱭᱥᱟᱹ ᱠᱚ ᱧᱟᱢ ᱠᱮᱜᱼᱟ᱾ ᱤᱱᱟᱹ ᱛᱟᱭᱚᱢ ᱪᱤᱠᱟᱹᱭᱮᱱᱟ, ᱦᱚᱲ ᱫᱚ ᱚᱱᱟ ᱯᱩᱭᱥᱟᱹ ᱠᱚ ᱧᱟᱢ ᱠᱮᱫ ᱠᱷᱟᱱ ᱫᱚᱦᱲᱟ ᱵᱟᱹᱫᱽ ᱵᱟᱹᱭᱦᱟᱹᱲ ᱵᱟᱠᱚ ᱪᱟᱥᱮᱜᱼᱟ, ᱟᱨ ᱫᱤᱱ ᱫᱤᱱ ᱛᱮ ᱛᱟᱭᱚᱢ ᱫᱚ ᱚᱱᱟ ᱠᱚ ᱟᱹᱠᱷᱨᱤᱧᱮᱜᱼᱟ ᱠᱚ ᱦᱟᱥᱟ ᱠᱚ᱾ ᱟᱨ ᱱᱚᱰᱮ ᱢᱟ ᱠᱳᱢᱯᱟᱱᱤ ᱢᱮᱱᱟᱜᱼᱟ, ᱵᱟᱦᱨᱮ ᱠᱷᱚᱱ ᱦᱚᱲ ᱠᱚ ᱦᱤᱡᱩᱜ ᱠᱟᱱᱟ ᱟᱨ ᱠᱚ ᱚᱲᱟᱜ ᱫᱩᱣᱟᱹᱨ, ᱦᱟᱥᱟ ᱠᱚ ᱡᱟᱭᱜᱟ ᱠᱚ ᱦᱟᱛᱟᱣᱮᱜᱼᱟ, ᱚᱲᱟᱜ ᱫᱩᱣᱟᱹᱨ ᱠᱚ ᱵᱮᱱᱟᱣᱮᱜᱼᱟ᱾ ᱮᱱᱠᱷᱟᱱ ᱪᱤᱠᱟᱹᱜ ᱠᱟᱱᱟ, ᱱᱚᱣᱟ ᱡᱟᱦᱟᱸ ᱵᱟᱦᱨᱮ ᱢᱟᱲᱟᱝ ᱟᱜ ᱵᱟᱥᱛᱤ ᱡᱟᱦᱟᱸ ᱛᱟᱦᱮᱸ ᱠᱟᱱᱟ, ᱟᱹᱛᱩ ᱡᱟᱦᱟᱸ ᱛᱟᱦᱮᱸ ᱠᱟᱱᱟ, ᱚᱱᱟ ᱫᱤᱱ ᱫᱤᱱ ᱛᱮ ᱪᱤᱠᱟᱹᱜ ᱠᱟᱱᱟ, ᱥᱟᱦᱨᱤᱠᱚᱨᱚᱱᱚᱜ ᱠᱟᱱᱟ᱾ ᱦᱚᱲ ᱠᱚ ᱦᱤᱡᱩᱜ ᱠᱟᱱᱟ ᱟᱨ ᱥᱟᱦᱟᱨ ᱵᱟᱡᱟᱨ ᱞᱮᱠᱟ ᱯᱩᱨᱟᱹ ᱵᱮᱱᱟᱜ ᱠᱟᱱᱟ᱾ ᱟᱨ ᱡᱟᱦᱟᱸ ᱢᱩᱞ ᱵᱟᱥᱤ ᱢᱮᱱᱟᱜ ᱵᱚᱱᱟ, ᱩᱱᱠᱩᱣᱟᱜ ᱫᱚ ᱠᱚᱢ ᱤᱫᱤᱜ ᱠᱟᱱᱟ᱾ ᱟᱨ ᱵᱟᱹᱭ ᱵᱟᱹᱭᱛᱮ ᱦᱟᱥᱟ ᱢᱟᱹᱴᱤ ᱪᱟᱵᱟᱜ ᱠᱟᱱ ᱠᱷᱟᱱ, ᱡᱟᱱᱟᱢ ᱦᱟᱥᱟ ᱚᱛ ᱫᱤᱥᱚᱢ ᱠᱚᱢᱚᱜ ᱠᱟᱱᱟ, ᱢᱟᱱᱮ ᱟᱠᱚ ᱫᱚᱠᱚ ᱥᱚᱝᱠᱤᱨᱱᱚᱜ ᱠᱟᱱᱟ᱾ ᱟᱨ ᱫᱚ ᱱᱚᱰᱮ ᱠᱚ ᱦᱮᱡ ᱠᱟᱛᱮ ᱠᱚ ᱛᱟᱦᱮᱱ ᱠᱟᱱᱟ, ᱚᱛ ᱦᱟᱥᱟ ᱟᱹᱰᱤ ᱤᱭᱟᱹᱭᱮᱫᱼᱟ ᱠᱚ, ᱠᱤᱨᱤᱧ ᱠᱟᱛᱮ ᱠᱚ ᱛᱟᱦᱮᱱ ᱠᱟᱱᱟ, ᱚᱲᱟᱜ ᱫᱩᱣᱟᱹᱨᱮᱫᱼᱟ ᱠᱚ᱾ ᱚᱱᱟ ᱟᱫᱷᱟᱨ ᱛᱮ, ᱚᱱᱟᱜᱮ ᱢᱤᱫ ᱚᱲᱟᱜ ᱨᱮᱭᱟᱜ ᱠᱟᱹᱦᱱᱤ ᱞᱮᱠᱟᱛᱮ ᱚᱞ ᱥᱚᱫᱚᱨ ᱟᱠᱟᱫ ᱱᱚᱣᱟ ᱯᱚᱛᱚᱵ ᱨᱮ᱾ ᱮᱠᱟᱞ, ᱱᱚᱣᱟ ᱯᱚᱛᱚᱵ ᱵᱟᱵᱚᱫ ᱛᱮ ᱟᱨᱦᱚᱸ ᱟᱭᱢᱟ ᱠᱤᱪᱷᱩ ᱜᱟᱞᱢᱟᱨᱟᱣ ᱨᱮᱱᱟᱜ ᱢᱮᱱᱟᱜ ᱟᱠᱟᱫᱟ, ᱵᱟᱰᱟᱭ ᱨᱮᱱᱟᱜ ᱢᱮᱱᱟᱜ ᱟᱠᱟᱫᱟ᱾ ᱡᱟᱱᱟᱢ ᱫᱤᱥᱚᱢ ᱩᱡᱟᱹᱲᱚᱜ ᱠᱟᱱᱟ, ᱛᱤᱦᱤᱧ ᱱᱚᱣᱟ ᱨᱮᱱᱟᱜ ᱪᱤᱛᱟᱹᱨ ᱢᱟ ᱪᱟᱹᱲᱤᱭᱟᱹ ᱠᱩᱱ ᱜᱮ ᱧᱮᱞᱚᱜᱚᱜ ᱠᱟᱱᱟ᱾ ᱨᱚᱯᱚᱲᱟᱵᱚᱱ ᱱᱚᱣᱟ ᱠᱚ ᱵᱟᱵᱚᱫ ᱛᱮ, ᱢᱮᱱᱠᱷᱟᱱ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱥᱟᱦᱤᱛᱛᱚ ᱮᱠᱟᱰᱮᱢᱤ ᱡᱩᱵᱚ ᱮᱣᱟᱨᱰ ᱦᱟᱢᱮᱴ ᱟᱠᱟᱫ ᱥᱟᱞᱜᱮ ᱦᱟᱸᱥᱫᱟ ᱥᱟᱞᱟᱜ᱾ ᱟᱨ ᱱᱚᱣᱟ ᱨᱮ ᱡᱟᱦᱟᱸ ᱞᱮᱠᱟ ᱩᱱᱤᱭᱟᱜ ᱥᱟᱶᱦᱮᱫ ᱨᱮ ᱮᱱᱮᱢ ᱥᱮ ᱥᱟᱶᱦᱮᱫ ᱵᱟᱵᱚᱫ ᱛᱮ ᱟᱭᱟᱜ ᱡᱟᱦᱟᱸ ᱥᱟᱶᱦᱮᱫ ᱮ ᱪᱟᱨᱪᱟ ᱟᱹᱜᱩ ᱟᱠᱟᱫᱟ, ᱥᱟᱶᱦᱮᱫ ᱠᱷᱟᱹᱛᱤᱨ ᱛᱮ, ᱥᱟᱶᱦᱮᱫ ᱫᱩᱞᱟᱹᱲ ᱛᱮ ᱟᱡ ᱛᱮᱦᱮᱧ ᱢᱤᱫᱴᱟᱝ ᱜᱟᱢᱟᱢ ᱮ ᱥᱚᱫᱚᱨ ᱟᱠᱟᱫᱟ, ᱚᱱᱟ ᱠᱷᱟᱹᱛᱤᱨ ᱛᱮ ᱥᱤᱨᱳᱯᱟᱭ ᱧᱟᱢ ᱟᱠᱟᱫᱟ᱾ ᱟᱨ ᱱᱚᱣᱟ ᱠᱚ ᱵᱟᱵᱚᱫ ᱛᱮᱜᱮ ᱱᱚᱣᱟ ᱚᱞ ᱨᱮᱱᱟᱜ ᱛᱤᱱᱟᱹᱜ ᱜᱟᱵᱮ ᱨᱟᱥᱟ, ᱜᱟᱹᱦᱤᱨ ᱨᱟᱥᱟ ᱥᱮ ᱚᱠᱟ ᱞᱮᱠᱟᱱᱟᱜ ᱵᱷᱤᱛᱤᱨ ᱨᱮ ᱟᱨᱦᱚᱸ ᱢᱮᱱᱟᱜ ᱟᱠᱟᱫᱟ, ᱚᱱᱟ ᱠᱚ ᱵᱟᱵᱚᱫ ᱛᱮᱵᱚᱱ ᱪᱟᱨᱪᱟᱭᱮᱫᱟ᱾ ᱟᱨ ᱥᱟᱶᱨᱮ ᱢᱮᱱᱟᱭ ᱟᱠᱟᱫᱮᱭᱟ ᱱᱤᱛ ᱦᱚᱸ ᱟᱵᱚ ᱥᱟᱞᱟᱜ, ᱥᱟᱞᱜᱮ ᱦᱟᱸᱥᱫᱟ ᱢᱮᱱᱟᱭ ᱟᱠᱟᱫᱮᱭᱟ ᱥᱟᱶᱨᱮ᱾ ᱮᱱᱛᱮ ᱠᱷᱟᱱ ᱱᱤᱛ ᱟᱨᱦᱚᱸ ᱵᱟᱰᱟᱭ ᱥᱟᱱᱟᱧᱟ ᱡᱮ ᱱᱚᱣᱟ ᱡᱟᱱᱟᱢ ᱫᱤᱥᱚᱢ ᱩᱡᱟᱹᱲᱚᱜ ᱠᱟᱱ, ᱡᱟᱦᱟᱸ ᱞᱮᱠᱟ ᱥᱟᱹᱨᱤᱜᱮ ᱠᱷᱟᱹᱞᱤ ᱟᱯᱮ ᱢᱤᱫᱴᱟᱝ ᱟᱛᱳ ᱨᱮᱱᱟᱜ ᱥᱮ ᱢᱤᱫᱴᱟᱝ ᱚᱲᱟᱜ ᱨᱮᱱᱟᱜ ᱜᱷᱚᱴᱚᱱ ᱫᱚ ᱵᱟᱝ ᱠᱟᱱᱟ, ᱱᱤᱭᱟᱹ ᱫᱚ ᱜᱚᱴᱟ ᱵᱷᱟᱨᱚᱛ ᱫᱤᱥᱚᱢ ᱨᱮᱱᱟᱜ ᱜᱮ ᱢᱤᱫᱴᱟᱝ ᱥᱟᱹᱨᱤ ᱠᱟᱛᱷᱟ ᱠᱟᱱᱟ ᱡᱮ ᱡᱟᱱᱟᱢ ᱫᱤᱥᱚᱢ ᱩᱡᱟᱹᱲᱚᱜᱚᱜ ᱠᱟᱱᱟ᱾ ᱡᱟᱱᱟᱢ ᱫᱤᱥᱚᱢ ᱢᱮᱱᱫᱚ ᱡᱟᱦᱟᱸ ᱵᱩᱠᱟᱹ ᱛᱚᱯᱟ ᱴᱷᱟᱶ ᱠᱟᱱᱟ, ᱚᱸᱰᱮ ᱠᱷᱚᱱᱟᱜ ᱠᱚ ᱞᱟᱜᱟ ᱰᱤᱜᱽᱞᱟᱹᱣ ᱴᱟᱺᱰᱤ ᱦᱚᱪᱚᱜᱚᱜ ᱠᱟᱱᱟ, ᱥᱟᱱᱛᱟᱲ ᱦᱳᱠ, ᱟᱹᱫᱤᱵᱟᱹᱥᱤ ᱦᱳᱠ, ᱰᱤᱜᱽᱞᱟᱹᱣ ᱴᱟᱺᱰᱤ ᱦᱚᱪᱚᱜ ᱠᱟᱱᱟ ᱠᱚ, ᱞᱟᱜᱟ ᱦᱚᱪᱚᱜ ᱠᱟᱱᱟ ᱠᱚ᱾ ᱚᱸᱰᱮ ᱠᱟᱨᱠᱷᱟᱱᱟ ᱦᱩᱭᱩᱜᱚᱜ ᱠᱟᱱᱟ, ᱚᱸᱰᱮ ᱟᱨᱦᱚᱸ ᱮᱴᱟᱜ ᱠᱤᱪᱷᱩ ᱦᱩᱭᱩᱜᱚᱜ ᱠᱟᱱᱟ, ᱮᱴᱟᱜ ᱠᱤᱪᱷᱩ ᱠᱚ ᱵᱮᱱᱟᱣ ᱮᱫᱟ᱾ ᱡᱚᱛᱚ ᱵᱮᱱᱟᱣ ᱮᱫᱟ ᱠᱚ, ᱥᱚᱨᱠᱟᱨᱤ ᱵᱷᱟᱵᱽ ᱛᱮᱠᱚ ᱵᱮᱱᱟᱣ ᱮᱫᱟ, ᱢᱮᱱᱠᱷᱟᱱ ᱚᱛ ᱦᱟᱥᱟ ᱡᱟᱭᱜᱟ ᱥᱟᱱᱟᱢ ᱦᱚᱲᱟᱜ ᱪᱟᱵᱟᱜ ᱠᱟᱱᱟ᱾ ᱱᱚᱰᱮ ᱛᱤᱱ ᱛᱤᱱ ᱠᱚᱨᱮ ᱪᱚᱝ SPT, CNT act ᱨᱮᱱᱟᱜ ᱠᱟᱛᱷᱟ ᱦᱚᱸ ᱦᱮᱡ ᱜᱚᱫᱚᱜ ᱨᱮᱦᱚᱸ, ᱢᱚᱱᱮ ᱦᱩᱭᱩᱜᱚᱜᱼᱟ ᱱᱚᱣᱟ ᱦᱚᱸ ᱯᱟᱞᱮᱱ ᱵᱷᱳᱭᱞᱳ ᱟᱠᱟᱱᱟ, ᱯᱩᱫᱨᱩ ᱟᱠᱟᱱᱟ, ᱱᱚᱣᱟ ᱛᱮᱦᱚᱸ ᱟᱹᱫᱤᱵᱟᱹᱥᱤᱭᱟᱜ, ᱦᱚᱲ ᱦᱚᱯᱚᱱ ᱠᱚᱣᱟᱜ ᱦᱟᱥᱟ ᱵᱟᱭ ᱵᱟᱧᱪᱟᱣ ᱫᱟᱲᱮᱭᱟᱜ ᱠᱟᱱᱟ, ᱱᱚᱝᱠᱟᱱᱟᱜ ᱠᱟᱛᱷᱟ ᱦᱤᱡᱩᱜ ᱜᱮᱭᱟ᱾ ᱢᱮᱱᱠᱷᱟᱱ ᱮᱱ ᱨᱮᱦᱚᱸ ᱟᱢᱟᱜ ᱡᱟᱦᱟᱸ ᱱᱚᱣᱟ ᱚᱞ ᱠᱟᱱᱟ, ᱡᱟᱱᱟᱢ ᱫᱤᱥᱚᱢ ᱩᱡᱟᱹᱲᱚᱜ ᱠᱟᱱᱟ, ᱯᱟᱞᱮᱱ ᱱᱚᱣᱟ ᱡᱟᱱᱟᱢ ᱫᱤᱥᱚᱢ ᱩᱡᱟᱹᱲᱚᱜ ᱠᱟᱱᱟ, ᱡᱟᱦᱟᱸ ᱥᱟᱹᱨᱤ ᱠᱟᱛᱷᱟ ᱢᱮᱱᱟᱜ ᱟᱠᱟᱫᱟ, ᱚᱱᱟ ᱫᱤᱥᱚᱢ ᱦᱚᱲ ᱧᱮᱞ ᱟᱠᱚ, ᱫᱤᱥᱚᱢ ᱦᱚᱲ ᱠᱚ ᱵᱩᱡᱟ᱾ ᱢᱮᱱᱠᱷᱟᱱ ᱮᱱ ᱨᱮᱦᱚᱸ ᱯᱟᱹᱴᱷᱩᱣᱟᱹ ᱠᱚ ᱴᱷᱮᱱ, ᱯᱟᱹᱴᱷᱩᱣᱟᱹ ᱠᱚ ᱞᱟᱹᱜᱤᱫ ᱛᱮ ᱵᱷᱮᱜᱟᱨ ᱛᱮ ᱡᱟᱦᱟᱱᱟᱜ ᱠᱤ ᱜᱟᱵᱮ ᱢᱮᱱᱟᱜ ᱟᱠᱟᱫᱟ? ᱯᱟᱹᱴᱷᱩᱣᱟᱹ ᱠᱚᱴᱷᱮᱱ ᱱᱚᱣᱟ ᱜᱤᱧ ᱱᱮᱦᱚᱨᱚᱜᱼᱟ ᱡᱮ ᱯᱟᱲᱦᱟᱜ ᱢᱟᱵᱚᱱ, ᱟᱨ ᱯᱟᱲᱦᱟᱣ ᱥᱟᱶ ᱥᱟᱶᱛᱮ ᱡᱩᱫᱤ ᱚᱲᱟᱜ ᱨᱮ ᱚᱱᱠᱟ ᱟᱨᱛᱷᱤᱠ ᱥᱚᱦᱭᱳᱜᱽ ᱵᱟᱝ ᱠᱚ ᱮᱢ ᱫᱟᱲᱮᱭᱟᱜ ᱠᱟᱱᱟ, ᱮᱱᱛᱮ ᱨᱮᱦᱚᱸ ᱤᱧ ᱫᱩᱧ ᱢᱮᱱᱟ ᱡᱟᱦᱟᱸᱭ ᱯᱟᱲᱦᱟᱜ ᱜᱤᱫᱽᱨᱟᱹ ᱩᱱᱤ ᱫᱚ ᱟᱞᱚᱭ ᱯᱟᱹᱪᱷᱟᱹ ᱠᱚᱜ ᱢᱟ᱾ ᱢᱟᱱᱮ ᱯᱟᱲᱦᱟᱣ ᱡᱩᱫᱤ ᱢᱩᱠᱨᱩᱲ ᱠᱮᱜᱼᱟ, ᱯᱟᱲᱦᱟᱜ ᱟᱹᱧ ᱢᱟᱲᱟᱝ ᱥᱮᱫ, ᱮᱱᱠᱷᱟᱱ ᱡᱟᱦᱟᱸ ᱵᱟᱝ ᱟᱭ ᱩᱯᱟᱹᱭᱚᱜ ᱜᱮᱭᱟ, ᱴᱤᱭᱩᱥᱚᱱ ᱠᱟᱛᱮ ᱟᱨ ᱵᱟᱠᱷᱟᱱ ᱡᱟᱦᱟᱸ ᱦᱚᱸ ᱢᱟᱱᱮ ᱥᱟᱭᱤᱰ ᱛᱮ ᱵᱟᱨ ᱯᱩᱭᱥᱟᱹ ᱠᱟᱢᱟᱣ ᱠᱟᱛᱮ ᱟᱢ ᱱᱤᱡᱮᱢ ᱯᱟᱲᱦᱟᱣ ᱫᱟᱲᱮᱭᱟᱜᱼᱟ᱾ ᱟᱨ ᱞᱟᱦᱟ ᱥᱮᱫ ᱮᱢ ᱥᱮᱱ ᱫᱟᱲᱮᱭᱟᱜᱼᱟ᱾ ᱢᱟᱱᱮ ᱚᱠᱚᱭ ᱢᱮᱱ ᱠᱟᱛᱷᱟ ᱛᱮ ᱟᱨᱛᱷᱤᱠ ᱢᱟᱱᱟᱜ ᱠᱟᱹᱱᱟᱹᱧ ᱡᱮ ᱵᱮᱥ ᱵᱟᱢ ᱤᱭᱟᱹ ᱫᱟᱲᱮᱭᱟᱜᱼᱟ, ᱢᱮᱱᱠᱷᱟᱱ ᱮᱱᱛᱮ ᱨᱮᱦᱚᱸ ᱟᱢᱟᱜ ᱱᱤᱡᱮᱨ ᱟᱹᱠᱤᱞ ᱫᱚᱢ ᱟᱨᱡᱟᱣ ᱫᱟᱲᱮᱭᱟᱜ ᱜᱮᱭᱟ᱾ ᱟᱨ ᱤᱧ ᱫᱩᱧ ᱢᱮᱱᱟ ᱚᱞᱚᱜ ᱯᱟᱲᱦᱟᱣ ᱯᱟᱹᱴᱷᱩᱣᱟᱹ ᱴᱷᱮᱱ ᱱᱚᱣᱟ ᱜᱮ ᱱᱮᱦᱚᱨᱚᱜ ᱟᱹᱧ ᱡᱮ ᱡᱟᱦᱟᱸ ᱞᱮᱠᱟ ᱱᱤᱛᱚᱜ ᱥᱟᱦᱨᱤᱠᱚᱨᱚᱱ ᱤᱫᱤ ᱠᱟᱛᱮ ᱟᱵᱚ ᱚᱛ ᱦᱟᱥᱟ ᱦᱚᱸ ᱟᱹᱠᱷᱨᱤᱧ ᱨᱮᱵᱚᱱ ᱵᱟᱫᱽᱫᱷᱚᱜ ᱠᱟᱱᱟ, ᱢᱮᱱᱠᱷᱟᱱ ᱱᱚᱣᱟ ᱫᱚ ᱟᱞᱚᱵᱚᱱ ᱵᱟᱫᱽᱫᱷᱚᱜ ᱢᱟ᱾ ᱟᱨ ᱚᱛ ᱦᱟᱥᱟ ᱟᱹᱠᱷᱨᱤᱧ ᱠᱟᱛᱮ ᱜᱤᱧ ᱟᱹᱥᱩᱞᱚᱜᱼᱟ, ᱚᱱᱟ ᱫᱚ ᱟᱞᱚᱵᱚᱱ ᱩᱭᱦᱟᱹᱨ ᱢᱟ᱾ ᱟᱨ ᱤᱧᱟᱹᱜ ᱢᱮᱱ ᱫᱚ ᱡᱟᱦᱟᱸ ᱵᱟᱝ ᱡᱟᱦᱟᱸ ᱠᱟᱛᱮ ᱪᱷᱩᱴᱟᱹᱣ ᱞᱮᱱ ᱠᱷᱟᱡ ᱫᱚᱢ ᱠᱩᱲᱟᱹᱜ ᱜᱮᱭᱟ ᱟᱨᱮᱢ ᱵᱩᱜᱤ ᱦᱚᱨ ᱛᱮᱢ ᱛᱟᱲᱟᱢ ᱜᱮᱭᱟ, ᱦᱚᱲ ᱞᱮᱠᱟ ᱦᱚᱲ ᱧᱮᱞᱚᱜ ᱜᱮᱭᱟᱢ᱾ ᱮᱠᱟᱞ, ᱢᱮᱱᱠᱷᱟᱱ ᱮᱱ ᱨᱮᱦᱚᱸ ᱯᱟᱹᱴᱷᱩᱣᱟᱹ ᱠᱚᱴᱷᱮᱱ ᱟᱭᱢᱟ ᱜᱚᱴᱟᱝ ᱟᱨᱠᱤ ᱠᱩᱠᱞᱤ ᱦᱚᱸ ᱢᱮᱱᱟᱜ ᱟᱠᱟᱫᱟ, ᱯᱟᱹᱴᱷᱩᱣᱟᱹ ᱠᱚᱣᱟᱜ ᱠᱩᱠᱞᱤ ᱢᱮᱱᱟᱜ ᱟᱠᱟᱫᱟ, ᱚᱱᱚᱞᱤᱭᱟᱹ ᱠᱚᱴᱷᱮᱱ ᱢᱮᱱᱟᱜ ᱟᱠᱟᱫᱟ, ᱟᱨ ᱟᱢ ᱴᱷᱮᱱ ᱦᱚᱸ ᱢᱮᱱᱟᱜ ᱟᱠᱟᱫᱟ᱾ ᱡᱟᱦᱟᱸ ᱞᱮᱠᱟ ᱟᱭᱢᱟ ᱜᱟᱱ ᱚᱱᱚᱞᱤᱭᱟᱹᱣᱟᱜ ᱢᱤᱫᱴᱟᱝ ᱢᱮᱱ ᱠᱟᱱᱟ ᱡᱮ ᱯᱩᱛᱷᱤᱢ ᱚᱞᱟ, ᱚᱠᱚᱭᱮ ᱯᱟᱲᱦᱟᱣᱟ? ᱯᱟᱲᱦᱟᱣ ᱦᱚᱲ ᱠᱚ ᱠᱚᱢ ᱜᱮᱭᱟ᱾ ᱱᱚᱣᱟ ᱵᱟᱵᱚᱫ ᱛᱮ ᱟᱢᱟᱜ ᱪᱮᱫ ᱢᱚᱛᱟᱢᱚᱛ? ᱯᱩᱛᱷᱤᱢ ᱚᱞᱟ, ᱚᱠᱚᱭ ᱯᱟᱲᱦᱟᱣᱟᱭ? ᱱᱚᱣᱟ ᱫᱚ ᱯᱟᱲᱦᱟᱣ ᱟᱨ ᱵᱟᱢ ᱯᱟᱲᱦᱟᱣ, ᱡᱩᱫᱤ ᱟᱢ ᱚᱞ ᱜᱮ ᱵᱟᱢ ᱚᱞᱟ, ᱮᱱᱠᱷᱟᱱ ᱫᱚ ᱥᱟᱹᱨᱤᱜᱮ ᱚᱠᱚᱭ ᱯᱟᱲᱦᱟᱣᱟᱭ? ᱟᱨ ᱡᱩᱫᱤᱢ ᱚᱞ ᱠᱟᱜᱼᱟ, ᱮᱱᱠᱷᱟᱱ ᱦᱚᱲᱟᱜ ᱫᱚ ᱧᱮᱧᱮᱞ ᱥᱟᱱᱟᱝ ᱛᱟᱦᱮᱱ ᱜᱮᱭᱟ, ᱟᱪᱪᱷᱟ, ᱱᱩᱭ ᱟᱵᱚ ᱛᱟᱞᱟ ᱠᱷᱚᱱᱮ ᱱᱩᱭ ᱚᱞ ᱟᱠᱟᱜᱼᱟᱭ, ᱪᱮᱫ ᱮ ᱚᱞ ᱟᱠᱟᱜᱼᱟ, ᱠᱟᱹᱡ ᱫᱚ ᱩᱭᱩᱝ ᱥᱟᱱᱟᱭ ᱜᱮᱭᱟ᱾ ᱮᱱᱠᱷᱟᱱ ᱚᱞ ᱠᱟᱜ ᱟᱢ, ᱛᱚᱵᱮ ᱛᱚ ᱦᱚᱲ ᱫᱚᱭ ᱯᱟᱲᱦᱟᱣᱟ᱾ ᱟᱨ ᱡᱩᱫᱤ ᱚᱞ ᱜᱮ ᱵᱟᱢ ᱚᱞᱟ, ᱮᱱᱠᱷᱟᱱ ᱚᱠᱟ ᱠᱷᱚᱱᱮ ᱯᱟᱲᱦᱟᱣᱟ? ᱚᱱᱟᱛᱤᱧ ᱢᱮᱱᱟ, ᱤᱧ ᱫᱚ ᱚᱞ ᱫᱚ ᱚᱞ ᱠᱟᱜ ᱢᱮᱜᱮ᱾ ᱮᱠᱟᱞ, ᱚᱱᱟ ᱢᱟ ᱠᱟᱛᱷᱟ ᱠᱟᱱ ᱜᱮ, ᱚᱞ ᱫᱚ ᱚᱞ ᱢᱮ᱾ ᱯᱟᱲᱦᱟᱣᱤᱡ ᱦᱟᱸᱜ ᱴᱷᱤᱠᱮ ᱯᱟᱲᱦᱟᱣᱟ, ᱵᱟᱝ ᱫᱚ ᱵᱟᱝ᱾ ᱟᱨ ᱚᱱᱟ ᱠᱷᱚᱡᱽ ᱦᱚᱸ ᱠᱟᱱᱟ, ᱟᱸᱥ ᱦᱚᱸ ᱠᱟᱱᱟ ᱡᱮ ᱡᱟᱦᱟᱸᱭ ᱠᱚ ᱞᱟᱹᱜᱤᱫ ᱛᱮ ᱚᱞᱚᱜ ᱠᱟᱱᱟ, ᱡᱟᱦᱟᱸᱭ ᱠᱚ ᱞᱟᱹᱜᱤᱫ ᱛᱮ ᱱᱚᱣᱟ ᱥᱟᱶᱛᱟ ᱨᱮᱱᱟᱜ ᱟᱹᱨᱥᱤ ᱥᱟᱢᱟᱝᱚᱜ ᱠᱟᱱᱟ, ᱩᱱᱠᱩ ᱠᱚ ᱧᱮᱞᱚᱜᱚᱜ ᱢᱟ ᱚᱱᱟ ᱵᱷᱤᱛᱤᱨ ᱨᱮ᱾ ᱱᱚᱣᱟ ᱢᱟ ᱠᱟᱛᱷᱟ ᱠᱟᱱ ᱜᱮ ᱥᱟᱹᱨᱤ ᱜᱮ᱾ ᱢᱮᱱᱠᱷᱟᱱ ᱟᱨᱦᱚᱸ ᱢᱤᱫᱴᱟᱝ ᱯᱟᱹᱴᱷᱩᱣᱟᱹ ᱠᱚ ᱯᱟᱦᱴᱟ ᱥᱮᱫ ᱠᱷᱚᱱ ᱢᱤᱫᱴᱟᱝ ᱠᱟᱛᱷᱟ ᱟᱸᱡᱚᱢ ᱧᱟᱢ ᱟᱠᱟᱱᱟ ᱡᱮ ᱱᱤᱛ ᱡᱟᱦᱟᱸ ᱞᱮᱠᱟ ᱢᱤᱫᱴᱟᱝ ᱪᱤᱠᱤ ᱨᱮᱱᱟᱜ ᱟᱱᱟᱴ ᱢᱮᱱᱟᱜ ᱟᱠᱟᱫᱟ, ᱡᱚᱛᱚ ᱦᱚᱲ ᱚᱞᱪᱤᱠᱤ ᱱᱤᱛ ᱦᱟᱹᱵᱤᱡ ᱵᱟᱝ ᱠᱚ ᱵᱟᱲᱟᱭᱟ, ᱡᱩᱫᱤᱭᱳ ᱢᱤᱥᱚᱱ 2025 ᱢᱮᱱᱛᱮ ᱯᱨᱳᱜᱨᱟᱢ ᱪᱟᱞᱟᱜ ᱠᱟᱱᱟ, ᱛᱤᱱᱟᱹᱜ ᱜᱟᱱ ᱠᱟᱹᱢᱤ ᱦᱚᱨᱟ ᱦᱩᱭᱩᱜᱚᱜ ᱠᱟᱱᱟ ᱚᱱᱟ ᱵᱟᱵᱚᱫ ᱫᱚ ᱦᱟᱸᱜ ᱵᱟᱲᱟᱭ ᱵᱟᱹᱱᱩᱜ ᱟᱠᱟᱫᱟ ᱡᱮ 100 ᱥᱮᱨᱢᱟ ᱵᱷᱤᱛᱤᱨ ᱛᱮ ᱡᱚᱛᱚ ᱦᱚᱲ ᱚᱞᱪᱤᱠᱤ ᱵᱚᱱ ᱪᱮᱫᱟ, ᱚᱞᱪᱤᱠᱤ ᱵᱚᱱ ᱥᱮᱬᱟᱭᱟ᱾ ᱢᱮᱱᱠᱷᱟᱱ ᱚᱞᱪᱤᱠᱤ ᱱᱤᱛ ᱦᱚᱸ ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱟᱠᱟᱫ ᱠᱚ ᱛᱟᱵᱚᱱᱟ, ᱡᱚᱛᱚ ᱦᱚᱲ ᱛᱚ ᱥᱟᱱᱛᱟᱲᱤ ᱛᱮ ᱵᱟᱠᱚ ᱯᱟᱲᱦᱟᱜ ᱠᱟᱱ ᱛᱟᱵᱚᱱᱟ, ᱟᱨ ᱡᱟᱦᱟᱸ ᱠᱷᱟᱹᱛᱤᱨ ᱛᱮ ᱡᱚᱛᱚ ᱦᱚᱲ ᱟᱨᱠᱤ ᱚᱞᱪᱤᱠᱤ ᱵᱟᱝ ᱠᱚ ᱵᱟᱲᱟᱭᱟ᱾ ᱱᱚᱣᱟ ᱛᱚ ᱮᱠᱟᱞ ᱥᱟᱹᱨᱤ ᱠᱟᱛᱷᱟ ᱠᱟᱱᱟ᱾ ᱱᱚᱣᱟ ᱫᱚ ᱴᱷᱮᱞᱟᱣ ᱥᱟᱦᱟ ᱨᱮᱱᱟᱜ ᱫᱚ ᱵᱟᱹᱱᱩᱜ ᱟᱠᱟᱫᱟ᱾ ᱟᱫᱚ ᱦᱚᱸᱜᱼᱚᱭ ᱱᱚᱣᱟ ᱠᱷᱟᱹᱛᱤᱨ ᱛᱮ, ᱪᱤᱠᱤ ᱟᱱᱟᱴ ᱠᱷᱟᱹᱛᱤᱨ ᱛᱮᱦᱚᱸ ᱟᱭᱢᱟ ᱦᱚᱲ ᱵᱳᱭ ᱵᱟᱝ ᱠᱚ ᱠᱤᱨᱤᱧ ᱞᱟᱹᱜᱤᱫᱚᱜᱼᱟ ᱯᱟᱹᱴᱷᱩᱣᱟᱹ ᱠᱚ᱾ ᱥᱟᱹᱨᱤ ᱠᱟᱱ ᱜᱮᱭᱟ᱾ ᱱᱚᱣᱟ ᱪᱮᱛᱟᱱ ᱨᱮᱫᱚ ᱤᱧᱟᱹᱜ ᱢᱮᱱ ᱫᱚ ᱡᱮ ᱚᱲᱟᱜ ᱨᱮᱦᱚᱸ ᱯᱚᱨᱤᱵᱟᱨ ᱠᱚᱣᱟᱜ ᱦᱚᱸ ᱟᱹᱰᱤ ᱢᱟᱨᱟᱝ ᱫᱟᱹᱭᱠᱟᱹ ᱛᱟᱦᱮᱱᱟ ᱡᱮ ᱡᱟᱦᱟᱸ ᱞᱮᱠᱟ ᱱᱤᱛᱚᱜ ᱱᱟᱦᱟᱜ ᱡᱩᱜᱽ ᱨᱮ ᱦᱚᱲ ᱡᱩᱫᱤ ᱠᱚ ᱢᱟᱨᱟᱝ ᱦᱚᱲᱚᱜ ᱠᱟᱱᱟ, ᱪᱟᱹᱠᱨᱤ ᱱᱚᱠᱨᱤ ᱠᱚ ᱧᱟᱢᱮᱫ, ᱮᱱᱠᱷᱟᱱ ᱱᱤᱡᱮᱨᱮᱱ ᱜᱤᱫᱽᱨᱟᱹ ᱠᱚ ᱥᱟᱞᱟᱜ ᱦᱚᱸ ᱥᱟᱱᱛᱟᱲ ᱛᱮ ᱵᱟᱝ ᱨᱚᱲ ᱥᱟᱱᱟᱭᱮᱫ ᱠᱚᱣᱟ᱾ ᱢᱮᱱᱠᱷᱟᱱ ᱚᱱᱟ ᱫᱚ ᱟᱭᱳ ᱵᱟᱵᱟᱣᱟᱜ ᱵᱷᱩᱞ ᱜᱮ ᱤᱧ ᱫᱩᱧ ᱢᱮᱱᱟ᱾ ᱟᱢ ᱱᱤᱡᱮᱨᱤᱡ ᱜᱤᱫᱽᱨᱟᱹ ᱡᱩᱫᱤ ᱡᱟᱱᱟᱢ ᱟᱲᱟᱝ ᱵᱟᱢ ᱪᱮᱫ ᱟᱭᱟ, ᱮᱱᱠᱷᱟᱱ ᱩᱱᱤ ᱢᱟ ᱵᱟᱭ ᱨᱚᱲ ᱫᱟᱲᱮᱭᱟᱜ ᱜᱮᱭᱟ᱾ ᱡᱩᱫᱤ ᱩᱱᱤ ᱡᱟᱱᱟᱢ ᱟᱲᱟᱝ ᱛᱮ ᱵᱟᱭ ᱨᱚᱲ ᱫᱟᱲᱮᱭᱟᱜ ᱠᱟᱱᱟ ᱟᱨ ᱵᱮᱥ ᱵᱮᱥ ᱥᱠᱩᱞ ᱨᱮᱠᱚ ᱵᱷᱚᱨᱛᱤᱭᱮᱫ ᱠᱚᱣᱟ, ᱡᱟᱦᱟᱸ ᱫᱚ ᱤᱝᱞᱤᱥ ᱛᱮ, ᱮᱱᱠᱷᱟᱱ ᱵᱟᱦᱨᱮ ᱨᱮᱢᱟ ᱦᱟᱢᱮᱥᱟ ᱤᱝᱞᱤᱥ ᱛᱮ, ᱦᱤᱱᱫᱤ ᱛᱮᱜᱮ ᱪᱮᱫᱚᱜ ᱠᱟᱱᱟ᱾ ᱮᱱᱠᱷᱟᱱ ᱟᱡᱟᱜ ᱤᱭᱟᱹ ᱫᱚ ᱢᱟᱱᱮ ᱫᱤᱢᱟᱜᱽ ᱨᱮᱦᱚᱸ ᱱᱚᱣᱟ ᱜᱮ ᱵᱟᱹᱭᱴᱷᱟᱹᱜ ᱠᱟᱱᱟ ᱡᱮ ᱟᱵᱚᱣᱟᱜ ᱡᱟᱱᱟᱢ ᱟᱲᱟᱝ ᱫᱚ ᱢᱟᱱᱮ ᱚᱲᱟᱜ ᱨᱮ ᱥᱩᱢᱩᱝ ᱜᱮ ᱞᱟᱹᱜᱤᱫᱚᱜ ᱠᱟᱱᱟ᱾ ᱢᱮᱱᱠᱷᱟᱱ ᱵᱟᱦᱨᱮ ᱡᱟᱦᱟᱸ ᱚᱰᱚᱠᱚᱜᱼᱟ, ᱟᱵᱚᱣᱟᱜ ᱫᱚ ᱡᱟᱱᱟᱢ ᱟᱲᱟᱝ ᱨᱮᱜᱮ, ᱡᱟᱱᱟᱢ ᱯᱟᱹᱨᱥᱤ ᱨᱮᱜᱮ ᱟᱵᱚᱣᱟᱜ ᱯᱮᱦᱪᱟᱱ ᱫᱚ ᱢᱮᱱᱟᱜᱼᱟ᱾ ᱤᱧ ᱫᱩᱧ ᱢᱮᱱᱟ, ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱠᱚᱣᱟ, ᱮᱴᱟᱜ ᱯᱟᱹᱨᱥᱤᱢ ᱪᱮᱫᱚᱜ ᱨᱮᱦᱚᱸ, ᱟᱨ ᱱᱤᱡᱮᱨᱟᱜ ᱯᱟᱹᱨᱥᱤ ᱫᱚ ᱪᱮᱫ ᱫᱚᱨᱠᱟᱨ ᱜᱮ᱾ ᱟᱨ ᱡᱟᱦᱟᱸᱭ ᱠᱚ ᱥᱟᱱᱛᱟᱲᱤ ᱥᱟᱵᱡᱮᱠᱴ ᱛᱮ, ᱥᱟᱱᱛᱟᱲᱤ ᱞᱮᱝᱜᱩᱭᱮᱡᱽ ᱛᱮᱠᱚ ᱯᱟᱲᱦᱟᱜ ᱠᱟᱱᱟ, ᱟᱹᱰᱤ ᱜᱟᱱ ᱦᱚᱸ ᱱᱤᱛᱚᱜ ᱦᱚᱸ ᱱᱚᱝᱠᱟ ᱦᱚᱸ ᱢᱮᱱᱟᱜ ᱠᱚᱣᱟ ᱯᱟᱹᱴᱷᱩᱣᱟᱹ, ᱟᱞᱮ ᱦᱚᱸᱞᱮ ᱯᱟᱲᱦᱟᱣᱮᱫ ᱠᱚᱜᱮᱭᱟ, ᱡᱟᱦᱟᱸ ᱫᱚ ᱫᱮᱣᱱᱟᱜᱚᱨᱤ ᱛᱮ ᱵᱟᱠᱷᱟᱱ ᱵᱟᱝᱞᱟ, ᱩᱲᱤᱭᱟᱹ ᱤᱭᱟᱹ ᱛᱮᱠᱚ ᱯᱟᱲᱦᱟᱜ ᱠᱟᱱᱟ᱾ ᱢᱮᱱᱠᱷᱟᱱ ᱠᱤᱪᱷᱩ ᱜᱟᱱ ᱫᱚ ᱵᱟᱠᱚ ᱜᱟᱱ ᱫᱟᱲᱮᱭᱟᱜ ᱠᱟᱱᱟ ᱚᱞᱪᱤᱠᱤ ᱛᱮ ᱯᱟᱲᱦᱟᱜ᱾ ᱢᱮᱱᱠᱷᱟᱱ ᱚᱱᱟ ᱨᱮᱫᱚ ᱤᱧᱟᱹᱜ ᱢᱮᱱ ᱫᱚ ᱢᱟᱪᱮᱫᱟᱜ ᱦᱚᱸ ᱪᱮ ᱤᱭᱟᱹ ᱦᱟᱜ ᱦᱚᱸ ᱫᱟᱹᱭᱠᱟᱹ ᱛᱟᱦᱮᱱᱟ ᱡᱮ ᱡᱟᱦᱟᱸᱭ ᱜᱤᱫᱽᱨᱟᱹ ᱵᱟᱭ ᱵᱟᱰᱟᱭᱟ ᱪᱤᱠᱤ ᱛᱮ, ᱩᱱᱤ ᱫᱮᱣᱱᱟᱜᱚᱨᱤ ᱛᱮ ᱯᱟᱲᱦᱟᱜ ᱠᱟᱱᱟᱭ, ᱮᱱᱠᱷᱟᱱ ᱩᱱᱤ ᱫᱚ ᱚᱞᱪᱤᱠᱤ ᱞᱟᱹᱭᱟᱭ ᱫᱚᱨᱠᱟᱨ ᱜᱮ᱾ ᱟᱨ ᱜᱤᱫᱽᱨᱟᱹ ᱦᱚᱸ ᱢᱟᱱᱮ ᱯᱨᱮᱨᱱᱟ ᱮᱢ ᱦᱩᱭᱩᱜᱼᱟ ᱡᱮ ᱱᱚᱣᱟ ᱛᱮᱜᱮ ᱟᱵᱚᱣᱟᱜ ᱯᱮᱦᱪᱟᱱ ᱫᱚ, ᱟᱵᱚᱣᱟᱜ ᱥᱚᱛᱚᱱᱛᱨᱚ ᱚᱞᱪᱤᱠᱤ ᱢᱟᱱᱮ ᱯᱟᱹᱨᱥᱤ ᱢᱮᱱᱟᱜᱼᱟ, ᱥᱟᱱᱛᱟᱞᱤ ᱵᱷᱟᱥᱟ ᱯᱟᱹᱨᱥᱤ ᱨᱮᱭᱟᱜ ᱚᱞᱪᱤᱠᱤ ᱢᱮᱱᱟᱜᱼᱟ, ᱚᱱᱟᱛᱮ ᱚᱞ ᱦᱩᱭᱩᱜᱼᱟ ᱟᱨ ᱵᱟᱰᱟᱭ ᱫᱚᱨᱠᱟᱨ ᱜᱮ᱾ ᱟᱨ ᱥᱠᱩᱞ ᱠᱚᱞᱮᱡᱽ ᱠᱚᱨᱮ ᱦᱚᱸ ᱱᱚᱣᱟ ᱫᱚ ᱞᱟᱹᱭ ᱟᱠᱚ ᱦᱩᱭᱩᱜᱼᱟ᱾ ᱟᱨ ᱚᱱᱟ ᱞᱟᱹᱜᱤᱫ ᱛᱮ ᱤᱧ ᱫᱚ ᱢᱟᱪᱮᱫ ᱠᱚᱦᱚᱧ ᱱᱮᱦᱚᱨ ᱠᱚᱣᱟ ᱡᱮ ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱠᱚᱣᱟ ᱟᱨ ᱡᱚᱛᱚ ᱜᱮ ᱚᱞᱪᱤᱠᱤ ᱪᱮᱫ ᱟᱠᱚ ᱦᱩᱭᱩᱜᱼᱟ᱾ ᱮᱠᱟᱞ, ᱚᱱᱟ ᱢᱟ ᱞᱟᱹᱠᱛᱤ ᱢᱮᱱᱟᱜ ᱜᱮᱭᱟ, ᱪᱮᱫ ᱟᱠᱚ ᱦᱩᱭᱩᱜ ᱜᱮᱭᱟ᱾ ᱟᱨ ᱱᱚᱣᱟ ᱥᱟᱶ ᱥᱟᱶᱛᱮ, ᱢᱟᱱᱮ, ᱱᱤᱛ ᱡᱟᱦᱟᱸ ᱠᱟᱛᱷᱟ ᱨᱟᱠᱟᱵ ᱠᱟᱱᱟ, ᱱᱚᱣᱟ ᱯᱩᱛᱷᱤ ᱯᱟᱲᱦᱟᱣ ᱨᱮᱱᱟᱜ, ᱯᱩᱛᱷᱤ ᱠᱚ ᱦᱟᱛᱟᱣᱟ ᱥᱮ ᱵᱟᱝ, ᱱᱚᱣᱟ ᱠᱚ ᱵᱟᱵᱚᱫ ᱛᱮ ᱡᱟᱦᱟᱸ ᱞᱮᱠᱟ ᱠᱟᱛᱷᱟ ᱨᱟᱠᱟᱵ ᱠᱟᱱᱟ, ᱟᱭᱢᱟ ᱦᱚᱲᱟᱜ ᱱᱚᱝᱠᱟ ᱦᱚᱸ ᱢᱮᱱ ᱠᱟᱱᱟ ᱡᱮ ᱯᱳᱭᱞᱳ ᱮᱰᱤᱥᱚᱱ ᱨᱮ ᱡᱟᱦᱟᱸ ᱛᱤᱱᱟᱹᱜ ᱠᱚᱯᱤ ᱩᱰᱩᱠ ᱮᱱᱟ, ᱚᱱᱟ ᱠᱚᱯᱤ ᱠᱚᱜᱮ ᱵᱟᱝ ᱟᱹᱠᱷᱨᱤᱧ ᱪᱟᱵᱟᱜᱼᱟ, ᱪᱤᱠᱟᱹ ᱞᱮᱠᱟᱨᱮ ᱫᱚᱥᱟᱨ ᱮᱰᱤᱥᱚᱱ ᱨᱮ ᱮᱴᱟᱜ ᱠᱚᱯᱤᱢ ᱩᱰᱩᱠᱟ? ᱱᱚᱝᱠᱟᱱᱟᱜ ᱟᱱᱟᱴ ᱦᱮᱡ ᱟᱠᱟᱱᱟ ᱥᱟᱢᱟᱝ ᱨᱮ᱾ ᱟᱨ ᱵᱟᱝ ᱨᱮᱦᱚᱸ ᱧᱮᱞ ᱟᱠᱟᱱᱟ, ᱡᱟᱦᱟᱸ ᱠᱚᱨᱮᱫ ᱜᱮ ᱯᱟᱹᱴᱷᱩᱣᱟᱹ ᱠᱚ ᱪᱟᱞᱟᱜ ᱟᱠᱚ, ᱩᱱᱠᱩ ᱞᱟᱹᱜᱤᱫ ᱯᱩᱛᱷᱤ ᱫᱚᱠᱟᱱ ᱠᱚ ᱦᱩᱭᱩᱜᱼᱟ, ᱯᱩᱛᱷᱤ ᱜᱟᱫᱮᱞ ᱠᱚ ᱦᱩᱭᱩᱜᱚᱜᱼᱟ, ᱯᱩᱛᱷᱤ ᱵᱟᱝ ᱠᱚ ᱠᱤᱨᱤᱧ ᱞᱟᱹᱜᱤᱫᱚᱜᱼᱟ, ᱟᱭᱢᱟ ᱠᱤᱪᱷᱩ ᱟᱱᱟᱴ ᱠᱷᱟᱹᱛᱤᱨ ᱛᱮ ᱵᱟᱝ ᱠᱚ ᱠᱤᱨᱤᱧ ᱞᱟᱹᱜᱤᱫᱚᱜᱼᱟ᱾ ᱢᱟᱱᱮ, ᱚᱱᱮ ᱢᱤᱫᱴᱟᱝ ᱪᱤᱠᱤ ᱨᱮᱱᱟᱜ ᱟᱱᱟᱴ, ᱚᱱᱟ ᱠᱚ ᱢᱩᱫᱽᱨᱮ ᱡᱚᱛᱚ ᱠᱷᱚᱱ ᱢᱤᱫᱴᱟᱝ ᱢᱟᱨᱟᱝ ᱟᱱᱟᱴ ᱠᱟᱱᱟ᱾ ᱟᱨ ᱫᱚᱥᱟᱨ ᱟᱱᱟᱴ ᱦᱩᱭᱩᱜᱚᱜ ᱠᱟᱱᱟ ᱯᱩᱛᱷᱤ ᱨᱮᱱᱟᱜ ᱜᱚᱱᱚᱝ ᱢᱤᱫᱴᱟᱝ ᱟᱹᱰᱤ ᱡᱩᱫᱤ ᱡᱟᱹᱥᱛᱤ ᱜᱚᱱᱚᱝ ᱛᱟᱦᱮᱱᱟ, ᱟᱵᱚ ᱫᱚ ᱮᱢᱱᱤ ᱛᱮᱜᱮ ᱦᱚᱲ ᱦᱚᱯᱚᱱ ᱦᱚᱲ ᱠᱟᱱᱟ ᱵᱚᱱ, ᱠᱟᱹᱢᱤ ᱡᱚᱝ ᱦᱚᱲ ᱠᱟᱱᱟ ᱵᱚᱱ, ᱠᱟᱹᱣᱰᱤ ᱟᱹᱨᱤ ᱛᱮᱫᱚ ᱩᱱᱟᱹᱜ ᱵᱟᱝ ᱵᱚᱱ ᱠᱮᱴᱮᱡᱼᱟ᱾ ᱚᱱᱟ ᱞᱮᱠᱟᱨᱮ ᱯᱩᱛᱷᱤ ᱨᱮᱱᱟᱜ ᱜᱚᱱᱚᱝ ᱦᱚᱸ ᱡᱩᱫᱤ ᱟᱹᱰᱤ ᱡᱟᱹᱥᱛᱤ ᱦᱩᱭᱩᱜᱚᱜᱼᱟ, ᱚᱱᱟ ᱞᱮᱠᱟ ᱨᱮᱦᱚᱸ ᱯᱟᱹᱴᱷᱩᱣᱟᱹ ᱠᱚ ᱵᱟᱝ ᱠᱚ ᱠᱤᱨᱤᱧ ᱞᱟᱹᱜᱤᱫᱚᱜ ᱠᱟᱱᱟ ᱯᱩᱛᱷᱤ᱾ ᱱᱚᱝᱠᱟᱱᱟᱜ ᱟᱱᱟᱴ ᱧᱮᱞ ᱧᱟᱢ ᱟᱠᱟᱱᱟ᱾ ᱱᱚᱝᱠᱟ ᱟᱭᱢᱟ ᱜᱟᱱ ᱯᱟᱹᱴᱷᱩᱣᱟᱹ ᱠᱚᱠᱚ ᱞᱟᱹᱭ ᱥᱟᱰᱮ ᱦᱚᱸᱠᱚ ᱞᱟᱹᱭ ᱥᱟᱰᱮ ᱟᱠᱟᱫᱟ ᱡᱮ ᱱᱚᱝᱠᱟ ᱢᱤᱫᱴᱟᱝ ᱟᱱᱟᱴ ᱩᱱᱠᱩ ᱴᱷᱮᱱ ᱢᱮᱱᱟᱜ ᱟᱠᱟᱫᱟ᱾ ᱮᱱᱛᱮᱠᱷᱟᱱ ᱱᱚᱣᱟ ᱠᱚ ᱵᱟᱵᱚᱫ ᱛᱮᱦᱚᱸ ᱩᱭᱦᱟᱹᱨ ᱵᱷᱟᱵᱽᱱᱟ ᱨᱮᱱᱟᱜ ᱠᱟᱛᱷᱟ ᱢᱮᱱᱟᱜ ᱟᱠᱟᱫᱟ ᱥᱮ ᱩᱭᱦᱟᱹᱨ ᱵᱷᱟᱵᱽᱱᱟ ᱨᱮᱱᱟᱜ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱟᱨᱦᱚᱸ ᱱᱟᱥᱮᱱᱟᱜ ᱵᱷᱮᱜᱟᱨ ᱥᱮᱫ ᱡᱩᱫᱤ ᱩᱭᱦᱟᱹᱨ ᱵᱷᱟᱵᱽᱱᱟᱭ ᱦᱩᱭᱩᱜᱚᱜᱼᱟ, ᱵᱷᱮᱜᱟᱨ ᱥᱮᱫ ᱵᱚᱞᱛᱮ ᱱᱚᱣᱟ ᱥᱟᱦᱤᱛᱛᱚ ᱮᱠᱟᱰᱮᱢᱤ ᱨᱮᱱᱟᱜ ᱡᱟᱦᱟᱸ ᱛᱤᱱᱟᱹᱜ ᱜᱮ ᱮᱣᱟᱨᱰ ᱢᱮᱱᱟᱜ ᱟᱠᱟᱫ, ᱚᱱᱟ ᱠᱚ ᱢᱩᱫᱽᱨᱮ ᱡᱟᱦᱟᱸ ᱞᱮᱠᱟ ᱡᱩᱵᱚ ᱮᱣᱟᱨᱰ ᱠᱟᱱᱟ, ᱡᱩᱵᱚ ᱮᱣᱟᱨᱰ ᱱᱤᱭᱟᱹ ᱥᱮᱨᱢᱟ ᱟᱢᱮᱢ ᱧᱟᱢ ᱠᱮᱫᱟ, ᱢᱮᱱᱠᱷᱟᱱ ᱦᱟᱦᱟᱲᱟᱜ ᱢᱤᱫᱴᱟᱝ ᱠᱟᱛᱷᱟ ᱵᱩᱡᱷᱟᱹᱣ ᱮᱱᱟ, ᱱᱤᱭᱟᱹ ᱥᱮᱨᱢᱟ ᱨᱮᱱᱟᱜ ᱡᱟᱦᱟᱸ ᱵᱟᱞ ᱥᱟᱦᱤᱛᱛᱚ ᱠᱟᱱᱟ, ᱜᱤᱫᱽᱨᱟᱹ ᱥᱟᱶᱦᱮᱫ ᱞᱟᱹᱜᱤᱫ ᱡᱟᱦᱟᱸ ᱮᱣᱟᱨᱰ ᱮᱢ ᱨᱮᱱᱟᱜ ᱠᱟᱛᱷᱟ ᱠᱟᱱᱟ, ᱚᱱᱟ ᱨᱮᱫᱚ ᱠᱤᱱᱛᱩ ᱥᱟᱱᱛᱟᱲᱤ ᱫᱚ ᱵᱟᱹᱱᱩᱜ ᱟᱠᱟᱫᱟ, ᱥᱮ ᱥᱟᱱᱛᱟᱲᱤ ᱜᱤᱫᱽᱨᱟᱹ ᱥᱟᱶᱦᱮᱫ ᱨᱮ ᱡᱟᱦᱟᱸᱭ ᱠᱚ ᱧᱟᱢ ᱠᱮᱫᱟ, ᱱᱚᱣᱟ ᱠᱤᱱᱛᱩ ᱱᱤᱭᱟᱹ ᱵᱟᱨ ᱵᱟᱭ ᱧᱟᱢ ᱞᱮᱱᱟ᱾ ᱱᱚᱣᱟ ᱵᱟᱵᱚᱫ ᱛᱮ ᱟᱢᱟᱜ ᱚᱯᱤᱱᱤᱭᱚᱱ ᱪᱮᱫ? ᱤᱧᱟᱹᱜ ᱢᱮᱱ ᱫᱚ ᱱᱚᱣᱟ ᱫᱚ ᱟᱵᱚ ᱥᱟᱱᱛᱟᱲ ᱥᱟᱶᱛᱟ ᱨᱮᱭᱟᱜ ᱟᱹᱰᱤ, ᱪᱮᱫ ᱤᱧ ᱢᱮᱱᱟ, ᱫᱩᱠ ᱨᱮᱱᱟᱜ ᱠᱟᱛᱷᱟ ᱠᱟᱱᱟ ᱡᱮ ᱜᱤᱫᱽᱨᱟᱹ ᱥᱟᱶᱦᱮᱫ ᱪᱮᱛᱟᱱ ᱨᱮ ᱵᱟᱵᱚᱱ ᱚᱞᱮᱜᱼᱟ, ᱢᱮᱱᱠᱷᱟᱱ ᱱᱚᱣᱟ ᱪᱮᱛᱟᱱ ᱨᱮᱫᱚ ᱰᱷᱮᱨ ᱠᱟᱛᱮ ᱚᱞ ᱫᱚᱨᱠᱟᱨ᱾ ᱡᱟᱦᱟᱸ ᱞᱮᱠᱟ ᱱᱤᱛᱚᱜ ᱟᱵᱚ ᱵᱚᱱ ᱢᱮᱱ ᱦᱚᱪᱚᱭᱮᱫᱼᱟ ᱡᱮ ᱵᱩᱱᱤᱭᱟᱹᱫ ᱠᱷᱚᱱ ᱜᱮ ᱡᱩᱫᱤ ᱥᱮᱪᱮᱫ ᱵᱟᱹᱱᱩᱜᱼᱟ, ᱮᱱᱠᱷᱟᱱ ᱪᱮᱛᱟᱱ ᱞᱮᱵᱮᱞ ᱨᱮᱫᱚ ᱪᱤᱠᱟ ᱜᱤᱫᱽᱨᱟᱹ ᱦᱟᱜ ᱠᱮᱴᱮᱡ ᱫᱚ ᱛᱟᱦᱮᱱᱟ ᱟᱵᱚᱣᱟᱜ ᱥᱟᱱᱛᱟᱲ ᱤᱭᱟᱹ ᱪᱮᱛᱟᱱ ᱨᱮᱫᱚ, ᱯᱟᱹᱨᱥᱤ ᱪᱮᱛᱟᱱ ᱨᱮᱫᱚ? ᱮᱱᱠᱷᱟᱱ ᱚᱱᱟᱛᱮ ᱤᱧ ᱫᱩᱧ ᱢᱮᱱᱟ, ᱡᱟᱦᱟᱸ ᱛᱤᱱᱟᱹᱜ ᱜᱮ ᱚᱱᱚᱞᱤᱭᱟᱹ ᱢᱮᱱᱟᱜ ᱵᱚᱱᱟ, ᱡᱟᱦᱟᱸ ᱞᱮᱠᱟ ᱥᱠᱩᱞ ᱤᱭᱟᱹ ᱠᱚᱨᱮ ᱦᱟᱞᱟᱝᱠᱤ ᱯᱟᱲᱦᱟᱣ ᱵᱟᱝ ᱦᱩᱭᱩᱜ ᱠᱟᱱᱟ, ᱢᱮᱱᱠᱷᱟᱱ ᱟᱹᱛᱩ ᱚᱲᱟᱜ ᱠᱚᱨᱮ ᱦᱚᱸ ᱛᱚ ᱯᱟᱲᱦᱟᱣ ᱦᱩᱭᱩᱜ ᱢᱟ᱾ ᱮᱱᱠᱷᱟᱱ ᱜᱤᱫᱽᱨᱟᱹ ᱦᱟᱜ ᱨᱟᱹᱥᱠᱟᱹ ᱥᱟᱨᱥᱟᱣ ᱞᱟᱹᱜᱤᱫ ᱛᱮ ᱟᱠᱚᱣᱟᱜ ᱵᱟᱞ ᱥᱟᱦᱤᱛᱛᱚ ᱯᱚᱛᱚᱵ ᱠᱚᱫᱚ ᱚᱞ ᱫᱚᱨᱠᱟᱨ ᱜᱮ᱾ ᱟᱨ ᱱᱚᱣᱟ ᱫᱚ ᱤᱧ ᱦᱚᱧ ᱱᱮᱦᱚᱨᱚᱜᱼᱟ ᱡᱮ ᱡᱟᱦᱟᱸ ᱛᱤᱱᱟᱹᱜ ᱜᱮ ᱚᱱᱚᱞᱤᱭᱟᱹ ᱠᱚ ᱢᱮᱱᱟᱜ ᱠᱚᱣᱟ ᱥᱮ ᱵᱟᱝᱠᱷᱟᱱ ᱢᱮᱱᱟᱜ ᱵᱚᱱᱟ, ᱟᱨ ᱱᱟᱣᱟ ᱱᱟᱣᱟ ᱠᱚᱦᱚᱸ ᱚᱞ ᱫᱚᱨᱠᱟᱨ ᱜᱮ ᱜᱤᱫᱽᱨᱟᱹ ᱠᱚ ᱪᱮᱛᱟᱱ ᱨᱮ᱾ ᱮᱠᱟᱞ ᱞᱟᱹᱠᱛᱤ ᱠᱟᱱ ᱜᱮᱭᱟ᱾ ᱡᱟᱦᱟᱸ ᱵᱟᱞ ᱥᱟᱦᱤᱛᱛᱚ, ᱱᱚᱣᱟ ᱨᱮᱱᱟᱜ ᱟᱹᱰᱤ ᱢᱟᱨᱟᱝ ᱮᱱᱮᱢ ᱢᱮᱱᱟᱜ ᱟᱠᱟᱫᱟ ᱜᱤᱫᱽᱨᱟᱹ ᱥᱟᱶᱦᱮᱫ ᱨᱮᱱᱟᱜ᱾ ᱱᱤᱛᱚᱜ ᱚᱠᱛᱚ ᱨᱮ ᱜᱤᱫᱟᱹᱨ ᱠᱚ ᱦᱩᱰᱤᱧ ᱠᱷᱚᱱᱟᱜ ᱡᱩᱫᱤ ᱟᱵᱚ ᱵᱚᱱ ᱠᱷᱚᱡᱚᱜᱼᱟ ᱯᱟᱲᱦᱟᱜ ᱢᱟᱠᱚ, ᱮᱸᱰᱮᱠᱷᱟᱱ ᱩᱱᱠᱩ ᱞᱟᱹᱜᱤᱫ ᱥᱟᱶᱦᱮᱫ ᱦᱚᱸᱛᱚ ᱚᱞ ᱞᱟᱜᱟᱜᱼᱟ, ᱜᱤᱫᱽᱨᱟᱹ ᱥᱟᱶᱦᱮᱫ ᱚᱞ ᱞᱟᱜᱟᱜᱼᱟ᱾ ᱜᱤᱫᱟᱹᱨ ᱠᱚ ᱩᱱᱠᱩᱣᱟᱜ ᱢᱚᱱᱮ ᱞᱚᱵᱷᱟᱣ ᱛᱟᱠᱚᱣᱟᱭ, ᱢᱚᱱᱮ ᱵᱩᱞᱟᱹᱣ ᱛᱟᱠᱚᱣᱟᱭ, ᱢᱩᱦᱱᱤ ᱛᱟᱠᱚᱣᱟᱭ, ᱚᱱᱠᱟᱱᱟᱜ ᱚᱞ ᱦᱚᱸᱛᱚ ᱥᱟᱢᱟᱝ ᱥᱚᱫᱚᱨᱚᱜ ᱞᱟᱹᱠᱛᱤ ᱠᱟᱱᱟ᱾ ᱟᱨ ᱛᱤᱦᱤᱧ ᱦᱚᱭᱛᱳ ᱱᱚᱣᱟᱴᱟᱜ ᱥᱮᱨᱢᱟ ᱜᱤᱫᱽᱨᱟᱹ ᱥᱟᱶᱦᱮᱫ ᱵᱟᱵᱚᱫ ᱛᱮ ᱡᱟᱦᱟᱸᱭ ᱮᱣᱟᱨᱰ ᱵᱟᱝ ᱠᱚ ᱧᱟᱢ ᱞᱮᱫᱟ ᱥᱮ ᱵᱟᱝ ᱠᱚ ᱚᱞ ᱟᱠᱟᱫᱟ, ᱠᱤᱝᱵᱟ ᱚᱞ ᱟᱠᱟᱫ ᱨᱮᱦᱚᱸ ᱯᱟᱞᱮᱱ ᱡᱩᱨᱤ ᱠᱚ ᱵᱟᱠᱚ ᱠᱩᱥᱤ ᱠᱟᱣᱫᱟ, ᱦᱩᱭ ᱫᱟᱲᱮᱭᱟᱜᱼᱟ᱾ ᱯᱟᱞᱮᱱ ᱱᱤᱭᱟᱹ ᱥᱮᱨᱢᱟᱣᱟᱜ ᱫᱚᱥᱟᱨ ᱥᱮᱨᱢᱟ ᱠᱚ ᱮᱢᱟᱣᱟᱠᱚᱣᱟ, ᱦᱩᱭ ᱫᱟᱲᱮᱭᱟᱜᱼᱟ᱾ ᱢᱮᱱᱠᱷᱟᱱ ᱮᱱ ᱨᱮᱦᱚᱸ ᱚᱞ ᱨᱮᱱᱟᱜ ᱛᱚ ᱞᱟᱹᱠᱛᱤ ᱢᱮᱱᱟᱜ ᱟᱠᱟᱫᱟ, ᱚᱞ ᱤᱫᱤ ᱦᱩᱭᱩᱜᱚᱜᱼᱟ᱾ ᱪᱮᱫᱟᱜ ᱥᱮ ᱱᱚᱣᱟ ᱛᱮᱫᱚ ᱥᱟᱶᱦᱮᱫ ᱵᱟᱜᱟᱱ ᱯᱮᱨᱮᱡ ᱪᱟᱞᱟᱜᱼᱟ, ᱥᱟᱶᱦᱮᱫ ᱢᱩᱨᱟᱹᱭ ᱟᱨᱦᱚᱸ ᱦᱟᱨᱟ ᱵᱩᱨᱩᱜᱼᱟ᱾ ᱟᱨ ᱱᱚᱣᱟ ᱫᱚ ᱜᱤᱫᱟᱹᱨ ᱠᱚ ᱞᱟᱹᱜᱤᱫ ᱦᱚᱸ ᱢᱤᱫᱴᱟᱝ ᱟᱹᱰᱤ ᱢᱟᱨᱟᱝ ᱢᱤᱫᱴᱟᱝ ᱩᱱᱠᱩ ᱞᱟᱹᱜᱤᱫ ᱛᱮ ᱠᱟᱹᱢᱤ ᱦᱚᱨᱟ ᱠᱟᱱᱟ᱾ ᱜᱤᱫᱟᱹᱨ ᱠᱚ ᱩᱭᱦᱟᱹᱨ ᱠᱟᱛᱮ ᱱᱚᱣᱟ ᱠᱟᱹᱢᱤ ᱦᱚᱨᱟ ᱦᱩᱭ ᱞᱟᱹᱠᱛᱤ ᱠᱟᱱᱟ᱾ ᱢᱮᱱᱠᱷᱟᱱ ᱮᱱ ᱨᱮᱦᱚᱸ ᱥᱟᱞᱜᱮ ᱫᱟᱹᱭ, ᱢᱤᱫᱴᱟᱝ ᱠᱩᱠᱞᱤ, ᱛᱤᱦᱤᱧ ᱡᱟᱦᱟᱸ ᱛᱤᱱᱟᱹᱜ ᱜᱮ ᱥᱟᱱᱛᱟᱲᱤ ᱥᱟᱶᱦᱮᱫ ᱨᱮᱱᱟᱜ ᱦᱤᱸᱥ ᱢᱮᱱᱟᱜ ᱟᱠᱟᱫᱟ, ᱦᱟᱹᱴᱤᱧ ᱠᱚ ᱢᱮᱱᱟᱜ ᱟᱠᱟᱫᱟ, ᱚᱱᱟ ᱦᱟᱹᱴᱤᱧ ᱠᱚ ᱢᱩᱫᱽᱨᱮ ᱠᱚᱢ ᱵᱮᱥᱤ ᱪᱟᱨᱪᱟᱜ ᱠᱟᱱᱟ, ᱢᱮᱱᱠᱷᱟᱱ ᱚᱠᱟᱴᱟᱜ ᱫᱤᱠ ᱱᱤᱛᱚᱜ ᱡᱩᱫᱤᱢ ᱧᱮᱞᱟ ᱡᱮ ᱚᱠᱟᱴᱟᱜ ᱫᱤᱠ ᱪᱟᱨᱪᱟᱣ ᱨᱮᱱᱟᱜ ᱟᱨᱦᱚᱸ ᱞᱟᱹᱠᱛᱤ ᱢᱮᱱᱟᱜ ᱟᱠᱟᱫᱟ ᱟᱢᱟᱜ ᱢᱮᱫ ᱛᱮ? ᱤᱧ ᱫᱚ ᱱᱤᱛᱚᱜ ᱤᱧ ᱢᱮᱱᱟ, ᱪᱟᱨᱪᱟ ᱡᱟᱦᱟᱸ ᱪᱟᱞᱟᱜ ᱠᱟᱱᱟ, ᱮᱱᱠᱷᱟᱱ ᱫᱚ ᱡᱚᱛᱚ ᱠᱷᱚᱱ ᱞᱟᱦᱟ ᱫᱚ ᱵᱟᱞ ᱥᱟᱦᱤᱛᱭᱚ ᱪᱮᱛᱟᱱ ᱨᱮᱜᱮ ᱪᱟᱨᱪᱟ ᱫᱚ ᱤᱧ ᱫᱩᱧ ᱢᱮᱱᱟ ᱞᱟᱹᱠᱛᱤ ᱠᱟᱱᱟ᱾ ᱪᱤᱠᱟᱹᱛᱮ ᱜᱤᱫᱽᱨᱟᱹ ᱩᱢᱮᱨ ᱨᱮ ᱡᱟᱦᱟᱸ ᱨᱟᱹᱥᱠᱟᱹ ᱥᱟᱨᱥᱟᱜᱼᱟ ᱥᱮ, ᱚᱱᱟ ᱫᱚ ᱥᱮᱬᱟ ᱠᱟᱛᱮᱫ ᱦᱚᱸ ᱚᱱᱟ ᱨᱟᱹᱥᱠᱟᱹ ᱛᱟᱦᱮᱱ ᱜᱮᱭᱟ, ᱡᱮ ᱥᱟᱱᱟᱢ ᱢᱤᱫᱴᱤᱡ ᱛᱟᱦᱮᱱᱟ ᱡᱮ ᱜᱤᱫᱽᱨᱟᱹ ᱨᱮ ᱱᱚᱝᱠᱟᱧ ᱯᱟᱲᱦᱟᱣ ᱞᱮᱜᱼᱟ, ᱮᱱᱠᱷᱟᱱ ᱦᱩᱭ ᱫᱟᱲᱮᱭᱟᱜᱼᱟ ᱥᱮᱬᱟ ᱠᱟᱛᱮᱫ ᱟᱨᱦᱚᱸ ᱚᱱᱟ ᱨᱮ ᱟᱭᱢᱟ ᱟᱹᱠᱤᱞᱤᱧ ᱧᱟᱢᱟ᱾ ᱡᱟᱦᱟᱸ ᱞᱮᱠᱟ ᱤᱧ ᱫᱚ ᱤᱧᱟᱹᱜ ᱜᱤᱧ ᱞᱟᱹᱭᱟ, ᱤᱧ ᱟᱭᱳ ᱢᱟᱲᱟᱝ ᱮ ᱯᱟᱲᱦᱟᱜ ᱛᱟᱦᱮᱸᱫ, ᱥᱟᱱᱛᱟᱲᱤ ᱚᱞᱪᱤᱠᱤ ᱤᱧ ᱟᱭᱳ ᱵᱟᱰᱟᱭᱟ᱾ ᱮᱱᱠᱷᱟᱱ ᱩᱱᱤ ᱫᱚ ᱵᱤᱫᱩ ᱪᱟᱸᱫᱟᱱ ᱠᱤᱛᱟᱹᱵ ᱮ ᱯᱟᱲᱦᱟᱜ ᱛᱟᱦᱮᱸᱫ, ᱟᱨ ᱟᱞᱮ ᱫᱚ ᱦᱚᱨᱚ ᱠᱟᱭᱟᱞᱮ, ᱟᱡ ᱥᱩᱨ ᱨᱮ ᱫᱩᱲᱩᱵ ᱠᱚᱜᱼᱟ᱾ ᱟᱨ ᱟᱡ ᱫᱚ ᱡᱳᱨ ᱡᱳᱨᱮ ᱯᱟᱲᱦᱟᱜᱼᱟ᱾ ᱮᱱᱠᱷᱟᱱ ᱩᱱᱤ ᱱᱟᱦᱟᱜ ᱮ ᱯᱟᱲᱦᱟᱜᱼᱟ, ᱩᱱ ᱠᱷᱚᱱ ᱜᱮ ᱤᱧᱟᱹᱜ ᱢᱚᱱᱮ ᱨᱮᱫᱚ ᱨᱟᱹᱥᱠᱟᱹ ᱥᱟᱨᱥᱟᱣ ᱞᱮᱱᱟ ᱡᱮ ᱤᱧ ᱦᱚᱸ ᱥᱮᱬᱟ ᱠᱟᱛᱮ ᱥᱟᱱᱛᱟᱞᱤᱧ ᱪᱮᱫᱚᱜᱼᱟ ᱟᱨ ᱟᱭᱳ ᱡᱟᱦᱟᱸᱭ ᱯᱟᱲᱦᱟᱣ ᱛᱟᱦᱮᱸᱫ ᱯᱚᱛᱚᱵ, ᱚᱱᱟ ᱤᱧ ᱦᱚᱸᱧ ᱯᱟᱲᱦᱟᱣ ᱢᱟ ᱢᱮᱱᱛᱮ᱾ ᱤᱧᱟᱹᱜ ᱫᱚ ᱢᱮᱴᱨᱤᱠ ᱨᱮᱫᱚ ᱥᱟᱱᱛᱟᱞᱤ ᱵᱟᱭ ᱛᱟᱦᱮᱸ ᱠᱟᱱᱟ᱾ ᱤᱱᱴᱟᱨ ᱠᱷᱚᱱ ᱮᱰᱤᱥᱚᱱᱟᱞ ᱤᱧ ᱦᱟᱛᱟᱣ ᱠᱮᱜᱼᱟ, ᱥᱟᱨ ᱥᱟᱞᱟᱜ ᱜᱟᱞᱢᱟᱨᱟᱣ ᱠᱟᱛᱮ, ᱩᱱ ᱠᱷᱚᱱᱟᱜ ᱜᱮ ᱤᱧᱟᱹᱜ ᱫᱚ ᱥᱟᱱᱛᱟᱞᱤ ᱥᱟᱵᱡᱮᱠᱴ ᱛᱟᱦᱮᱸᱭᱮᱱᱟ᱾ ᱚᱱᱮ ᱡᱮ ᱱᱟᱦᱟᱜ ᱟᱭᱳ ᱜᱤᱫᱽᱨᱟᱹ, ᱟᱞᱮ ᱦᱚᱯᱚᱱ ᱦᱚᱯᱚᱱ ᱛᱟᱦᱮᱸ ᱡᱚᱠᱷᱚᱱ ᱠᱷᱚᱱ ᱟᱡ ᱮ ᱯᱟᱲᱦᱟᱣᱟ, ᱟᱞᱮ ᱯᱟᱲᱦᱟᱣ ᱟᱸᱡᱚᱢ ᱟᱞᱮᱭᱟᱭ᱾ ᱚᱱᱟ ᱵᱤᱫᱩ ᱪᱟᱸᱫᱟᱱ ᱯᱚᱛᱚᱵ ᱨᱮ ᱡᱟᱦᱟᱸ ᱠᱟᱹᱦᱱᱤ ᱠᱚ, ᱢᱟᱱᱮ, ᱚᱱᱟ ᱯᱟᱲᱦᱟᱣ ᱟᱸᱡᱚᱢ ᱟᱞᱮᱭᱟ, ᱟᱹᱰᱤ ᱱᱟᱯᱟᱭ ᱵᱩᱡᱷᱟᱹᱜᱼᱟ᱾ ᱮᱱᱠᱷᱟᱱ ᱚᱱᱮ ᱜᱤᱫᱽᱨᱟᱹ ᱠᱷᱚᱱ ᱜᱮ ᱡᱟᱦᱟᱸ ᱥᱟᱱᱟᱢ ᱛᱟᱦᱮᱱᱟ ᱥᱮ, ᱚᱱᱟ ᱫᱚ ᱞᱟᱹᱴᱩ ᱦᱟᱹᱨᱤᱡ ᱦᱚᱸ ᱛᱟᱦᱮᱱ ᱜᱮᱭᱟ᱾ ᱚᱱᱟᱛᱮ ᱤᱧ ᱫᱩᱧ ᱢᱮᱱᱟ, ᱜᱤᱫᱽᱨᱟᱹ ᱥᱟᱶᱦᱮᱫ, ᱢᱟᱱᱮ, ᱜᱤᱫᱽᱨᱟᱹ ᱩᱢᱮᱨ ᱠᱷᱚᱱ ᱜᱮ ᱩᱱᱠᱩᱣᱟᱜ ᱨᱟᱹᱥᱠᱟᱹ ᱪᱮᱫᱚᱜ ᱞᱟᱹᱜᱤᱫ ᱥᱟᱱᱟᱢ ᱟᱹᱜᱩ ᱫᱚᱨᱠᱟᱨ᱾ ᱮᱱᱠᱷᱟᱱ ᱜᱮ ᱜᱤᱫᱽᱨᱟᱹ ᱞᱟᱹᱴᱩ ᱠᱟᱛᱮᱫ ᱦᱚᱸ ᱡᱟᱦᱟᱸ ᱮᱴᱟᱜ ᱥᱟᱶᱦᱮᱫ, ᱡᱟᱦᱟᱸ ᱵᱚᱱ ᱤᱭᱟᱹᱭᱮᱫᱼᱟ, ᱵᱟᱞ ᱥᱟᱶᱦᱮᱫ ᱪᱷᱟᱰᱟ ᱠᱟᱛᱮᱫ ᱡᱩᱵᱟ ᱯᱩᱨᱚᱥᱠᱟᱨ ᱮᱢᱟᱱ ᱠᱚ, ᱚᱱᱟ ᱦᱚᱸ ᱯᱟᱲᱦᱟᱣ ᱨᱮᱭᱟᱜ ᱥᱟᱱᱟᱢ ᱦᱤᱡᱩᱜᱼᱟ᱾ ᱮᱠᱟᱞ᱾ ᱟᱨ ᱱᱚᱣᱟ ᱞᱟᱹᱠᱛᱤ ᱠᱟᱱ ᱜᱮᱭᱟ ᱮᱠᱟᱞ᱾ ᱢᱟᱨᱟᱝ ᱠᱟᱛᱷᱟ ᱫᱚ ᱦᱩᱭᱩᱜ ᱠᱟᱱᱟ, ᱢᱤᱫᱴᱟᱝ ᱡᱚᱠᱷᱚᱱ ᱚᱲᱟᱜ ᱵᱮᱱᱟᱣ ᱦᱩᱭᱩᱜᱚᱜᱼᱟ, ᱚᱱᱟ ᱨᱮᱱᱟᱜ ᱵᱷᱤᱛ ᱛᱮᱫ ᱫᱚ ᱠᱮᱴᱮᱡ ᱥᱟᱺᱦᱤᱡ ᱛᱮᱭᱟᱨ ᱞᱟᱜᱟᱜᱼᱟ᱾ ᱟᱨ ᱮᱛᱚᱦᱚᱵ ᱨᱮᱜᱮ ᱡᱩᱫᱤ ᱚᱱᱮ ᱚᱱᱟ ᱠᱮᱴᱮᱡ ᱛᱮᱫ ᱵᱟᱭ ᱧᱟᱢᱟ, ᱵᱟᱝ ᱦᱩᱭᱩᱜᱚᱜᱼᱟ, ᱮᱸᱰᱮᱠᱷᱟᱱ ᱪᱮᱛᱟᱱ ᱥᱮᱫ ᱫᱚ ᱡᱟᱦᱟᱸ ᱛᱤᱱᱟᱹᱜ ᱠᱮᱴᱮᱡᱮᱜ ᱨᱮᱦᱚᱸ ᱯᱟᱞᱮᱱ ᱱᱚᱣᱟ ᱫᱚ ᱵᱟᱝ ᱴᱮᱠᱥᱚᱭᱚᱜᱼᱟ ᱥᱮ ᱵᱟᱝ ᱴᱮᱠᱟᱜᱼᱟ᱾ ᱚᱱᱟ ᱞᱮᱠᱟᱨᱮ ᱜᱤᱫᱟᱹᱨ ᱠᱚᱣᱟᱜ ᱡᱟᱦᱟᱸ ᱥᱟᱶᱦᱮᱫ ᱠᱟᱱᱟ, ᱚᱱᱟ ᱢᱟ ᱪᱟᱨᱪᱟ ᱨᱮᱱᱟᱜ ᱞᱟᱹᱠᱛᱤ ᱢᱮᱱᱟᱜ ᱟᱠᱟᱫ ᱜᱮᱭᱟ, ᱚᱞ ᱨᱮᱱᱟᱜ ᱞᱟᱹᱠᱛᱤ ᱢᱮᱱᱟᱜ ᱟᱠᱟᱫᱟ, ᱜᱤᱫᱟᱹᱨ ᱠᱚ ᱥᱮᱬᱟ ᱟᱠᱚ ᱨᱮᱱᱟᱜ ᱞᱟᱹᱠᱛᱤ ᱢᱮᱱᱟᱜ ᱟᱠᱟᱫᱟ, ᱢᱮᱱᱠᱷᱟᱱ ᱞᱟᱹᱠᱛᱤ ᱢᱮᱱᱟᱜ ᱟᱠᱟᱫ ᱜᱮᱭᱟ, ᱱᱚᱣᱟ ᱫᱚ ᱮᱠᱫᱚᱢ ᱢᱮᱱᱰᱮᱴᱚᱨᱤ ᱠᱟᱱᱟ᱾ ᱟᱨᱦᱚᱸ ᱢᱤᱫᱴᱟᱝ ᱠᱟᱛᱷᱟ, ᱡᱟᱦᱟᱸ ᱱᱚᱰᱮ ᱟᱭᱢᱟ ᱦᱚᱲᱟᱜ ᱥᱮ ᱥᱟᱶᱦᱮᱫ ᱫᱚᱨᱚᱫᱤᱭᱟᱹ ᱠᱚᱣᱟᱜ ᱢᱤᱫᱴᱟᱝ ᱢᱮᱱ ᱠᱟᱱᱟ, ᱥᱮ ᱯᱟᱯᱟᱲᱦᱟᱣ ᱠᱚᱣᱟᱜ, ᱡᱟᱦᱟᱸᱭ ᱠᱚ ᱯᱟᱲᱦᱟᱣ ᱮᱫᱟ ᱯᱟᱹᱴᱷᱩᱣᱟᱹ ᱠᱚᱣᱟᱜ, ᱩᱱᱠᱩᱣᱟᱜ ᱦᱚᱸ ᱢᱤᱫᱴᱟᱝ ᱢᱮᱱ ᱠᱟᱱᱟ ᱡᱮ ᱥᱟᱱᱛᱟᱲᱤ ᱡᱟᱦᱟᱸ ᱦᱩᱰᱤᱧ ᱠᱟᱹᱦᱱᱤ ᱢᱮᱱᱟᱜ ᱟᱠᱟᱫᱟ, ᱦᱩᱰᱤᱧ ᱠᱟᱹᱦᱱᱤ ᱥᱟᱶᱦᱮᱫ ᱡᱟᱦᱟᱸ ᱢᱮᱱᱟᱜ ᱟᱠᱟᱫᱟ, ᱚᱱᱟ ᱦᱚᱸ ᱴᱷᱤᱠ ᱞᱮᱠᱟ ᱵᱟᱭ ᱪᱟᱨᱪᱟᱜ ᱠᱟᱱᱟ᱾ ᱪᱮᱫᱟᱜ ᱥᱮ ᱱᱤᱛ ᱡᱩᱫᱤ ᱧᱮᱞ ᱦᱩᱭᱩᱜᱼᱟ, ᱡᱚᱛᱚ ᱠᱷᱚᱱ ᱡᱟᱹᱥᱛᱤ ᱪᱟᱨᱪᱟᱜ ᱠᱟᱱᱟ ᱡᱟᱦᱟᱸ ᱚᱱᱚᱬᱦᱮ, ᱚᱱᱚᱬᱦᱮ ᱜᱮ ᱡᱟᱹᱥᱛᱤ ᱪᱟᱨᱪᱟᱜ ᱠᱟᱱᱟ, ᱟᱨ ᱚᱱᱟ ᱨᱮᱱᱟᱜ ᱫᱟᱹᱭᱠᱟᱹ ᱦᱚᱸ ᱢᱮᱱᱟᱜ ᱟᱠᱟᱫᱟ᱾ ᱫᱟᱹᱭᱠᱟᱹ ᱦᱚᱸ ᱢᱮᱱᱟᱜ ᱟᱠᱟᱫᱟ᱾ ᱱᱤᱭᱟᱹ ᱵᱟᱨᱟᱜ ᱡᱟᱦᱟᱸ ᱛᱤᱱᱟᱹᱜ ᱜᱮ ᱟᱢ ᱥᱟᱞᱟᱜ ᱤᱭᱟᱹ ᱨᱮᱠᱚ ᱛᱟᱦᱮᱸ ᱟᱠᱟᱱ ᱛᱟᱦᱮᱸᱫ, ᱚᱱᱟ ᱟᱨ ᱢᱤᱫ ᱫᱷᱟᱣ ᱤᱧ ᱞᱟᱹᱭ ᱮᱫᱟ, ᱡᱟᱦᱟᱸ ᱛᱤᱱᱟᱹᱜ ᱜᱮ, ᱢᱮᱱᱫᱚ ᱴᱳᱴᱟᱞ ᱪᱷᱚᱭ ᱜᱚᱴᱟᱝ ᱯᱩᱛᱷᱤ ᱛᱟᱦᱮᱸ ᱠᱟᱱᱟ ᱱᱚᱣᱟ ᱡᱩᱣᱟᱹᱱ ᱮᱣᱟᱨᱰ ᱠᱚ ᱞᱟᱹᱜᱤᱫ ᱛᱮ, ᱡᱩᱣᱟᱹᱱ ᱚᱱᱚᱞᱤᱭᱟᱹ ᱠᱚ ᱞᱟᱹᱜᱤᱫ ᱛᱮ ᱪᱷᱚᱭ ᱜᱚᱴᱟᱝ ᱯᱩᱛᱷᱤ ᱥᱮᱞᱮᱫ ᱞᱮᱱ ᱛᱟᱦᱮᱸᱫ᱾ ᱱᱚᱣᱟ ᱨᱮ ᱟᱢᱟᱜ ᱡᱟᱦᱟᱸ ᱜᱟᱢᱟᱢ ᱠᱟᱱᱟ, ᱱᱚᱣᱟ ᱨᱮ ᱥᱤᱨᱯᱟᱹᱭ ᱧᱟᱢ ᱟᱠᱟᱫᱟ᱾ ᱵᱟᱹᱠᱤ ᱢᱚᱬᱮ ᱜᱚᱴᱟᱝ ᱡᱟᱦᱟᱸ ᱯᱩᱛᱷᱤ ᱛᱟᱦᱮᱸ ᱠᱟᱱᱟ, ᱚᱱᱟ ᱢᱚᱬᱮ ᱜᱚᱴᱟᱝ ᱜᱮ ᱚᱱᱚᱬᱦᱮ᱾ ᱟᱫᱚ ᱦᱚᱸᱜᱼᱚᱭ ᱡᱮ ᱚᱱᱚᱬᱦᱮ ᱜᱮ ᱡᱟᱹᱥᱛᱤ ᱪᱟᱨᱪᱟᱜ ᱠᱟᱱᱟ, ᱱᱚᱣᱟ ᱫᱚ ᱢᱤᱫᱴᱟᱝ ᱫᱟᱹᱭᱠᱟᱹ ᱥᱮ ᱱᱚᱣᱟᱛᱮ ᱵᱩᱡᱽ ᱧᱟᱢᱚᱜᱚᱜ ᱠᱟᱱᱟ ᱡᱮ ᱚᱱᱚᱬᱦᱮ ᱡᱟᱹᱥᱛᱤ ᱪᱟᱨᱪᱟᱜ ᱠᱟᱱᱟ, ᱮᱴᱟᱜᱟᱜ ᱫᱚ ᱵᱟᱭ ᱪᱟᱨᱪᱟᱜ ᱠᱟᱱᱟ᱾ ᱦᱚᱸᱜᱼᱚᱭ ᱱᱚᱣᱟ ᱪᱮᱫᱟᱜ ᱦᱩᱭᱩᱜᱚᱜ ᱠᱟᱱᱟ? ᱱᱟᱥᱮᱱᱟᱜ ᱟᱢᱟᱜ ᱩᱭᱦᱟᱹᱨ ᱵᱷᱟᱵᱽᱱᱟ ᱛᱮᱜᱮᱢ ᱞᱟᱹᱭ ᱫᱟᱲᱮᱭᱟᱜᱼᱟ? ᱤᱧᱟᱹᱜ ᱢᱮᱱ ᱫᱚ ᱚᱱᱚᱬᱦᱮ ᱫᱚ, ᱤᱧ ᱦᱚᱸ ᱚᱱᱚᱬᱦᱮᱧ ᱚᱞ ᱜᱮᱭᱟ᱾ ᱟᱫᱚ ᱤᱧ ᱚᱱᱚᱬᱦᱮ ᱫᱚ ᱞᱚᱜᱚᱱ ᱜᱟᱱ ᱜᱚᱫᱚᱜᱼᱟ ᱟᱨ ᱠᱟᱛᱷᱟ ᱠᱚ ᱜᱟᱵᱟᱱ ᱜᱟᱱᱚᱜᱼᱟ᱾ ᱚᱱᱚᱬᱦᱮ ᱚᱞ ᱪᱮᱛᱟᱱ ᱨᱮᱫᱚ ᱢᱟᱱᱮ ᱟᱞᱜᱟ ᱵᱩᱡᱷᱟᱹᱜᱼᱟ, ᱚᱱᱟ ᱨᱮᱫᱚ ᱢᱟᱱᱮ ᱜᱨᱟᱢᱟᱨᱴᱤᱠᱟᱞ ᱰᱷᱮᱨ ᱵᱟᱝ ᱛᱟᱦᱮᱱᱟ ᱥᱮ, ᱮᱱᱠᱷᱟᱱ ᱫᱚ ᱟᱹᱰᱤ ᱟᱞᱜᱟᱛᱮ ᱠᱟᱛᱷᱟ, ᱢᱟᱱᱮ ᱥᱟᱵᱟᱫ ᱠᱚ ᱦᱟᱱᱛᱮ ᱱᱟᱛᱮ ᱠᱟᱛᱮ ᱠᱟᱛᱷᱟᱢ ᱚᱞ ᱥᱚᱫᱚᱨᱟ᱾ ᱢᱮᱱᱠᱷᱟᱱ ᱠᱟᱹᱦᱱᱤ ᱠᱚᱨᱮ ᱫᱚ ᱜᱨᱟᱢᱟᱨᱴᱤᱠᱟᱞ ᱛᱟᱦᱮᱱᱟ, ᱮᱱᱠᱷᱟᱱ ᱠᱟᱹᱴᱤᱡ ᱟᱱᱟᱴ ᱫᱷᱟᱨᱟ ᱵᱩᱡᱷᱟᱹᱜᱼᱟ ᱟᱨ ᱟᱹᱰᱤᱜᱟᱱ ᱠᱟᱛᱷᱟ ᱚᱞ ᱥᱚᱫᱚᱨ ᱦᱩᱭᱩᱜᱼᱟ᱾ ᱮᱱᱠᱷᱟᱱ ᱚᱱᱮ ᱡᱟᱦᱟᱱᱟᱜ ᱟᱱᱟᱴ ᱦᱩᱭᱩᱜ ᱠᱟᱱᱟ, ᱢᱟᱱᱮ ᱚᱱᱚᱬᱦᱮ ᱠᱚ ᱞᱚᱜᱚᱱ ᱫᱷᱟᱨᱟ ᱜᱟᱱ ᱜᱚᱫᱚᱜᱼᱟ, ᱚᱱᱟᱛᱮ ᱯᱟᱞᱮᱱ ᱪᱚᱝ ᱚᱱᱚᱬᱦᱮ ᱚᱱᱚᱞᱤᱭᱟᱹ ᱠᱚ ᱞᱚᱜᱚᱱ ᱫᱷᱟᱨᱟ ᱚᱱᱚᱬᱦᱮ ᱪᱮᱛᱟᱱ ᱨᱮᱜᱮ ᱵᱚᱱ ᱚᱞᱮᱜᱼᱟ ᱟᱨ ᱠᱟᱹᱦᱱᱤ ᱠᱚᱨᱮ ᱫᱚ ᱠᱟᱹᱴᱤᱡ ᱵᱚ ᱠᱚᱢᱚᱜ ᱠᱟᱱᱟ᱾ ᱟᱨ ᱠᱟᱹᱦᱱᱤ ᱚᱞ ᱛᱩᱞᱩᱡ ᱚᱠᱟ ᱥᱮᱫ ᱤᱧ ᱚᱞ ᱤᱫᱤᱭᱮᱜᱼᱟ, ᱚᱱᱟ ᱦᱤᱸᱥ ᱵᱟᱝ ᱧᱟᱢᱚᱜ ᱠᱟᱱᱟ᱾ ᱚᱱᱟᱛᱮ ᱯᱟᱞᱮᱫ ᱠᱷᱟᱱ ᱤᱧ ᱫᱩᱧ ᱢᱮᱱᱟ, ᱰᱷᱮᱨ ᱠᱟᱭᱛᱮ ᱚᱱᱚᱬᱦᱮ ᱥᱮᱫ ᱜᱮᱵᱚᱱ ᱫᱷᱮᱭᱟᱱᱮᱜᱼᱟ᱾ ᱢᱮᱱᱠᱷᱟᱱ ᱱᱚᱛᱮ ᱠᱟᱹᱦᱱᱤ ᱥᱮᱫ ᱦᱚᱸ ᱟᱨ ᱜᱟᱢᱟᱢ ᱥᱮᱫ ᱠᱚᱨᱮ ᱦᱚᱸ ᱫᱷᱮᱭᱟᱱ ᱫᱚᱦᱚ ᱦᱩᱭᱩᱜᱼᱟ ᱡᱮ ᱱᱚᱝᱠᱟ ᱦᱚᱸᱵᱚᱱ ᱚᱞ ᱢᱟ᱾ ᱮᱠᱟᱞ, ᱱᱚᱣᱟ ᱠᱚᱫᱚ ᱥᱟᱶᱦᱮᱫ ᱨᱮᱱᱟᱜ ᱡᱚᱛᱚ ᱜᱮᱛᱚ ᱦᱟᱹᱴᱤᱧ ᱠᱟᱱᱟ᱾ ᱡᱟᱦᱟᱸ ᱞᱮᱠᱟ ᱜᱤᱫᱽᱨᱟᱹ ᱥᱟᱶᱦᱮᱫ ᱦᱚᱸ ᱥᱟᱶᱦᱮᱫ ᱨᱮᱱᱟᱜ ᱢᱤᱫᱴᱟᱝ ᱦᱟᱹᱴᱤᱧ ᱠᱟᱱᱟ, ᱴᱷᱤᱠ ᱚᱱᱠᱟᱜᱮ ᱚᱱᱚᱬᱦᱮ ᱦᱚᱸ ᱢᱤᱫᱴᱟᱝ ᱦᱟᱹᱴᱤᱧ ᱠᱟᱱᱟ, ᱚᱱᱠᱟᱜᱮ ᱦᱩᱰᱤᱧ ᱠᱟᱹᱦᱱᱤ ᱢᱤᱫᱴᱟᱝ ᱦᱟᱹᱴᱤᱧ ᱠᱟᱱᱟ, ᱨᱩᱛᱤ ᱠᱟᱹᱦᱱᱤ ᱢᱤᱫᱴᱟᱝ ᱦᱟᱹᱴᱤᱧ ᱠᱟᱱᱟ, ᱚᱱᱠᱟᱜᱮ ᱦᱟᱹᱴᱤᱧ ᱠᱟᱱᱟ ᱜᱟᱢᱟᱢ ᱠᱟᱱᱟ, ᱚᱱᱠᱟᱜᱮ ᱦᱟᱹᱴᱤᱧ ᱠᱟᱱᱟ ᱜᱟᱭᱟᱱ ᱠᱟᱱᱟ, ᱚᱱᱠᱟᱜᱮ ᱦᱟᱹᱴᱤᱧ ᱠᱟᱱᱟ ᱢᱤᱫ ᱠᱤᱛᱟᱹ ᱜᱟᱭᱟᱱ ᱦᱚᱸ ᱠᱟᱱᱟ᱾ ᱛᱚ ᱦᱚᱸᱜᱼᱚᱭ ᱱᱚᱣᱟ ᱠᱚ ᱥᱟᱱᱟᱢ ᱦᱟᱹᱴᱤᱧ ᱡᱚᱠᱷᱚᱱ ᱢᱤᱫ ᱥᱟᱶᱛᱮ ᱵᱟᱭ ᱞᱟᱦᱟ ᱪᱟᱞᱟᱜᱼᱟ, ᱩᱱᱫᱚ ᱯᱟᱞᱮᱱ ᱥᱟᱶᱦᱮᱫ ᱨᱮᱱᱟᱜ ᱢᱤᱫᱴᱟᱝ ᱢᱤᱫᱴᱟᱝ ᱦᱤᱸᱥ ᱱᱚᱝᱠᱟ ᱟᱫᱚ ᱵᱟᱝ ᱪᱟᱨᱪᱟᱣ ᱤᱫᱤ ᱞᱮᱱᱠᱷᱟᱱ ᱚᱱᱟ ᱫᱚ ᱟᱫᱚᱜ ᱦᱚᱨᱛᱮ ᱵᱟᱹᱭ ᱵᱟᱹᱭ ᱛᱮ ᱢᱚᱦᱰᱟᱜᱼᱟ᱾ ᱦᱚᱸᱜᱼᱚ ᱱᱚᱝᱠᱟᱱᱟᱜ ᱟᱞᱚ ᱦᱩᱭᱩᱜᱚᱜ ᱢᱟ, ᱱᱚᱣᱟ ᱢᱟ ᱟᱸᱥ ᱡᱟᱣᱜᱮ ᱛᱟᱦᱮᱱ ᱜᱮᱭᱟ᱾ ᱡᱟᱦᱟᱸᱭ ᱠᱚ ᱚᱞ ᱵᱤᱞ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ ᱥᱮᱵᱚᱱ ᱚᱞ ᱵᱤᱞ ᱤᱫᱤᱭᱮᱫ ᱜᱮᱭᱟ, ᱱᱚᱣᱟ ᱫᱤᱠ ᱦᱚᱸ ᱱᱟᱥᱮᱱᱟᱜ ᱠᱚ ᱢᱮᱫ ᱞᱩᱛᱩᱨᱟᱜᱼᱟ, ᱱᱚᱣᱟ ᱥᱟᱨᱟ ᱜᱷᱟᱹᱲᱤᱡ ᱜᱮ ᱠᱷᱚᱡᱽ ᱛᱟᱦᱮᱱᱟ᱾ ᱢᱮᱱᱠᱷᱟᱱ ᱮᱱ ᱨᱮᱦᱚᱸ ᱛᱤᱦᱤᱧ ᱚᱞ ᱵᱤᱞ ᱛᱟᱞᱟᱛᱮ ᱟᱭᱢᱟ ᱡᱩᱣᱟᱹᱱ ᱡᱩᱣᱟᱹᱱ ᱚᱱᱚᱞᱤᱭᱟᱹ ᱠᱚᱠᱚ ᱞᱟᱦᱟ ᱦᱤᱡᱩᱜᱚᱜ ᱠᱟᱱᱟ, ᱡᱩᱣᱟᱹᱱ ᱚᱱᱚᱞᱤᱭᱟᱹ ᱠᱚ ᱥᱟᱢᱟᱝᱚᱜ ᱠᱟᱱᱟ, ᱟᱠᱚᱣᱟᱜ ᱚᱞ ᱵᱤᱞ ᱛᱤᱦᱤᱧ ᱠᱚ ᱥᱟᱢᱟᱝ ᱥᱚᱫᱚᱨ ᱮᱫᱟ᱾ ᱟᱫᱚ ᱮᱱ ᱨᱮᱦᱚᱸ ᱥᱟᱞᱜᱮ ᱫᱟᱹᱭ, ᱟᱢ ᱴᱷᱮᱱ ᱢᱤᱫᱴᱟᱝ ᱠᱩᱠᱞᱤ ᱛᱟᱦᱮᱱᱟ, ᱱᱚᱜᱼᱚᱭ ᱡᱮ ᱯᱟᱛᱷᱟᱢ ᱨᱮᱢ ᱚᱞᱮᱫ ᱛᱟᱦᱮᱸᱫ, ᱯᱟᱛᱷᱟᱢ ᱠᱷᱚᱱᱟᱜ ᱱᱤᱛ ᱢᱤᱫᱴᱟᱝ ᱯᱩᱛᱷᱤᱢ ᱩᱪᱷᱟᱹᱱ ᱠᱮᱫᱟ, ᱟᱫᱚ ᱦᱚᱸᱜᱼᱚᱭ ᱱᱚᱣᱟ ᱡᱟᱦᱟᱸ ᱡᱟᱨᱱᱤ ᱛᱟᱦᱮᱸ ᱠᱟᱱᱟ, ᱯᱟᱛᱷᱟᱢ ᱠᱷᱚᱱ ᱯᱩᱛᱷᱤ ᱨᱮ ᱦᱤᱡᱩᱜ ᱛᱮ ᱟᱱᱟᱴ ᱛᱤᱱᱟᱹᱜ ᱜᱟᱱ ᱛᱟᱦᱮᱸ ᱠᱟᱱᱟ? ᱦᱮᱞᱳ᱾ ᱦᱮᱸ, ᱤᱧᱟᱹᱜ ᱠᱟᱛᱷᱟ ᱫᱚ ᱟᱨᱦᱚᱸ ᱢᱤᱫ ᱫᱷᱟᱣ ᱤᱧ ᱞᱟᱹᱭᱫᱟ, ᱡᱟᱦᱟᱸ ᱠᱩᱠᱞᱤ ᱟᱢ ᱴᱷᱮᱱᱤᱧ ᱫᱚᱦᱚᱭᱮᱫ ᱛᱟᱦᱮᱸᱫ, ᱡᱩᱫᱤᱢ ᱟᱸᱡᱚᱢ ᱮᱫᱟ᱾ ᱦᱳᱭ᱾ ᱡᱮ ᱦᱚᱸᱜᱼᱚᱭ ᱟᱢ ᱢᱤᱫ ᱥᱚᱢᱚᱭᱮᱢ ᱞᱟᱹᱭ ᱠᱮᱫᱟ ᱡᱮ ᱯᱟᱛᱷᱟᱢ ᱨᱮ ᱚᱱᱚᱬᱦᱮᱢ ᱚᱞ ᱛᱟᱦᱮᱸᱫ, ᱠᱟᱹᱦᱱᱤᱢ ᱚᱞ ᱛᱟᱦᱮᱸᱫ, ᱟᱨ ᱯᱟᱛᱷᱟᱢ ᱥᱟᱶᱦᱮᱫ ᱨᱮᱱᱟᱜ ᱟᱹᱰᱤ ᱢᱟᱨᱟᱝ ᱢᱤᱫᱴᱟᱝ ᱦᱟᱹᱴᱤᱧ ᱠᱟᱱᱟ, ᱥᱮ ᱡᱚᱛᱚ ᱠᱷᱚᱱ ᱞᱟᱹᱭ ᱜᱟᱱᱚᱜᱼᱟ ᱥᱟᱶᱦᱮᱫ ᱨᱮᱱᱟᱜ ᱮᱛᱚᱦᱚᱵ, ᱚᱞ ᱮᱛᱚᱦᱚᱵ ᱡᱩᱫᱤ, ᱚᱱᱟ ᱫᱚ ᱯᱟᱛᱷᱟᱢ ᱫᱟᱨᱟᱭ ᱛᱮᱜᱮ ᱚᱞ ᱮᱛᱚᱦᱚᱵ ᱫᱚ ᱦᱩᱭ ᱟᱠᱟᱱᱟ᱾ ᱚᱱᱟ ᱟᱹᱰᱤ ᱢᱟᱨᱟᱝ ᱥᱟᱶᱦᱮᱫ ᱦᱟᱨᱟ ᱵᱩᱨᱩᱭ ᱨᱮ ᱯᱟᱛᱷᱟᱢ ᱨᱮᱱᱟᱜ ᱮᱱᱮᱢ, ᱟᱹᱰᱤ ᱢᱟᱨᱟᱝ ᱮᱱᱮᱢ ᱢᱮᱱᱟᱜ ᱟᱠᱟᱫ ᱛᱟᱭᱟ, ᱱᱚᱣᱟ ᱫᱚ ᱛᱤᱥ ᱦᱚᱸ ᱵᱟᱭ ᱦᱤᱲᱤᱧᱚᱜᱼᱟ, ᱥᱚᱱᱟ ᱟᱠᱷᱚᱨ ᱛᱮ ᱠᱷᱚᱫᱟ ᱛᱟᱦᱮᱱᱟ᱾ ᱟᱫᱚ ᱢᱮᱱᱠᱷᱟᱱ ᱟᱢᱟᱜ ᱦᱚᱸᱜᱼᱚᱭ ᱱᱚᱣᱟ ᱯᱟᱛᱷᱟᱢ ᱨᱮ ᱚᱞ ᱚᱞ ᱛᱮ ᱱᱚᱣᱟ ᱯᱩᱛᱷᱤ ᱚᱞ, ᱦᱚᱸᱜᱼᱚᱭ ᱱᱚᱣᱟ ᱡᱟᱨᱱᱤ ᱛᱤᱱᱟᱹᱜ ᱟᱱᱟᱴ ᱨᱮᱱᱟᱜ ᱛᱟᱦᱮᱸ ᱠᱟᱱᱟ, ᱛᱤᱱᱟᱹᱜ ᱦᱟᱨᱠᱮᱛ ᱨᱮᱱᱟᱜ ᱛᱟᱦᱮᱸ ᱠᱟᱱᱟ? ᱤᱧ ᱢᱟᱲᱟᱝ ᱫᱚ ᱱᱚᱣᱟ ᱡᱟᱦᱟᱸ ᱯᱟᱛᱷᱟᱢᱤᱧ ᱚᱞ ᱠᱮᱜᱼᱟ, ᱮᱱᱠᱷᱟᱱ ᱚᱸᱰᱮ ᱫᱚ ᱢᱟᱱᱮ ᱢᱤᱫᱴᱤᱡ ᱠᱟᱹᱦᱱᱤᱧ ᱚᱞᱮᱫ ᱛᱟᱦᱮᱸᱫ, ᱦᱚᱯᱚᱱ ᱫᱷᱟᱨᱟ᱾ ᱚᱱᱟ ᱠᱷᱚᱱ ᱜᱮ ᱟᱨᱦᱚᱸᱧ ᱩᱭᱦᱟᱹᱨ ᱠᱮᱜᱼᱟ ᱱᱤᱭᱟᱹ ᱠᱟᱹᱦᱱᱤ ᱨᱮᱜᱮ, ᱟᱨᱦᱚᱸ ᱢᱟᱱᱮ ᱯᱟᱛᱷᱟᱢ ᱨᱮᱫᱚ ᱪᱮᱫ ᱠᱟᱱᱟ, ᱵᱟᱨᱭᱟ ᱯᱮᱭᱟ ᱠᱟᱹᱦᱱᱤ ᱢᱤᱫ ᱥᱟᱶᱛᱮ ᱪᱟᱞᱟᱜᱼᱟ᱾ ᱮᱱᱠᱷᱟᱱ ᱚᱱᱟ ᱚᱞ ᱚᱞ ᱛᱮᱜᱮ, ᱢᱤᱫᱴᱤᱡ ᱠᱟᱹᱦᱱᱤ ᱚᱞ ᱚᱞ ᱛᱮᱜᱮ ᱟᱨᱦᱚᱸᱧ ᱩᱭᱦᱟᱹᱨ ᱦᱮᱡ ᱮᱱᱟ ᱟᱨ ᱱᱚᱣᱟ ᱧᱮᱱᱮᱞᱚᱢ ᱠᱚ ᱧᱮᱞ ᱤᱫᱤ ᱠᱮᱜᱼᱟ, ᱯᱚᱨᱤᱫᱨᱤᱥᱥᱚ ᱠᱚ, ᱮᱱᱠᱷᱟᱱ ᱚᱱᱟ ᱨᱮᱜᱮ ᱟᱨᱦᱚᱸᱧ ᱡᱚᱲᱟᱣ ᱤᱫᱤ ᱠᱮᱜᱼᱟ᱾ ᱮᱱᱠᱷᱟᱱ ᱚᱱᱮ ᱚᱱᱠᱟ ᱢᱟᱱᱮ ᱡᱚᱲᱟᱣ ᱤᱫᱤ, ᱡᱚᱲᱟᱣ ᱤᱫᱤ ᱛᱮ ᱡᱟᱹᱥᱛᱤᱭᱮᱱᱟ᱾ ᱟᱨ ᱤᱧ ᱦᱚᱸ ᱵᱟᱹᱧ ᱴᱷᱤᱠᱟᱹ ᱞᱮᱜᱼᱟ ᱡᱮ ᱱᱚᱣᱟ ᱯᱟᱛᱷᱟᱢ ᱞᱮᱠᱟᱛᱤᱧ ᱦᱩᱭᱩᱜᱼᱟ᱾ ᱢᱟᱱᱮ ᱚᱞ ᱚᱞ ᱛᱮᱜᱮ ᱚᱞ ᱤᱫᱤ ᱠᱮᱜᱼᱟᱹᱧ ᱢᱤᱫᱴᱤᱡ ᱠᱟᱹᱦᱱᱤ ᱞᱮᱠᱟᱛᱮ᱾ ᱟᱨ ᱚᱱᱟ ᱥᱟᱶ ᱥᱟᱶᱛᱮ ᱢᱟᱱᱮ ᱯᱩᱨᱟᱹ ᱯᱷᱮᱢᱤᱞᱤ ᱨᱮᱭᱟᱜ ᱠᱟᱹᱦᱱᱤᱧ ᱚᱞ ᱠᱮᱜᱼᱟ ᱥᱮ, ᱮᱱᱠᱷᱟᱱ ᱥᱟᱶ ᱛᱮᱜᱮ ᱵᱟᱨᱭᱟ ᱯᱮᱭᱟ ᱜᱷᱟᱨᱚᱸᱡᱽ ᱨᱮᱱᱟᱜ ᱠᱟᱛᱷᱟᱧ ᱞᱟᱹᱭ ᱥᱚᱫᱚᱨ ᱤᱫᱤ ᱠᱮᱜᱼᱟ᱾ ᱚᱱᱠᱟ ᱛᱮᱜᱮ ᱚᱞ ᱯᱩᱨᱟᱹᱣᱮᱱᱟ᱾ ᱟᱨ ᱱᱚᱣᱟ ᱫᱚ ᱢᱟᱱᱮ ᱢᱤᱫᱴᱤᱡ ᱮᱦᱚᱵ ᱨᱮᱫᱚ ᱛᱟᱦᱮᱸᱫ ᱢᱤᱫᱴᱤᱡ ᱠᱩᱲᱤ ᱦᱚᱯᱚᱱᱟᱜ ᱫᱩᱠᱷᱟᱹᱞᱤ ᱦᱚᱸ ᱢᱮᱱᱟᱜᱼᱟ᱾ ᱱᱚᱰᱮ ᱡᱟᱦᱟᱸ ᱱᱚᱣᱟ ᱯᱚᱛᱚᱵ ᱨᱮᱧ ᱚᱞ ᱥᱚᱫᱚᱨ ᱟᱠᱟᱫᱼᱟ, ᱢᱤᱫ ᱢᱟᱨᱟᱝ ᱵᱟᱹᱦᱩ ᱛᱟᱦᱮᱱᱟ ᱥᱩᱢᱤ, ᱩᱱᱤᱭᱟᱜ ᱠᱟᱹᱦᱱᱤ ᱚᱞ ᱟᱠᱟᱫᱼᱟ ᱛᱟᱦᱮᱸᱫ ᱢᱟᱲᱟᱝ ᱫᱚ᱾ ᱟᱨ ᱛᱟᱭᱚᱢ ᱛᱮ ᱚᱱᱟ ᱫᱚᱧ ᱡᱚᱲᱟᱣ ᱤᱫᱤ ᱠᱮᱫ ᱛᱮ ᱩᱱᱤ ᱫᱚ, ᱪᱮᱫ ᱤᱧ ᱢᱮᱱᱟ, ᱢᱟᱱᱮ ᱚᱱᱟ ᱤᱧᱟᱹᱜ ᱱᱚᱣᱟ ᱯᱚᱛᱚᱵ ᱛᱟᱞᱟᱛᱮ ᱯᱮᱭᱟ ᱠᱟᱹᱦᱱᱤ ᱪᱟᱞᱟᱜ, ᱤᱭᱟᱹ, ᱥᱚᱜᱮ ᱟᱠᱟᱱᱟ᱾ ᱟᱨ ᱮᱠᱟᱞ᱾ ᱱᱚᱣᱟ ᱡᱟᱦᱟᱸ ᱯᱚᱛᱚᱵ ᱛᱟᱞᱟᱛᱮ ᱯᱮᱭᱟ ᱠᱟᱹᱦᱱᱤ ᱢᱤᱫᱴᱷᱮᱱ ᱢᱮᱥᱟᱜ ᱠᱟᱱᱟ, ᱚᱱᱟ ᱠᱚ ᱵᱟᱵᱚᱫ ᱛᱮᱵᱚᱱ ᱨᱚᱯᱚᱲᱟ, ᱵᱟᱲᱟᱭ ᱨᱮᱱᱟᱜ ᱢᱮᱱᱟᱜ ᱟᱠᱟᱫᱟ᱾ ᱢᱮᱱᱠᱷᱟᱱ ᱱᱤᱛ ᱚᱠᱛᱚ ᱦᱩᱭᱩᱜᱚᱜ ᱠᱟᱱᱟ ᱱᱟᱥᱮᱱᱟᱜ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱥᱟᱞᱜᱮ ᱦᱟᱸᱥᱫᱟ ᱥᱟᱞᱟᱜ᱾ ᱱᱤᱭᱟᱹ ᱵᱟᱨᱟᱜ ᱥᱟᱦᱤᱛᱛᱚ ᱮᱠᱟᱰᱮᱢᱤ ᱠᱷᱚᱱ ᱡᱩᱵᱚ ᱮᱣᱟᱨᱰ ᱮ ᱦᱟᱢᱮᱴ ᱟᱠᱟᱫᱟ, ᱩᱱᱤ ᱥᱟᱞᱟᱜ ᱵᱚᱱ ᱜᱟᱞᱢᱟᱨᱟᱣ ᱮᱫᱟ᱾ ᱟᱨ ᱩᱱᱤᱭᱟᱜ ᱡᱟᱦᱟᱸ ᱚᱞ ᱠᱟᱱ ᱛᱟᱭᱟ ᱡᱟᱱᱟᱢ ᱫᱤᱥᱚᱢ ᱩᱡᱟᱹᱲᱚᱜ ᱠᱟᱱ, ᱱᱚᱣᱟ ᱵᱟᱵᱚᱫ ᱛᱮ ᱟᱨ ᱟᱭᱢᱟ ᱠᱤᱪᱷᱩ ᱵᱚᱱ ᱜᱟᱞᱢᱟᱨᱟᱣ ᱮᱫᱟ᱾ ᱟᱨ ᱱᱚᱣᱟ ᱜᱟᱞᱢᱟᱨᱟᱣ ᱨᱮ ᱱᱤᱛ ᱦᱚᱸ ᱟᱵᱚ ᱥᱟᱶ ᱨᱮ ᱢᱮᱱᱟᱭ ᱟᱠᱟᱫᱮ ᱜᱮᱭᱟ ᱡᱚᱯᱲᱟᱣ, ᱩᱱᱤ ᱥᱟᱞᱟᱜ ᱵᱚᱱ ᱨᱚᱯᱚᱲ ᱠᱟᱱᱟ᱾ ᱟᱨ ᱱᱚᱰᱮ ᱢᱤᱫᱴᱟᱝ ᱠᱟᱛᱷᱟ ᱫᱟᱹᱭᱮᱢ ᱢᱮᱱᱮᱫ ᱛᱟᱦᱮᱸᱫ, ᱡᱟᱦᱟᱸ ᱫᱚ ᱡᱟᱱᱟᱢ ᱫᱤᱥᱚᱢ ᱩᱡᱟᱹᱲᱚᱜ ᱠᱟᱱᱟ ᱨᱮ ᱯᱮᱭᱟ ᱥᱴᱳᱨᱤ ᱢᱤᱫᱴᱷᱮᱱ ᱠᱟᱱᱮᱠᱴᱚᱜ ᱠᱟᱱᱟ᱾ ᱱᱚᱣᱟ ᱥᱴᱳᱨᱤ ᱵᱟᱵᱚᱫ ᱛᱮ ᱟᱨ ᱠᱟᱹᱴᱤᱡ ᱵᱟᱰᱟᱭ ᱥᱟᱱᱟᱣᱟ ᱡᱮ ᱱᱚᱣᱟ ᱥᱴᱳᱨᱤ ᱨᱮ ᱛᱤᱱᱟᱹᱜ ᱜᱟᱱ ᱪᱩᱨᱤᱛ ᱢᱮᱱᱟᱜ ᱟᱠᱟᱫ ᱠᱚᱣᱟ ᱟᱨ ᱡᱟᱦᱟᱸᱭ ᱢᱮᱱ ᱵᱷᱩᱢᱤᱠᱟ ᱨᱮ ᱢᱮᱱᱟᱭ ᱟᱠᱟᱫᱮᱭᱟ, ᱩᱱᱤ ᱫᱚ ᱪᱤᱞᱤ ᱠᱮᱨᱮᱠᱴᱟᱨ ᱠᱟᱱᱟᱭ, ᱞᱮᱰᱤᱥ ᱠᱟᱱᱟᱭ ᱥᱮ ᱡᱮᱱᱴᱥ ᱠᱟᱱᱟᱭ, ᱚᱠᱟ ᱞᱮᱠᱟᱱᱟᱜ ᱠᱮᱨᱮᱠᱴᱟᱨ ᱛᱮ ᱱᱚᱣᱟ ᱟᱨᱠᱤᱢ ᱥᱟᱡᱟᱣ ᱥᱟᱯᱲᱟᱣ ᱟᱠᱟᱫᱟ? ᱱᱚᱣᱟ ᱫᱚ ᱱᱚᱝᱠᱟ ᱡᱟᱦᱟᱸ ᱥᱟᱡᱟᱣ ᱥᱟᱯᱲᱟᱣ ᱦᱩᱭᱱᱟ, ᱚᱱᱟ ᱫᱚ ᱤᱧ ᱛᱮᱜᱮᱧ ᱤᱭᱟᱹ ᱠᱮᱜᱼᱟ᱾ ᱟᱨ ᱡᱟᱦᱟᱸ ᱠᱚᱯᱤ ᱠᱟᱨᱮᱠᱥᱚᱱ ᱛᱟᱦᱮᱸ ᱠᱟᱱᱟ, ᱚᱱᱟ ᱫᱚ ᱪᱮᱫ ᱤᱧ ᱢᱮᱱᱟ, ᱱᱩᱭ ᱠᱟᱫᱢᱟ ᱨᱤᱱᱤᱡ ᱡᱟᱦᱟᱸᱭ ᱱᱤᱵᱟᱹᱭ ᱥᱚᱨᱮᱱ ᱠᱟᱱᱟᱭ, ᱩᱱᱤ ᱨᱤᱰᱤᱝ ᱞᱟᱜᱼᱟᱭ᱾ ᱟᱨ ᱵᱟᱫ ᱵᱟᱹᱠᱤ ᱫᱚ ᱤᱧᱤᱧ ᱠᱚᱨᱟᱣ ᱞᱮᱜᱼᱟ᱾ ᱟᱨ ᱡᱟᱦᱟᱸ ᱠᱚᱯᱤᱨᱟᱭᱤᱴ ᱨᱮᱫᱚ ᱱᱩᱭ ᱥᱤᱭᱟᱢᱥᱤ ᱴᱩᱰᱩ, ᱩᱱᱤ ᱜᱮ ᱤᱭᱟᱹ ᱠᱮᱜᱼᱟᱭ, ᱪᱮᱫ ᱤᱧ ᱢᱮᱱᱟ, ᱥᱮᱴ ᱠᱮᱜᱼᱟᱭ᱾ ᱟᱡᱟᱜ ᱤᱭᱟᱹ ᱛᱮᱜᱮ ᱤᱭᱟᱹ ᱠᱮᱜᱼᱟᱭ᱾ ᱟᱨ ᱟᱡ ᱴᱷᱮᱱ ᱠᱷᱚᱱ ᱜᱮ ᱱᱟᱦᱟᱜ ᱤᱧ ᱤᱭᱟᱹ ᱠᱮᱜᱼᱟ, ᱯᱨᱤᱱᱴ ᱟᱣᱩᱴ ᱠᱮᱜᱼᱟ ᱯᱨᱮᱥ ᱨᱮ᱾ ᱦᱮᱸ, ᱚᱱᱟ ᱫᱚ ᱮᱠᱟᱞ ᱴᱷᱤᱠ ᱜᱮᱭᱟ, ᱢᱮᱱᱠᱷᱟᱱ ᱦᱚᱸᱜᱼᱚ ᱱᱚᱣᱟ ᱡᱟᱦᱟᱸ ᱜᱟᱢᱟᱢ ᱯᱩᱛᱷᱤ ᱛᱟᱢ, ᱱᱚᱣᱟ ᱜᱟᱢᱟᱢ ᱯᱩᱛᱷᱤ ᱨᱮᱱ ᱢᱮᱱ ᱵᱷᱩᱢᱤᱠᱟ ᱡᱟ ᱢᱩᱠᱠᱷᱚ ᱪᱚᱨᱤᱛ ᱫᱚ ᱚᱠᱚᱭ ᱠᱟᱱᱟᱭ ᱟᱨᱠᱤ? ᱛᱤᱱᱟᱹᱜ ᱜᱟᱱ ᱪᱚᱨᱤᱛ ᱢᱮᱱᱟᱜ ᱠᱚᱣᱟ, ᱡᱟᱦᱟᱸ ᱛᱤᱱᱟᱹᱜ ᱜᱮ ᱠᱮᱨᱮᱠᱴᱟᱨ ᱡᱟᱦᱟᱸ ᱛᱤᱱᱟᱹᱜ ᱟᱢᱟᱜ ᱚᱱᱟ ᱩᱯᱚᱱᱱᱟᱥ ᱨᱮ ᱢᱮᱱᱟᱜ ᱟᱠᱟᱫ ᱠᱚᱣᱟ, ᱚᱱᱟᱨᱮ ᱢᱮᱱ ᱞᱤᱰ ᱨᱮ ᱚᱠᱚᱭᱴᱟᱜ ᱠᱮᱨᱮᱠᱴᱟᱨ ᱠᱟᱱᱟᱭ, ᱱᱚᱣᱟ ᱠᱚ ᱵᱟᱵᱚᱫ ᱛᱮ ᱡᱩᱫᱤ ᱱᱟᱥᱮᱱᱟᱜ ᱮᱢ ᱞᱟᱹᱭ ᱠᱮᱭᱟ᱾ ᱱᱚᱣᱟ ᱨᱮᱫᱚ ᱢᱮᱱ ᱞᱤᱰ ᱨᱮᱫᱚ ᱨᱟᱹᱜᱷᱩ ᱢᱩᱨᱢᱩ ᱢᱮᱱᱟᱭᱟ, ᱡᱟᱦᱟᱸᱭ ᱫᱚ ᱟᱡᱟᱜ ᱯᱷᱮᱢᱤᱞᱤ, ᱟᱡᱟᱜ ᱯᱚᱨᱤᱵᱟᱨ ᱨᱮᱭᱟᱜ ᱠᱟᱛᱷᱟ ᱠᱟᱱᱟ᱾ ᱟᱨ ᱩᱱᱤ ᱨᱮᱱ ᱯᱩᱱᱭᱟᱹ ᱦᱚᱯᱚᱱ ᱠᱚ ᱛᱟᱦᱮᱱᱟ᱾ ᱯᱩᱱᱭᱟᱹ ᱦᱚᱯᱚᱱ ᱨᱮ ᱢᱟᱨᱟᱝ ᱠᱚᱲᱟ ᱫᱚ ᱥᱟᱹᱢᱩᱭ ᱛᱟᱦᱮᱱᱟ᱾ ᱛᱚ ᱥᱟᱹᱢᱩᱣᱟᱜ ᱢᱮᱱ ᱤᱭᱟᱹ ᱠᱟᱱᱟ ᱡᱮ ᱩᱱᱤ ᱚᱠᱟ ᱞᱮᱠᱟᱨᱮ ᱟᱡ, ᱢᱟᱱᱮ, ᱪᱮᱫ ᱤᱧ ᱢᱮᱱᱟ, ᱵᱮᱥ ᱚᱞᱚᱜ ᱯᱟᱲᱦᱟᱣ ᱜᱤᱫᱽᱨᱟᱹ ᱛᱟᱦᱮᱸ ᱠᱟᱱᱟᱭ᱾ ᱟᱨ ᱚᱞ ᱯᱟᱲᱦᱟᱣ ᱜᱤᱫᱽᱨᱟᱹ ᱡᱚᱠᱷᱚᱱ ᱟᱠᱚᱣᱟᱜ ᱵᱟᱹᱫᱽ ᱠᱚ ᱦᱟᱥᱟ ᱤᱭᱟᱹ ᱠᱚ ᱪᱟᱞᱟᱣ ᱮᱱᱟ, ᱟᱹᱠᱷᱨᱤᱧ ᱠᱮᱜᱼᱟ ᱠᱚ, ᱮᱱᱠᱷᱟᱱ ᱛᱟᱭᱚᱢ ᱫᱚ ᱯᱩᱭᱥᱟᱹ ᱴᱟᱠᱟ ᱦᱮᱡ ᱮᱱᱠᱷᱟᱱ ᱚᱞ ᱯᱟᱲᱦᱟᱣ ᱵᱟᱹᱜᱤ ᱠᱮᱜᱼᱟ ᱟᱨ ᱧᱩ ᱡᱚᱢ ᱨᱮ ᱦᱟᱱᱛᱮ ᱤᱭᱟᱹᱭᱮᱱᱟᱭ, ᱧᱩ ᱡᱚᱢ ᱨᱮ ᱢᱟᱱᱮ ᱰᱷᱮᱨ ᱠᱮᱜᱼᱟᱭ, ᱵᱩᱞ ᱩᱛᱟᱹᱨ ᱮᱱᱟᱭ᱾ ᱟᱨ ᱡᱚᱠᱷᱚᱱ ᱟᱡ ᱵᱟᱹᱦᱩᱣᱟᱱ ᱛᱟᱦᱮᱱᱮ, ᱵᱟᱯᱞᱟ ᱠᱮᱫᱮᱭᱟᱠᱚ᱾ ᱵᱟᱯᱞᱟ ᱠᱟᱛᱮ ᱦᱚᱸ ᱟᱡ ᱫᱚ ᱟᱡ ᱠᱩᱥᱤ ᱠᱟᱛᱮᱫ ᱜᱮ ᱵᱟᱹᱦᱩ ᱟᱹᱜᱩ ᱟᱫᱮ ᱛᱟᱦᱮᱸᱫ ᱠᱚ᱾ ᱟᱨ ᱩᱱᱤ ᱦᱚᱸ ᱱᱟᱯᱟᱭ ᱚᱲᱟᱜ ᱫᱩᱣᱟᱹᱨ ᱨᱤᱱᱤᱡ ᱠᱩᱲᱤ ᱜᱤᱫᱽᱨᱟᱹᱭ ᱛᱟᱦᱮᱸ ᱠᱟᱱᱟ, ᱥᱩᱢᱤ ᱧᱩᱛᱩᱢᱟᱭᱟ, ᱩᱱᱤ ᱦᱚᱸ ᱠᱤᱥᱟᱹᱬ ᱚᱲᱟᱜ ᱨᱤᱱᱤᱡ᱾ ᱟᱨ ᱛᱟᱭᱚᱢ ᱛᱮ ᱡᱚᱠᱷᱚᱱ ᱚᱱᱮ ᱡᱮ ᱱᱟᱦᱟᱜ ᱠᱟᱹᱢᱤ ᱵᱟᱭ ᱠᱟᱹᱢᱤ ᱠᱮᱜᱼᱟ, ᱚᱲᱟᱜ ᱨᱮ ᱡᱟᱦᱟᱸ ᱴᱟᱠᱟ ᱢᱮᱱᱟᱜᱼᱟ, ᱚᱱᱟ ᱛᱮᱜᱮ ᱪᱚᱲᱟᱣ ᱮᱱᱟ ᱠᱚ ᱟᱨ ᱧᱩ ᱡᱚᱢ ᱛᱮᱜᱮ ᱛᱟᱭᱚᱢ ᱫᱚ ᱱᱩᱱᱟᱹᱜ ᱯᱚᱨᱤᱥᱛᱷᱤᱛᱤ ᱠᱷᱟᱨᱟᱯ ᱮᱱᱟ᱾ ᱢᱟᱱᱮ ᱧᱩ ᱵᱩᱞ ᱟᱨ ᱛᱟᱭᱚᱢ ᱛᱮ ᱚᱛ ᱦᱟᱥᱟ ᱫᱤᱱ ᱫᱤᱱ ᱛᱮ, ᱢᱟᱱᱮ ᱠᱟᱹᱢᱤ ᱢᱟ ᱵᱟᱝ ᱠᱟᱹᱢᱤᱭᱟ, ᱧᱩᱭᱟᱢ᱾ ᱮᱱᱠᱷᱟᱱ ᱚᱱᱟ ᱟᱫᱷᱟᱨ ᱛᱮᱜᱮ ᱡᱚᱛᱚ ᱚᱛ ᱦᱟᱥᱟ ᱦᱚᱸ ᱟᱹᱠᱷᱨᱤᱧ ᱪᱟᱵᱟᱭᱮᱱᱟ᱾ ᱛᱟᱭᱚᱢ ᱫᱚ ᱩᱱᱤ ᱡᱟᱦᱟᱸᱭ ᱥᱟᱹᱢᱩ ᱠᱟᱱᱟᱭ, ᱩᱱᱤ ᱫᱚ ᱨᱩᱣᱟᱹ ᱨᱮ ᱯᱟᱲᱟᱣ ᱮᱱᱟᱭ, ᱢᱟᱱᱮ ᱯᱟᱨᱠᱚᱢ ᱨᱮᱜᱮ ᱡᱟᱞᱟᱫ ᱮᱱᱟᱭ᱾ ᱟᱨ ᱟᱡ ᱵᱟᱹᱦᱩ ᱛᱟᱦᱮᱸ ᱥᱩᱢᱤ ᱡᱟᱦᱟᱸᱭ ᱢᱮᱱᱟᱭᱟ, ᱩᱱᱤ ᱦᱚᱸ ᱛᱟᱭᱚᱢ ᱫᱚ ᱜᱤᱫᱟᱹᱨ ᱯᱤᱫᱟᱹᱨ ᱢᱟᱠᱚ ᱦᱩᱭᱮᱱ ᱜᱮᱭᱟ᱾ ᱜᱤᱫᱟᱹᱨ ᱵᱟᱹᱜᱤ ᱠᱟᱛᱮ, ᱢᱟᱱᱮ ᱦᱟᱹᱱᱤ ᱚᱲᱟᱜ ᱱᱟᱹᱭ ᱚᱲᱟᱜ ᱨᱮ ᱵᱟᱹᱴᱤ, ᱢᱟᱱᱮ ᱜᱟᱥᱟᱣ ᱢᱟᱡᱟᱣ ᱠᱟᱛᱮ ᱫᱤᱱ ᱮ ᱪᱟᱞᱟᱣᱮᱫ ᱠᱟᱱ ᱛᱟᱦᱮᱸ ᱠᱟᱱᱟ᱾ ᱟᱨ ᱡᱟᱦᱟᱸᱭ ᱯᱩᱱᱭᱟᱹ ᱵᱚᱭᱦᱟ ᱠᱚ ᱛᱟᱦᱮᱸ ᱠᱟᱱᱟ, ᱡᱚᱛᱚ ᱠᱚ ᱦᱟᱹᱴᱤᱧ ᱦᱟᱹᱯᱟᱹᱴᱤᱧ ᱮᱱᱟ, ᱢᱟᱱᱮ ᱚᱲᱟᱜ ᱫᱩᱣᱟᱹᱨ ᱚᱛ ᱦᱟᱥᱟ ᱠᱚ ᱦᱟᱹᱴᱤᱧ ᱠᱮᱜᱼᱟ᱾ ᱟᱨ ᱛᱟᱭᱚᱢ ᱛᱮᱢᱟ ᱟᱡ ᱵᱟᱵᱟ ᱦᱚᱸᱭ ᱵᱚᱸᱜᱟ ᱛᱟᱞᱟᱭᱮᱱᱟ, ᱨᱟᱹᱜᱷᱩᱭ ᱵᱚᱸᱜᱟ ᱛᱟᱞᱟᱜᱼᱟ᱾ ᱟᱨ ᱟᱡᱤᱡ ᱮᱸᱜᱟᱛ ᱡᱟᱦᱟᱸᱭ ᱛᱟᱦᱮᱱᱟᱭ, ᱟᱡ ᱟᱭᱳ, ᱮᱱᱠᱷᱟᱱ ᱩᱱᱤ ᱦᱚᱸ ᱛᱟᱭᱚᱢ ᱯᱩᱱ ᱵᱚᱭᱦᱟ ᱨᱮᱠᱚ ᱟᱯᱟᱡᱟ᱾ ᱟᱢ, ᱢᱮᱱᱟᱠᱚ ᱡᱮ ᱟᱢ ᱟᱭᱳ ᱫᱚᱭ ᱵᱟᱝ ᱠᱟᱱᱟ, ᱩᱱᱤ ᱢᱮᱱᱟᱭ ᱟᱢ ᱴᱷᱮᱡ ᱛᱟᱦᱮᱱᱟᱭ, ᱱᱩᱭ ᱢᱮᱱᱟᱭ ᱟᱢ ᱴᱷᱮᱡ ᱛᱟᱦᱮᱱ, ᱢᱟᱱᱮ ᱵᱚᱭᱦᱟ ᱠᱚ ᱟᱯᱟᱡᱟ, ᱟᱭᱳ ᱫᱚᱦᱚ ᱵᱟᱝ ᱥᱟᱱᱟ ᱠᱚᱣᱟ᱾ ᱮᱱᱠᱷᱟᱱ ᱟᱭᱳ ᱦᱚᱲ ᱦᱚᱸᱭ ᱧᱮᱞ ᱠᱮᱜᱼᱟ ᱡᱮ ᱡᱚᱛᱚ ᱦᱚᱯᱚᱱ ᱤᱧ ᱵᱟᱠᱚ ᱠᱩᱥᱤᱭᱟᱹᱧ ᱠᱟᱱᱟ, ᱵᱟᱠᱚ ᱛᱟᱦᱮᱸ, ᱵᱟᱭ ᱫᱚᱦᱚ ᱥᱟᱱᱟᱭᱮᱫ ᱠᱚᱣᱟ᱾ ᱮᱱᱠᱷᱟᱱ ᱪᱮᱫ ᱪᱤᱠᱟᱹᱭᱟ? ᱟᱡ ᱟᱭᱳ ᱦᱚᱸ ᱛᱟᱭᱚᱢ ᱛᱮᱫᱚ ᱧᱤᱨᱟᱭ, ᱧᱤᱨ ᱞᱮᱱᱠᱷᱟᱱ, ᱧᱤᱨᱟᱭ ᱟᱨ ᱛᱟᱭᱚᱢ ᱫᱚ ᱩᱱᱤ ᱦᱚᱸ ᱩᱱᱠᱩ ᱠᱚᱠᱚᱭ ᱠᱚ ᱥᱟᱞᱟᱜ ᱮ ᱡᱚᱴᱟᱣᱜᱼᱟ᱾ ᱟᱨ ᱩᱱᱤ ᱦᱚᱸ ᱠᱚᱠᱚᱭᱟ ᱛᱟᱦᱮᱸᱫ, ᱠᱚᱠᱚᱭᱟᱭ᱾ ᱟᱨ ᱞᱟᱥᱴ ᱨᱮ, ᱠᱟᱹᱦᱱᱤ ᱨᱮᱭᱟᱜ ᱞᱟᱥᱴ ᱨᱮ ᱱᱚᱝᱠᱟᱭᱮᱱᱟ ᱡᱮ ᱢᱟᱨᱟᱝ ᱠᱤᱢᱤᱱ ᱛᱟᱭ ᱡᱟᱦᱟᱸᱭ ᱥᱩᱢᱤ ᱛᱟᱦᱮᱸ ᱠᱟᱱᱟᱭ, ᱩᱱᱤ ᱦᱚᱸ ᱦᱟᱹᱱᱤ ᱱᱟᱹᱭ ᱚᱲᱟᱜ ᱨᱮ ᱵᱟᱹᱴᱤ ᱜᱟᱥᱟᱣ ᱜᱟᱥᱟᱣ ᱠᱚᱛᱮ, ᱢᱟᱱᱮ ᱢᱤᱫ ᱵᱮᱲᱟ ᱨᱮᱭᱟᱜ ᱫᱟᱠᱟ ᱠᱚ ᱮᱢᱟᱭᱟ ᱟᱨ ᱢᱤᱫ ᱵᱮᱲᱟ ᱨᱮᱭᱟᱜ ᱯᱩᱭᱥᱟᱹ ᱠᱚ ᱮᱢᱟᱭᱟ᱾ ᱚᱱᱠᱟᱛᱮ ᱱᱩᱭ ᱥᱟᱹᱢᱩ ᱡᱟᱦᱟᱸᱭ ᱨᱩᱣᱟᱹᱜ ᱠᱟᱱ ᱛᱟᱦᱮᱱᱮ, ᱩᱱᱤ ᱨᱟᱱ ᱦᱚᱪᱚᱭᱮᱭᱟᱭ᱾ ᱟᱫᱚ ᱚᱱᱠᱟ ᱚᱱᱠᱟᱛᱮ ᱩᱱᱤ ᱦᱚᱸ ᱤᱱᱟᱹ ᱥᱩᱨ, ᱢᱟᱱᱮ ᱵᱟᱡᱟᱨ ᱠᱚᱣᱟᱴᱟᱨ ᱠᱚᱨᱮ ᱵᱟᱹᱴᱤ ᱜᱟᱥᱟᱣ ᱛᱟᱦᱮᱱᱮ, ᱚᱲᱟᱜ ᱨᱮᱭᱟᱜ ᱠᱟᱹᱢᱤ ᱛᱟᱦᱮᱱ᱾ ᱚᱱᱠᱟ ᱚᱱᱠᱟ ᱛᱮᱜᱮ ᱚᱱᱛᱮ ᱨᱮ ᱠᱟᱹᱢᱤ ᱛᱟᱦᱮᱱᱟ᱾ ᱟᱨ ᱢᱤᱫ ᱫᱤᱱ ᱦᱤᱞᱳᱜ ᱱᱚᱝᱠᱟᱜᱼᱟ ᱡᱮ ᱩᱱᱤ ᱟᱡ ᱟᱭᱳ ᱱᱟᱦᱟᱜ ᱮᱸᱜᱟᱛ ᱡᱟᱦᱟᱸᱭ ᱦᱟᱱᱦᱟᱨ ᱛᱮ ᱡᱟᱦᱟᱸᱭ ᱛᱟᱦᱮᱱᱟᱭ, ᱩᱱᱤ ᱦᱚᱸ ᱠᱚᱭ ᱠᱚᱭ ᱛᱮᱜᱮ ᱚᱱᱟ ᱚᱲᱟᱜ ᱨᱮ ᱠᱚᱠᱚᱭ ᱮ ᱪᱟᱞᱟᱜᱼᱟ, ᱡᱟᱦᱟᱸ ᱚᱲᱟᱜ ᱨᱮ ᱠᱤᱢᱤᱱ ᱛᱮᱫ ᱱᱟᱦᱟᱜ ᱵᱟᱹᱴᱤ ᱠᱚ ᱜᱟᱥᱟᱣ ᱮ ᱠᱟᱹᱢᱤᱭᱟ᱾ ᱮᱱᱠᱷᱟᱱ ᱟᱨ ᱮᱱᱠᱷᱟᱱ ᱩᱱ ᱡᱚᱠᱷᱚᱱ ᱠᱤᱱ ᱧᱟᱯᱟᱢᱟ ᱟᱨ ᱩᱱ ᱡᱚᱠᱷᱚᱱ ᱡᱟᱦᱟᱸ ᱫᱨᱤᱥᱥᱚ ᱦᱩᱭᱩᱜᱼᱟ, ᱟᱹᱰᱤ ᱫᱩᱠᱷᱚᱫ ᱞᱮᱠᱟ ᱜᱮ᱾ ᱢᱟᱱᱮ ᱩᱱ ᱡᱚᱦᱚᱜ ᱠᱤᱱ ᱧᱟᱯᱟᱢᱟ ᱟᱨ ᱵᱟᱭ ᱴᱷᱤᱠᱟᱹᱭᱟ ᱡᱮ ᱱᱩᱭ ᱤᱧᱤᱡ ᱠᱤᱢᱤᱱ ᱠᱟᱱᱟᱭ ᱢᱮᱱᱛᱮ᱾ ᱡᱚᱠᱷᱚᱱ ᱟᱡ ᱧᱤᱨ ᱠᱚᱜᱼᱟ, ᱩᱱ ᱡᱚᱠᱷᱚᱱ ᱢᱟ ᱵᱮᱥ ᱜᱮᱠᱚ ᱛᱟᱦᱮᱱᱟ, ᱮᱱᱠᱷᱟᱱ ᱱᱟᱯᱟᱭ ᱦᱚᱨᱚᱜ ᱵᱟᱸᱫᱮ ᱛᱟᱦᱮᱱᱟ᱾ ᱟᱨ ᱱᱤᱛᱚᱜ ᱡᱚᱠᱷᱚᱱ ᱨᱮᱸᱜᱮᱡ ᱟᱠᱟᱱᱟ ᱠᱤᱱ, ᱦᱚᱲ ᱚᱲᱟᱜ ᱨᱮ ᱵᱟᱹᱴᱤ ᱠᱚᱠᱤᱱ ᱜᱟᱥᱟᱣᱮᱫᱼᱟ, ᱮᱱᱠᱷᱟᱱ ᱦᱚᱨᱚᱜ ᱵᱟᱸᱫᱮ ᱦᱚᱲ ᱦᱚᱸ ᱫᱚᱢᱮ ᱢᱚᱨᱟ ᱪᱟᱵᱟ ᱠᱚᱜᱼᱟ, ᱮᱱᱠᱷᱟᱱ ᱵᱟᱭ ᱴᱷᱤᱠᱟᱹᱭᱟ᱾ ᱟᱨ ᱠᱤᱢᱤᱱ ᱛᱮᱫ ᱫᱚ ᱟᱡ ᱜᱮ ᱴᱷᱤᱠᱟᱹᱭᱟ, ᱦᱟᱱᱦᱟᱨ ᱛᱮᱫ ᱜᱮ᱾ ᱮᱱᱠᱷᱟᱱ ᱩᱱᱤ ᱫᱚ ᱨᱟᱜ ᱟᱛᱮ ᱱᱮᱦᱚᱨᱚᱜᱼᱟᱭ ᱡᱮ, "ᱟᱭᱳ, ᱚᱠᱟ ᱵᱤᱱ ᱪᱟᱞᱟᱣ ᱮᱱᱟ? ᱩᱱᱟᱹᱜ ᱫᱤᱱ ᱠᱷᱚᱱ ᱞᱮ ᱯᱟᱱᱛᱮᱭᱮᱫ ᱵᱤᱱᱟ, ᱵᱟᱞᱮ ᱧᱟᱢᱮᱫ ᱵᱤᱱᱟ᱾" ᱛᱚ ᱩᱱ ᱡᱚᱠᱷᱚᱱ ᱟᱨᱦᱚᱸ ᱤᱫᱤ ᱨᱩᱣᱟᱹᱲᱮᱭᱟᱭ, ᱟᱡ ᱟᱭᱳ ᱠᱚ ᱢᱮᱛᱟᱭᱟ, "ᱵᱟᱝᱟ ᱫᱮᱞᱟ, ᱟᱹᱵᱤᱱ ᱦᱚᱯᱚᱱ ᱢᱮ ᱟᱹᱰᱤ ᱤᱭᱟᱹ ᱨᱮ ᱢᱮᱱᱟᱭᱟ, ᱨᱩᱣᱟᱹ ᱨᱮ ᱯᱟᱲᱟᱣ ᱟᱠᱟᱱᱟᱭ᱾" ᱢᱟᱱᱮ ᱚᱱᱠᱟᱛᱮ ᱱᱤᱝᱠᱟᱹ ᱠᱟᱛᱮ ᱚᱲᱟᱜ ᱮ ᱤᱫᱤ ᱨᱩᱣᱟᱹᱲᱮᱭᱟ, ᱩᱱᱤ ᱫᱚ ᱵᱟᱭ ᱨᱩᱣᱟᱹᱲ ᱜᱮ ᱛᱟᱦᱮᱱᱟ᱾ ᱟᱫᱚ ᱮᱱᱦᱚᱸ ᱤᱫᱤᱭᱮᱭᱟᱭ᱾ ᱚᱲᱟᱜ ᱡᱚᱠᱷᱚᱱᱮ ᱦᱤᱡᱩᱜᱼᱟ, ᱟᱠᱚ ᱟᱹᱛᱩ ᱚᱲᱟᱜ ᱮ ᱵᱚᱞᱚᱱᱟ, ᱮᱱᱠᱷᱟᱱ ᱧᱮᱞᱟᱭ ᱡᱮ ᱦᱩᱰᱤᱧ ᱦᱩᱰᱤᱧ ᱧᱮᱞᱟᱭ ᱡᱷᱩᱯᱲᱤ ᱚᱲᱟᱜ ᱨᱮ ᱢᱮᱱᱟᱜ ᱠᱤᱱᱟ ᱦᱚᱯᱚᱱ ᱠᱤᱢᱤᱱ ᱛᱟᱭ, ᱟᱨ ᱠᱚᱲᱟ ᱜᱤᱫᱽᱨᱟᱹᱭ ᱠᱟᱰᱟ ᱵᱟᱲᱟᱜ ᱠᱟᱱᱟ᱾ ᱮᱱᱠᱷᱟᱱ ᱟᱨ ᱢᱟᱲᱟᱝ ᱟᱜ ᱡᱟᱦᱟᱸ ᱟᱠᱚ ᱟᱡᱟᱜ ᱵᱤᱫᱟᱹᱞ ᱨᱮ ᱡᱟᱦᱟᱸ ᱚᱛ ᱦᱟᱥᱟ ᱛᱟᱦᱮᱸ ᱠᱟᱱᱟ, ᱚᱱᱟ ᱠᱚᱨᱮ ᱚᱲᱟᱜ ᱫᱩᱣᱟᱹᱨ ᱠᱚ ᱵᱮᱱᱟᱣ ᱟᱠᱟᱱᱟ, ᱟᱨ ᱡᱟᱦᱟᱸ ᱠᱚᱨᱮ ᱠᱚ ᱪᱟᱥ ᱛᱟᱦᱮᱸᱫ, ᱢᱟᱱᱮ ᱢᱤᱫᱴᱤᱡ ᱦᱚᱸ ᱯᱷᱟᱫᱟ ᱵᱟᱲᱜᱮ ᱪᱮ ᱵᱟᱹᱫᱽ ᱜᱮ ᱛᱟᱠᱚ ᱵᱟᱝ ᱛᱟᱦᱮᱸ ᱞᱮᱱᱟ᱾ ᱮᱱᱠᱷᱟᱱ ᱚᱱᱟ ᱠᱚ ᱧᱮᱞ ᱟᱹᱰᱤ ᱫᱩᱠᱷᱟᱹᱞᱤᱜᱼᱟᱭ᱾ ᱟᱨ ᱚᱱᱠᱟ ᱟᱫᱷᱟᱨ ᱛᱮ ᱢᱟᱱᱮ ᱦᱮᱡ ᱞᱮᱱᱠᱷᱟᱱᱮ, ᱪᱮᱫ ᱤᱧ ᱢᱮᱱᱟ, ᱧᱮᱞ ᱠᱤᱱᱟᱭ ᱟᱨ ᱛᱟᱭᱚᱢ ᱛᱮ ᱟᱡ ᱩᱱᱤ ᱢᱟᱨᱟᱝ ᱠᱚᱲᱟ ᱦᱚᱸ ᱤᱠᱟᱹᱭ ᱠᱷᱚᱡᱚᱜᱼᱟ ᱡᱮ, "ᱟᱭᱳ, ᱤᱠᱟᱹ ᱠᱟᱹᱧ ᱢᱮ, ᱟᱢᱮᱢ ᱵᱟᱹᱜᱤᱭᱟᱫ ᱞᱮᱭᱟ, ᱡᱚᱛᱚ ᱫᱷᱚᱱ ᱥᱚᱢᱯᱚᱛᱤ ᱡᱚᱛᱚ ᱪᱟᱵᱟᱭᱮᱱᱟ, ᱤᱧ ᱦᱚᱸ ᱯᱟᱨᱠᱚᱢ ᱨᱤᱧ ᱡᱟᱞᱟᱫ ᱮᱱᱟ᱾" ᱛᱟᱭᱚᱢ ᱫᱚ ᱩᱱᱤ ᱦᱮᱡ ᱠᱟᱛᱮ ᱜᱮ ᱛᱟᱭᱚᱢ ᱫᱚ ᱠᱚ ᱤᱭᱟᱹᱜᱼᱟ, ᱢᱟᱱᱮ ᱠᱟᱹᱡ ᱠᱚ ᱥᱩᱫᱷᱟᱹᱨ ᱧᱚᱜᱚᱜᱼᱟ, ᱫᱚᱠᱟᱱ ᱟᱠᱚ, ᱟᱨ ᱛᱟᱭᱚᱢ ᱛᱮ ᱚᱱᱠᱟᱛᱮ ᱟᱨᱦᱚᱸ ᱢᱤᱫ ᱨᱮᱠᱚ ᱛᱟᱦᱮᱱᱟ᱾ ᱤᱱᱟᱹ ᱨᱮᱜᱮ ᱛᱮᱦᱮᱧ ᱪᱟᱵᱟᱜᱼᱟ᱾ ᱮᱠᱟᱞ᱾ ᱟᱹᱰᱤ ᱫᱟᱢᱟᱱ ᱢᱤᱫᱴᱟᱝ ᱠᱟᱹᱦᱱᱤ ᱠᱟᱱᱟ᱾ ᱟᱫᱚ ᱦᱚᱸᱜᱼᱚᱭ ᱡᱮ ᱡᱟᱦᱟᱸ ᱜᱟᱞᱢᱟᱨᱟᱣ ᱱᱚᱰᱮ ᱥᱟᱵ ᱟᱠᱟᱱᱟ, ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱢᱤᱫᱴᱟᱝ ᱜᱟᱢᱟᱢ ᱨᱮᱱᱟᱜ ᱡᱟᱦᱟᱸ ᱜᱩᱱ ᱠᱟᱱᱟ, ᱱᱚᱣᱟ ᱜᱟᱢᱟᱢ ᱨᱮ ᱡᱟᱦᱟᱸ ᱚᱞ ᱠᱚᱜᱼᱟ, ᱯᱟᱲᱦᱟᱣᱟᱢ, ᱚᱱᱟ ᱪᱩᱨᱤᱛ ᱠᱚ ᱡᱮᱱᱚ ᱢᱮᱫ ᱥᱟᱢᱟᱝ ᱨᱮ ᱡᱷᱟᱞᱠᱟᱜᱼᱟ, ᱚᱱᱟ ᱪᱩᱨᱤᱛ ᱠᱚ ᱧᱮᱞ ᱧᱟᱢᱚᱜᱚᱜᱼᱟ ᱡᱮ ᱱᱩᱭ ᱱᱚᱣᱟ ᱮᱠᱴᱤᱝ ᱨᱮ ᱢᱮᱱᱟᱭ ᱠᱟᱫᱮᱭᱟ ᱱᱚᱝᱠᱟ᱾ ᱟᱨ ᱱᱚᱣᱟ ᱜᱮ ᱦᱩᱭᱩᱜ ᱠᱟᱱᱟ ᱜᱟᱢᱟᱢ ᱨᱮᱱᱟᱜ ᱡᱚᱛᱚ ᱠᱷᱚᱱ ᱢᱟᱨᱟᱝ ᱜᱩᱱ ᱠᱟᱱᱟ᱾ ᱟᱫᱚ ᱦᱚᱸᱜᱼᱚᱭ ᱡᱮ ᱜᱟᱢᱟᱢ ᱛᱟᱞᱟᱛᱮ ᱩᱱᱟᱹᱜ ᱢᱟᱨᱟᱝ ᱢᱤᱫᱴᱟᱝ ᱡᱟᱦᱟᱸ ᱠᱟᱹᱦᱱᱤ ᱱᱚᱰᱮᱢ ᱥᱟᱵ ᱨᱟᱠᱟᱵ ᱟᱠᱟᱫᱟ, ᱡᱟᱦᱟᱸ ᱱᱚᱣᱟ ᱫᱚ ᱟᱢᱟᱜ ᱩᱭᱦᱟᱹᱨ ᱜᱮ ᱠᱟᱱᱟ ᱥᱮ ᱥᱟᱹᱨᱤᱜᱮ ᱱᱚᱝᱠᱟ ᱢᱮᱫ ᱥᱟᱢᱟᱝ ᱨᱮᱢ ᱧᱮᱞ ᱟᱠᱟᱫᱟ? ᱦᱚᱸ, ᱱᱚᱣᱟ ᱫᱚ ᱢᱮᱫ ᱥᱟᱢᱟᱝ ᱨᱮᱦᱚᱸ ᱧᱮᱞ ᱟᱠᱟᱱᱟ ᱟᱨ ᱠᱤᱪᱷᱩ ᱫᱚ ᱩᱭᱦᱟᱹᱨ ᱦᱚᱸ, ᱢᱟᱱᱮ ᱵᱟᱱᱟᱨ ᱜᱮ ᱢᱮᱥᱟ ᱟᱠᱟᱱᱟ᱾ ᱵᱟᱱᱟᱨ ᱢᱮᱥᱟᱢᱤᱥᱤ ᱢᱮᱱᱟᱜ ᱟᱠᱟᱫᱟ᱾ ᱮᱠᱟᱞ᱾ ᱟᱨ ᱱᱚᱣᱟ ᱢᱮᱥᱟᱢᱤᱥᱤ ᱠᱟᱛᱮ ᱛᱚᱵᱮ ᱥᱟᱢᱟᱝ ᱨᱮᱦᱚᱸ ᱧᱮᱞ ᱟᱠᱟᱱᱟ᱾ ᱦᱮᱸ, ᱢᱮᱥᱟᱢᱤᱥᱤ ᱠᱟᱛᱮᱫ ᱜᱮ ᱥᱟᱶᱦᱮᱫ ᱦᱚᱸ ᱟᱹᱰᱤ ᱱᱟᱯᱟᱭ ᱦᱩᱭᱩᱜᱚᱜᱼᱟ, ᱥᱮ ᱟᱹᱰᱤ ᱱᱟᱯᱟᱭ ᱢᱤᱫᱴᱟᱝ ᱥᱟᱶᱦᱮᱫ ᱨᱮᱱᱟᱜ ᱨᱩᱯᱮ ᱦᱟᱛᱟᱣᱟ᱾ ᱚᱞ ᱨᱮᱱᱟᱜ ᱟᱹᱰᱤ ᱢᱟᱨᱟᱝ ᱢᱤᱫᱴᱟᱝ ᱱᱟᱯᱟᱭ ᱢᱤᱫᱴᱟᱝ ᱚᱞ ᱥᱟᱢᱟᱝ ᱨᱮ ᱥᱚᱫᱚᱨᱚᱜᱼᱟ᱾ ᱟᱫᱚ ᱱᱤᱝᱠᱟᱹ ᱠᱟᱛᱮᱫ ᱜᱮ ᱡᱟᱭᱦᱳᱠ, ᱱᱚᱣᱟ ᱜᱟᱢᱟᱢ ᱟᱹᱰᱤ ᱪᱮᱨᱦᱟ ᱢᱤᱫᱴᱟᱝ ᱜᱟᱢᱟᱢ ᱠᱟᱱᱟ᱾ ᱱᱚᱣᱟ ᱵᱟᱵᱚᱫ ᱛᱮ ᱥᱟᱱᱟᱢ ᱯᱟᱹᱴᱷᱩᱣᱟᱹ ᱠᱚ ᱦᱚᱭᱛᱳ ᱱᱚᱣᱟ ᱜᱟᱢᱟᱢ ᱯᱟᱲᱦᱟᱣ ᱠᱟᱛᱮᱫ ᱡᱟᱦᱟᱸ ᱱᱚᱰᱮ ᱫᱤᱥ ᱦᱩᱫᱤᱥ ᱪᱟᱞ ᱟᱠᱟᱱᱟ, ᱚᱱᱟ ᱠᱚ ᱧᱮᱞᱟ᱾ ᱡᱩᱫᱤᱭᱳ ᱱᱤᱛ ᱦᱟᱹᱵᱤᱡ ᱛᱮ ᱡᱩᱫᱤ ᱵᱚᱱ ᱧᱮᱞᱟ ᱥᱳᱥᱟᱭᱴᱤ ᱨᱮ, ᱥᱟᱹᱨᱤᱜᱮ ᱱᱚᱝᱠᱟᱱ ᱜᱷᱚᱴᱚᱱ ᱜᱷᱚᱴᱟᱜ ᱠᱟᱱᱟ ᱡᱮ ᱟᱯᱱᱟᱨ ᱨᱮᱱ ᱟᱭᱳ ᱵᱟᱵᱟ ᱵᱟᱝ ᱠᱚ ᱮᱠᱥᱮᱯᱴ ᱮᱫ ᱠᱚᱣᱟ, ᱵᱟᱹᱜᱤᱭᱮᱫ ᱠᱚᱣᱟ ᱠᱚ, ᱵᱟᱹᱜᱤᱭᱮᱫ ᱠᱚᱣᱟ ᱠᱚ᱾ ᱱᱚᱣᱟ ᱫᱚ ᱜᱞᱳᱵᱟᱞᱟᱭᱡᱮᱥᱚᱱ ᱨᱮᱱᱟᱜ ᱢᱤᱫᱴᱟᱝ ᱮᱥᱮᱨ ᱠᱟᱱᱟ᱾ ᱱᱤᱛᱚᱜ ᱜᱞᱳᱵᱟᱞᱟᱭᱡᱮᱥᱚᱱ ᱵᱚᱞᱛᱮ ᱟᱵᱚ ᱥᱩᱨ ᱥᱩᱯᱩᱨ ᱟᱭᱢᱟ ᱡᱟᱹᱛ ᱯᱟᱹᱨᱤᱥ ᱨᱮᱱ ᱦᱚᱲ ᱠᱚ ᱢᱮᱱᱟᱜ ᱟᱠᱟᱫ ᱠᱚᱣᱟ᱾ ᱟᱫᱚ ᱩᱱᱠᱩᱣᱟᱜ ᱥᱤᱥᱴᱮᱢ ᱵᱟᱹᱭ ᱵᱟᱹᱭ ᱛᱮ ᱟᱵᱚ ᱪᱮᱛᱟᱱ ᱨᱮ ᱯᱨᱚᱵᱷᱟᱵᱽ ᱯᱟᱲᱟᱜ ᱠᱟᱱᱟ, ᱚᱱᱟ ᱥᱤᱥᱴᱮᱢ ᱨᱮᱱᱟᱜ᱾ ᱟᱫᱚ ᱩᱱᱠᱩᱣᱟᱜ ᱡᱟᱦᱟᱸ ᱞᱮᱠᱟ ᱠᱟᱹᱢᱤ ᱦᱚᱨᱟ ᱠᱚᱨᱢᱚᱠᱟᱱᱰᱚ ᱠᱚ ᱠᱟᱱ ᱛᱟᱠᱚᱣᱟ, ᱦᱚᱸᱜᱼᱚᱭ ᱱᱚᱣᱟ ᱠᱚᱨᱢᱚᱠᱟᱱᱰᱚ ᱵᱟᱹᱭ ᱵᱟᱹᱭ ᱛᱮ ᱟᱵᱚᱣᱟᱜ ᱥᱚᱢᱟᱡᱽ ᱥᱟᱶᱛᱟ ᱥᱮ ᱢᱟᱹᱱᱢᱤ ᱢᱚᱱᱮᱭᱟᱜ ᱚᱱᱛᱚᱨ ᱨᱮ ᱵᱚᱞᱚᱱ ᱠᱟᱱᱟ᱾ ᱡᱟᱦᱟᱸ ᱠᱷᱟᱹᱛᱤᱨ ᱛᱮ ᱱᱚᱝᱠᱟᱱᱟᱜ ᱢᱤᱫᱴᱟᱝ ᱵᱟᱨᱭᱟ ᱠᱟᱹᱢᱤ ᱦᱚᱨᱟ ᱧᱮᱞᱚᱜᱚᱜ ᱠᱟᱱᱟ, ᱵᱟᱠᱷᱟᱱ ᱡᱟᱣᱜᱮ ᱟᱵᱚ ᱦᱚᱲ ᱦᱚᱯᱚᱱ ᱴᱷᱮᱱ ᱱᱚᱣᱟ ᱠᱚᱫᱚ ᱵᱟᱭ ᱛᱟᱦᱮᱸ ᱠᱟᱱᱟ᱾ ᱢᱮᱱᱠᱷᱟᱱ ᱛᱤᱦᱤᱧ ᱵᱤᱥᱥᱟᱭᱚᱱ ᱥᱮ ᱜᱞᱳᱵᱟᱞᱟᱭᱡᱮᱥᱚᱱ ᱠᱷᱟᱹᱛᱤᱨ ᱛᱮ ᱱᱚᱣᱟ ᱠᱚ ᱦᱩᱭᱩᱜᱚᱜ ᱠᱟᱱᱟ᱾ ᱡᱩᱫᱤ ᱵᱚᱱ ᱧᱮᱞᱟ, ᱛᱤᱦᱤᱧ ᱡᱟᱦᱟᱸᱭ ᱵᱮᱝᱜᱚᱞ ᱯᱚᱱᱚᱛ ᱨᱮ ᱛᱟᱦᱮᱱᱟᱭ, ᱩᱱᱤᱭᱟᱜ ᱯᱟᱹᱨᱥᱤ ᱨᱮ ᱵᱟᱝᱞᱟ ᱨᱮᱱᱟᱜ ᱴᱟᱱ ᱛᱟᱦᱮᱱᱟ᱾ ᱱᱚᱣᱟ ᱜᱮ ᱥᱟᱵᱷᱟᱵᱤᱠ ᱢᱤᱫᱴᱟᱝ ᱤᱭᱟᱹ ᱠᱟᱱᱟ, ᱵᱳᱭᱥᱤᱥᱴᱚ ᱠᱟᱱᱟ ᱥᱮ ᱩᱨᱜᱟᱹᱱ ᱠᱟᱱᱟ᱾ ᱡᱟᱦᱟᱸᱭ ᱡᱷᱟᱲᱠᱷᱚᱸᱰ ᱨᱮᱱ ᱠᱟᱱᱟᱭ, ᱩᱱᱤᱭᱟᱜ ᱨᱚᱲ ᱨᱮ ᱚᱱᱟ ᱦᱤᱱᱫᱤ ᱨᱮᱱᱟᱜ ᱴᱟᱱ ᱛᱟᱦᱮᱱᱟ᱾ ᱡᱟᱦᱟᱸᱭ ᱩᱲᱤᱥᱥᱟ ᱨᱮᱱ ᱠᱟᱱᱟᱭ, ᱩᱱᱤᱭᱟᱜ ᱨᱚᱲ ᱨᱮ ᱚᱱᱟ ᱩᱲᱤᱭᱟ ᱨᱮᱱᱟᱜ ᱴᱟᱱ ᱛᱟᱦᱮᱱᱟ᱾ ᱠᱟᱨᱚᱱ ᱚᱱᱟ ᱴᱷᱟᱶ ᱨᱮᱫᱚ ᱡᱟᱦᱟᱸ ᱚᱸᱰᱮᱱᱟᱜ ᱢᱩᱲᱩᱫ ᱯᱟᱹᱨᱥᱤ ᱠᱟᱱᱟ, ᱡᱮᱢᱚᱱ ᱵᱮᱝᱜᱚᱞ ᱨᱮ ᱵᱟᱝᱞᱟ ᱠᱟᱱᱟ, ᱩᱲᱤᱥᱥᱟ ᱨᱮ ᱩᱲᱤᱭᱟ ᱠᱟᱱᱟ, ᱡᱷᱟᱲᱠᱷᱚᱸᱰ ᱨᱮ ᱦᱤᱱᱫᱤ ᱠᱟᱱᱟ, ᱦᱚᱸᱜᱼᱚ ᱱᱚᱣᱟ ᱠᱚ ᱯᱟᱹᱨᱥᱤ ᱫᱚ ᱵᱨᱤᱦᱚᱛᱛᱚᱨ ᱚᱝᱥᱚ ᱨᱮ ᱵᱮᱣᱦᱟᱨᱚᱜ ᱠᱷᱟᱹᱛᱤᱨ ᱛᱮ, ᱢᱟᱨᱟᱝ ᱰᱷᱮᱨ ᱧᱚᱜ ᱦᱚᱲ ᱠᱚ ᱵᱮᱣᱦᱟᱨ ᱠᱷᱟᱹᱛᱤᱨ ᱛᱮ, ᱟᱫᱚ ᱚᱱᱮ ᱚᱱᱟ ᱨᱚᱲ ᱨᱮᱦᱚᱸ ᱚᱱᱟ ᱮᱥᱮᱨ ᱛᱮᱫ ᱫᱚ ᱯᱟᱲᱟᱜᱼᱟ, ᱟᱯᱱᱟᱨᱟᱜ ᱯᱟᱹᱨᱥᱤ ᱪᱮᱛᱟᱱ ᱨᱮᱦᱚᱸ ᱡᱟᱯᱟᱜ ᱩᱛᱟᱹᱨᱚᱜᱼᱟ᱾ ᱴᱷᱤᱠ ᱚᱱᱠᱟ ᱜᱮ ᱟᱵᱚᱣᱟᱜ ᱥᱟᱶᱛᱟ ᱨᱮᱦᱚᱸ, ᱥᱳᱥᱟᱭᱴᱤ ᱨᱮᱦᱚᱸ, ᱵᱮᱣᱦᱟᱨ ᱨᱮᱦᱚᱸ, ᱟᱫᱚ ᱦᱚᱸᱜᱼᱚᱭ ᱱᱚᱣᱟ ᱜᱞᱳᱵᱟᱞᱟᱭᱡᱮᱥᱚᱱ ᱨᱮᱱᱟᱜ ᱮᱥᱮᱨ ᱛᱮ ᱩᱱᱠᱩᱣᱟᱜ ᱚᱱᱮ ᱚᱱᱟ ᱠᱚ ᱠᱟᱹᱢᱤ ᱦᱚᱨᱟ ᱟᱵᱚ ᱴᱷᱮᱱ ᱦᱚᱸ ᱡᱟᱯᱟᱜᱚᱜᱼᱟ ᱥᱮ ᱪᱟᱯᱟᱲᱚᱜᱼᱟ᱾ ᱟᱨ ᱡᱟᱦᱟᱸ ᱠᱷᱟᱹᱛᱤᱨ ᱛᱮ ᱱᱚᱝᱠᱟᱱᱟᱜ ᱢᱤᱫ ᱵᱟᱨ ᱠᱟᱹᱢᱤ ᱦᱚᱨᱟ ᱠᱚ ᱟᱵᱚ ᱵᱚᱱ ᱧᱮᱞ ᱧᱟᱢ ᱮᱫᱟ, ᱡᱟᱦᱟᱸ ᱫᱚ ᱵᱮᱵᱟᱹᱲᱤᱡ, ᱡᱟᱦᱟᱸ ᱫᱚ ᱥᱟᱶᱦᱮᱫ ᱛᱟᱞᱟᱛᱮ, ᱜᱟᱢᱟᱢ ᱛᱟᱞᱟᱛᱮ ᱡᱷᱟᱞᱠᱟᱣ ᱨᱟᱠᱟᱵ ᱟᱠᱟᱫᱟᱭ ᱡᱷᱟᱞᱠᱟᱣ ᱨᱟᱠᱟᱵ ᱟᱠᱟᱫᱟᱭ ᱥᱟᱞᱜᱮ ᱫᱟᱹᱭ᱾ ᱢᱮᱱᱠᱷᱟᱱ ᱥᱟᱹᱨᱤᱜᱮ ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ, ᱡᱟᱹᱫᱩ ᱟᱹᱨᱥᱤ ᱠᱟᱱᱟ᱾ ᱟᱨ ᱱᱚᱣᱟ ᱡᱟᱹᱫᱩ ᱟᱹᱨᱥᱤ ᱛᱟᱞᱟ ᱛᱮᱜᱮ ᱮᱠᱫᱚᱢ ᱥᱟᱢᱟᱝ ᱥᱚᱫᱚᱨ ᱟᱠᱟᱱᱟ ᱥᱮ ᱧᱮᱞᱚᱜᱚᱜ ᱠᱟᱱᱟ᱾ ᱟᱨ ᱫᱟᱨᱟᱭ ᱠᱟᱱ ᱫᱤᱱ ᱨᱮ ᱱᱚᱣᱟ ᱯᱩᱛᱷᱤ ᱯᱟᱲᱦᱟᱣ ᱠᱟᱛᱮᱫ ᱥᱟᱱᱟᱢ ᱦᱚᱲ ᱜᱮ ᱫᱤᱥ ᱦᱩᱫᱤᱥ ᱱᱚᱣᱟ ᱦᱟᱛᱟᱣ ᱠᱟᱛᱮᱫ ᱟᱵᱚ ᱢᱤᱫᱴᱟᱝ ᱱᱟᱯᱟᱭ ᱱᱟᱯᱟᱭ ᱥᱤᱥᱴᱮᱢ ᱛᱟᱞᱟᱛᱮ, ᱱᱟᱯᱟᱭ ᱥᱟᱺᱦᱤᱡ ᱛᱮ ᱟᱵᱚᱨᱮᱱ ᱡᱚᱭᱮᱱᱴ ᱯᱷᱮᱢᱤᱞᱤ ᱟᱛᱮ ᱡᱚᱛᱚ ᱦᱚᱲ ᱢᱤᱫ ᱥᱟᱶ ᱛᱮᱵᱚᱱ ᱛᱟᱦᱮᱸ ᱫᱟᱲᱮᱭᱟᱜ ᱢᱟ, ᱱᱚᱣᱟ ᱟᱸᱥ ᱥᱟᱨᱟ ᱜᱷᱟᱹᱲᱤᱡ ᱜᱮ ᱛᱟᱦᱮᱱᱟ᱾ ᱟᱥᱚᱜ ᱟᱹᱧ ᱯᱟᱞᱮᱱ ᱱᱚᱝᱠᱟᱱᱟᱜ ᱜᱮ ᱠᱟᱛᱷᱟ ᱫᱤᱥ ᱦᱩᱫᱤᱥ ᱱᱚᱰᱮ ᱦᱚᱸ ᱪᱟᱞ ᱟᱠᱟᱱᱟ ᱱᱚᱣᱟ ᱜᱟᱢᱟᱢ ᱛᱟᱞᱟᱛᱮ᱾ ᱟᱨ ᱛᱮᱦᱮᱧᱟᱜ ᱱᱚᱣᱟ ᱜᱟᱯᱟᱞᱢᱟᱨᱟᱣ ᱨᱮ ᱟᱵᱚ ᱥᱟᱞᱟᱜ ᱮ ᱥᱮᱞᱮᱫ ᱟᱠᱟᱱ ᱛᱟᱦᱮᱸᱫ ᱢᱟᱱᱚᱛᱟᱱᱤ ᱥᱟᱞᱜᱮ ᱦᱟᱸᱥᱫᱟ᱾ ᱱᱤᱭᱟᱹ ᱵᱟᱨᱟᱜ ᱡᱩᱵᱟ ᱮᱣᱟᱨᱰ ᱮ ᱡᱤᱛᱠᱟᱹᱨ ᱟᱠᱟᱱᱟ ᱥᱟᱦᱤᱛᱛᱚ ᱮᱠᱟᱰᱮᱢᱤ ᱯᱟᱦᱴᱟ ᱥᱮᱫ ᱠᱷᱚᱱ᱾ ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱟᱨ ᱥᱟᱶ ᱥᱟᱶᱛᱮ ᱛᱮᱦᱮᱧ ᱟᱢᱟᱜ ᱚᱠᱛᱚ ᱮᱢ ᱠᱷᱟᱹᱛᱤᱨ ᱛᱮ, ᱫᱟᱢᱟᱱ ᱠᱟᱛᱷᱟ ᱢᱮᱱ ᱠᱷᱟᱹᱛᱤᱨ ᱛᱮ ᱟᱨᱦᱚᱸ ᱟᱹᱰᱤ ᱥᱟᱨᱦᱟᱣ ᱟᱨ ᱡᱚᱦᱟᱨ ᱪᱟᱞᱟᱢ ᱦᱩᱭᱩᱜ ᱠᱟᱱᱟ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ᱾ ᱟᱨ ᱛᱮᱦᱮᱧᱟᱜ ᱱᱚᱣᱟ ᱜᱟᱯᱟᱞᱢᱟᱨᱟᱣ ᱱᱚᱰᱮ ᱜᱮ ᱢᱩᱪᱟᱹᱫ ᱦᱩᱭᱩᱜᱼᱟ, ᱚᱠᱛᱚ ᱢᱩᱪᱟᱹᱫ ᱟᱠᱟᱱᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾